ᱱᱤᱛᱚᱜ ᱟᱞᱮ ᱟᱹᱛᱩ ᱨᱮ ᱚᱠᱚᱭ ᱵᱟᱠᱚ ᱥᱟᱯᱳᱨᱴ ᱞᱮᱭᱟ ᱵᱟᱝ, ᱡᱚᱛᱚ ᱦᱚᱲ ᱞᱮ ᱨᱟᱸᱜᱟᱣ ᱞᱮ ᱠᱟᱱᱟ᱾ ᱟᱨ ᱡᱮᱜᱩᱞᱟ ᱠᱚ ᱚᱯᱚᱨᱟᱫᱷᱤ ᱠᱟᱱ, ᱤᱧ ᱵᱚᱱ ᱩᱱᱤ ᱠᱚ ᱜᱚᱡ ᱠᱮᱭᱟ, ᱡᱟᱦᱟᱸ ᱛᱤᱱᱟᱹᱜ ᱟᱸᱡᱚᱢ ᱞᱮᱫᱟ, ᱪᱮᱫᱟᱜ ᱥᱮ ᱟᱭᱢᱟ ᱜᱮᱝ ᱠᱚ ᱛᱟᱦᱮᱸ ᱠᱟᱱᱟ᱾ ᱟᱨ ᱤᱧ ᱵᱚᱱ ᱫᱚ ᱵᱟᱭ ᱨᱚᱲ ᱵᱟᱲᱟᱭ ᱠᱟᱱ ᱛᱟᱦᱮᱱᱟ, ᱠᱚᱲᱟ ᱥᱟᱛᱮ ᱫᱚ ᱩᱱᱤ ᱫᱚ ᱯᱷᱳᱱ ᱦᱚᱸ ᱵᱟᱞᱮ ᱮᱢᱟᱭ ᱠᱟᱱ ᱛᱟᱦᱮᱱᱟ᱾ ᱤᱧ ᱫᱚ ᱜᱚᱲᱚᱧ ᱠᱷᱚᱡᱚᱜᱼᱟ, ᱡᱚᱛᱚ ᱦᱚᱲ ᱡᱮᱢᱚᱱ ᱡᱮᱵᱷᱟᱵᱮ ᱠᱚ ᱟᱱᱫᱳᱞᱚᱱ ᱫᱟ, ᱤᱧ ᱦᱚᱸ ᱡᱮᱢᱚᱱ ᱚᱱᱠᱟ ᱠᱚ ᱜᱚᱲᱚᱣᱟᱹᱧ ᱢᱟ᱾ ᱟᱨ ᱱᱩᱠᱩ ᱵᱟᱨᱦᱮ ᱵᱟᱨᱦᱮ ᱨᱮᱱ ᱦᱚᱲ ᱥᱟᱶ ᱡᱮᱢᱚᱱ ᱱᱩᱠᱩ ᱟᱥᱟᱢᱤ ᱥᱟᱶ ᱡᱟᱦᱟᱸ ᱫᱟᱹᱵᱤ ᱦᱩᱭᱩᱜ ᱠᱟᱱᱟ, ᱡᱮᱢᱚᱱ ᱥᱟᱶᱛᱟ ᱥᱩᱥᱟᱹᱨᱤᱭᱟᱹ ᱥᱟᱶ ᱥᱮᱫ ᱠᱷᱚᱡ ᱛᱮ ᱡᱮᱢᱚᱱ ᱱᱩᱠᱩ ᱪᱮᱫ ᱞᱮᱠᱟ ᱠᱚ ᱫᱟᱹᱵᱤᱭᱮᱫ ᱠᱚᱣᱟ, ᱡᱮᱢᱚᱱ ᱱᱩᱭ ᱟᱥᱟᱢᱤ ᱫᱚ ᱱᱚᱝᱠᱟ ᱥᱟᱹᱥᱛᱤ ᱧᱟᱢ ᱢᱟ, ᱦᱟᱹᱱᱤ ᱟᱥᱟᱢᱤ ᱫᱚ ᱚᱱᱠᱟ ᱥᱟᱹᱥᱛᱤ ᱧᱟᱢ ᱢᱟ, ᱤᱧ ᱨᱮᱱ ᱵᱚᱱ ᱨᱮᱱ ᱟᱥᱟᱢᱤ ᱦᱚᱸ ᱚᱱᱠᱟ ᱜᱮ ᱥᱟᱹᱥᱛᱤ ᱡᱮᱢᱚᱱ ᱠᱚ ᱧᱟᱢ ᱢᱟ᱾ ᱱᱩᱠᱩ ᱫᱚ ᱩᱱᱠᱩ ᱥᱟᱶᱛᱟ ᱥᱚᱢᱟᱡᱽ ᱨᱮᱢ ᱫᱚᱦᱚ ᱞᱮᱠᱷᱟᱱ ᱱᱩᱠᱩ ᱜᱮᱢ ᱟᱲᱟᱜ ᱜᱤᱰᱤ ᱠᱟᱭᱟ᱾ ᱱᱩᱠᱩ ᱠᱚ ᱢᱮᱱ ᱮᱫᱟ ᱡᱮ ᱦᱮᱸ, ᱟᱛᱳ ᱴᱚᱞᱟ ᱨᱮᱱ ᱦᱚᱲ ᱠᱟᱱᱟ ᱠᱚ, ᱱᱩᱠᱩ ᱫᱚ ᱵᱟᱧᱪᱟᱣ ᱫᱚᱦᱚ ᱠᱚ ᱦᱩᱭᱩᱜᱼᱟ ᱥᱮ ᱱᱩᱠᱩ ᱫᱚ ᱟᱲᱟᱜ ᱠᱟᱠᱚ ᱦᱩᱭᱩᱜᱼᱟ᱾ ᱱᱩᱠᱩ ᱡᱮ ᱱᱤᱛᱚᱜ ᱤᱧ ᱨᱮᱱ ᱵᱚᱱ ᱥᱟᱶ ᱱᱚᱝᱠᱟ ᱠᱚ ᱠᱟᱹᱢᱤ ᱠᱮᱫᱟ, ᱟᱨ 15 ᱵᱚᱪᱷᱚᱨ ᱯᱚᱨ ᱡᱮ ᱵᱟᱠᱚ ᱠᱟᱹᱢᱤᱭᱟ, ᱚᱱᱟ ᱪᱮᱫ ᱜᱮᱨᱮᱱᱴᱤ? ᱚᱱᱟᱛᱮᱧ ᱢᱮᱱᱫᱟ, ᱱᱩᱠᱩ ᱫᱚ ᱟᱵᱚ ᱥᱟᱶᱛᱟ ᱥᱚᱢᱟᱡᱽ ᱨᱮ ᱫᱚᱦᱚ ᱜᱮ ᱵᱟᱝ ᱜᱟᱱᱚᱜᱼᱟ, ᱱᱤᱭᱟᱹ ᱠᱷᱳᱞᱟ ᱢᱮᱞᱟ ᱫᱷᱟᱹᱨᱛᱤ ᱨᱮ ᱫᱚᱦᱚ ᱜᱮ ᱵᱟᱝ ᱜᱟᱱᱚᱜᱼᱟ᱾ ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧ ᱫᱚ ᱜᱨᱟᱣᱩᱱᱰ ᱨᱤᱯᱳᱨᱴ ᱞᱟᱹᱜᱤᱫ ᱛᱮᱵᱚᱱ ᱦᱮᱡ ᱟᱠᱟᱱᱟ, ᱡᱟᱦᱟᱸ ᱫᱚ ᱵᱟᱨᱚᱜᱷᱟᱹᱨᱤᱭᱟᱹ ᱟᱛᱳ ᱨᱮ, ᱡᱟᱦᱟᱸ ᱫᱚ ᱞᱚᱠᱠᱷᱤ ᱢᱮᱞᱟ ᱦᱩᱭ ᱞᱮᱱᱟ᱾ ᱵᱟᱲᱟᱭ ᱠᱟᱜᱼᱟ ᱵᱚᱱ, ᱫᱟᱜ ᱫᱟᱜ ᱞᱮᱠᱟ ᱵᱚᱱ ᱵᱟᱲᱟᱭ ᱠᱟᱜᱼᱟ, ᱡᱟᱦᱟᱸ ᱫᱚ ᱮᱴᱟᱜ ᱮᱴᱟᱜ ᱢᱤᱰᱤᱭᱟ ᱠᱚᱨᱮ ᱥᱮ ᱪᱮᱱᱮᱞ ᱠᱚᱨᱮ, ᱡᱮ ᱫᱚᱠᱠᱷᱤᱱ ᱫᱤᱱᱟᱡᱽᱯᱩᱨ ᱡᱮᱞᱟ ᱨᱮᱭᱟᱜ ᱠᱩᱥᱩᱢᱩᱱᱰᱤ ᱛᱷᱟᱱᱟ ᱨᱮᱭᱟᱜ ᱡᱟᱦᱟᱸ ᱫᱚ ᱵᱟᱨᱚᱜᱷᱟᱹᱨᱤᱭᱟᱹ ᱧᱩᱛᱩᱢ ᱟᱛᱳ, ᱱᱚᱰᱮ ᱢᱤᱫᱴᱮᱱ ᱥᱟᱱᱛᱟᱲ ᱛᱤᱨᱞᱟᱹ ᱪᱮᱛᱟᱱ ᱨᱮ ᱱᱟᱦᱟᱪᱟᱨ ᱦᱩᱭ ᱟᱠᱟᱱᱟ, ᱡᱟᱦᱟᱸ ᱫᱚᱠᱚ ᱱᱟᱦᱟᱪᱟᱨ ᱠᱟᱜᱼᱟ ᱠᱚ ᱟᱵᱚ ᱥᱟᱱᱛᱟᱲ ᱠᱚᱲᱟ ᱠᱚᱜᱮ᱾ ᱛᱚ ᱢᱮᱱᱠᱷᱟᱱ ᱟᱨᱦᱚᱸ ᱠᱷᱚᱵᱚᱨ ᱠᱚᱨᱮ ᱵᱚᱱ ᱧᱮᱞ ᱟᱠᱟᱫᱼᱟ ᱡᱮ ᱩᱱᱠᱩ ᱡᱟᱦᱟᱸᱭ ᱚᱵᱷᱤᱡᱩᱠᱛᱚ ᱢᱮᱱᱟᱜ ᱟᱠᱟᱫ ᱠᱚ, ᱩᱱᱠᱩ ᱠᱚ ᱥᱟᱵ ᱦᱚᱸᱠᱚ ᱥᱟᱵ ᱟᱠᱟᱫ ᱠᱚᱣᱟ᱾ ᱛᱚᱵᱮ ᱢᱮᱱᱠᱷᱟᱱ ᱱᱚᱣᱟ ᱤᱫᱤ ᱠᱟᱛᱮ ᱟᱨᱦᱚᱸ ᱜᱟᱹᱦᱤᱨ ᱛᱮ ᱰᱤᱴᱮᱞᱥ ᱛᱮ ᱱᱟᱦᱟᱜ ᱵᱟᱝ ᱵᱚᱱ ᱵᱟᱲᱟᱭ ᱟᱠᱟᱫᱼᱟ᱾ ᱛᱚ ᱛᱮᱦᱮᱧᱟᱜ ᱵᱷᱤᱰᱤᱭᱳ ᱨᱮᱫᱚ ᱜᱟᱛᱮ ᱵᱚᱱ ᱵᱟᱲᱟᱭᱟ ᱱᱚᱣᱟ ᱤᱫᱤ ᱠᱟᱛᱮ ᱥᱟᱱᱟᱢ ᱵᱟᱝ ᱵᱟᱲᱟᱭ ᱠᱟᱛᱷᱟ ᱠᱚ᱾ ᱢᱮᱱᱠᱷᱟᱱ ᱡᱟᱦᱟᱸ ᱮᱴᱟᱜ ᱮᱴᱟᱜ ᱪᱮᱱᱮᱞ ᱠᱚᱨᱮ ᱵᱚᱱ ᱧᱮᱞᱮᱫ ᱠᱟᱱᱟ, ᱪᱮᱛᱟᱱ ᱪᱮᱛᱟᱱ ᱠᱚᱨᱮᱱᱟᱜ ᱠᱷᱚᱵᱚᱨ ᱵᱚᱱ ᱧᱮᱞᱮᱫ ᱠᱟᱱᱟ, ᱟᱨ ᱢᱮᱱᱠᱷᱟᱱ ᱱᱚᱣᱟ ᱤᱫᱤ ᱠᱟᱛᱮ ᱮᱴᱟᱜ ᱮᱴᱟᱜ ᱱᱤᱭᱩᱡᱽ ᱠᱚᱨᱮ ᱥᱮ ᱪᱮᱱᱮᱞ ᱠᱚᱨᱮ ᱮᱴᱟᱜ ᱪᱮᱫ ᱡᱟᱭᱜᱟ ᱨᱮᱦᱚᱸ ᱠᱷᱚᱵᱚᱨ ᱠᱚᱫᱚ ᱠᱤᱱᱛᱩ ᱵᱟᱵᱚᱱ ᱧᱮᱞᱮᱫ ᱠᱟᱱᱟ᱾ ᱪᱮᱫᱟᱜ ᱥᱮ ᱱᱚᱣᱟ ᱫᱚ ᱵᱟᱝᱢᱟ ᱥᱟᱱᱛᱟᱲᱟᱜ ᱠᱷᱚᱵᱚᱨ ᱠᱟᱱᱟ ᱥᱮ ᱥᱟᱱᱛᱟᱲᱟᱜ ᱱᱟᱦᱟᱪᱟᱨ ᱤᱫᱤ ᱠᱟᱛᱮ ᱜᱮ ᱠᱟᱛᱷᱟ ᱠᱚ ᱨᱟᱠᱟᱵ ᱟᱠᱟᱱᱟ ᱢᱮᱱᱛᱮ, ᱚᱱᱟ ᱠᱷᱟᱹᱛᱤᱨ ᱛᱮᱜᱮ ᱯᱟᱞᱮᱱ ᱮᱴᱟᱜ ᱮᱴᱟᱜ ᱪᱮᱱᱮᱞ ᱠᱚᱨᱮ ᱥᱮ ᱮᱴᱟᱜ ᱡᱟᱦᱟᱸᱭ ᱠᱚ ᱱᱚᱣᱟ ᱠᱚ ᱤᱫᱤ ᱠᱟᱛᱮ ᱵᱷᱤᱰᱤᱭᱳ ᱠᱚ ᱵᱟᱠᱚ ᱵᱮᱱᱟᱣᱮᱫ ᱠᱟᱱᱟ᱾ ᱢᱮᱱᱠᱷᱟᱱ ᱟᱵᱚ ᱠᱚᱢᱟ ᱱᱤᱛ ᱦᱚᱸ ᱵᱟᱧᱪᱟᱣ ᱢᱮᱱᱟᱜ ᱵᱚᱱ ᱜᱮ, ᱟᱵᱚ ᱠᱚ ᱱᱚᱣᱟ ᱵᱚᱱ ᱫᱮᱠᱷᱟᱣᱟ ᱛᱤᱱᱟᱹᱜ ᱫᱤᱱ ᱵᱟᱧᱪᱟᱣ ᱵᱚᱱ ᱛᱟᱦᱮᱱ ᱠᱟᱱᱟ ᱢᱮᱱᱛᱮ᱾ ᱛᱚ ᱜᱟᱛᱮ ᱠᱚ, ᱡᱟᱦᱟᱸ ᱫᱚ ᱜᱷᱚᱴᱚᱱ ᱫᱚ ᱠᱟᱹᱴᱤᱡ ᱢᱟᱪᱷᱟ ᱛᱮᱜᱮᱧ ᱮᱦᱚᱵ ᱠᱟᱜ ᱞᱮᱜᱮ, ᱡᱮᱵᱚᱱ ᱵᱟᱰᱟᱭ ᱠᱟᱜᱼᱟ ᱡᱮ ᱥᱟᱱᱛᱟᱲ ᱛᱤᱨᱞᱟᱹ ᱪᱮᱛᱟᱱ ᱨᱮ ᱡᱟᱦᱟᱸ ᱱᱟᱦᱟᱪᱟᱨ ᱠᱟᱜᱼᱟ ᱠᱚ, ᱱᱚᱣᱟ ᱱᱟᱦᱟᱪᱟᱨ ᱨᱮᱱᱟᱜ ᱜᱷᱚᱴᱚᱱ ᱫᱚ ᱦᱩᱭ ᱠᱟᱱᱟ 7 ᱛᱟᱹᱨᱤᱠᱷ ᱢᱚᱝᱜᱚᱞᱵᱟᱨ ᱦᱤᱞᱳᱜ ᱨᱮ᱾ 7 ᱛᱟᱹᱨᱤᱠᱷ ᱢᱚᱝᱜᱚᱞᱵᱟᱨ ᱦᱤᱞᱳᱜ ᱧᱤᱫᱟᱹ ᱨᱮ, ᱜᱟᱛᱮ ᱠᱚ, ᱟᱹᱰᱤ ᱜᱮ ᱦᱚᱲ ᱟᱹᱰᱤ ᱨᱚᱠᱚᱢ ᱠᱟᱛᱷᱟ ᱠᱚᱯᱮ ᱨᱚᱲ ᱵᱟᱲᱟᱭᱮᱫ ᱠᱟᱱᱟ ᱥᱳᱥᱟᱞ ᱢᱤᱰᱤᱭᱟ ᱨᱮ, ᱡᱟᱦᱟᱸ ᱤᱧ ᱵᱷᱤᱰᱤᱭᱳ ᱤᱱᱟᱹ ᱞᱟᱦᱟ ᱨᱮᱦᱚᱸᱧ ᱟᱯᱞᱳᱰ ᱞᱮᱜᱼᱟ, ᱚᱱᱟ ᱞᱟᱛᱟᱨ ᱨᱮ ᱟᱹᱰᱤ ᱜᱟᱱ ᱱᱚᱝᱠᱟ ᱯᱮ ᱠᱚᱢᱮᱱᱴ ᱠᱟᱜᱼᱟ ᱡᱮ ᱢᱮᱱᱛᱮ ᱱᱚᱝᱠᱟ ᱫᱚ ᱠᱚᱨᱟᱣ ᱫᱚ ᱵᱟᱝ ᱴᱷᱤᱠᱟ ᱥᱮ ᱱᱩᱭ ᱪᱮᱛᱟᱱ ᱨᱮ ᱫᱳᱥᱟᱨᱳᱯ ᱫᱚ ᱵᱟᱝ ᱴᱷᱤᱠᱟ᱾ ᱢᱮᱱᱠᱷᱟᱱ ᱛᱤᱦᱤᱧ ᱟᱵᱚ ᱜᱨᱟᱣᱩᱱᱰ ᱨᱤᱯᱳᱨᱴ ᱠᱟᱛᱮ ᱵᱚᱱ ᱪᱟᱞᱟᱜᱼᱟ, ᱛᱤᱦᱤᱧ ᱵᱚᱱ ᱵᱟᱲᱟᱭᱟ ᱥᱟᱱᱟᱢ ᱵᱟᱝ ᱵᱟᱲᱟᱭ ᱠᱟᱛᱷᱟ ᱠᱚ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱨᱮᱱᱟᱜ ᱱᱮᱦᱚᱨᱤᱧ ᱫᱚᱦᱚᱭᱮᱫ ᱠᱟᱱᱟ᱾ ᱢᱟ ᱮᱱᱠᱷᱟᱱ ᱛᱤᱦᱤᱧᱟᱜ ᱵᱷᱤᱰᱤᱭᱳ ᱫᱚᱵᱚᱱ ᱥᱴᱟᱨᱴ ᱠᱟᱜ ᱞᱮᱜᱮ᱾ ᱦᱮᱸ ᱜᱚᱜᱚ, ᱪᱮᱫ ᱮᱢ ᱞᱟᱹᱭᱟ, ᱪᱮᱫ ᱪᱤᱠᱟᱹ ᱟᱠᱟᱱ ᱛᱟᱦᱮᱸᱫ? ᱟᱸᱡᱚᱢ ᱠᱮᱜᱼᱟ ᱞᱮ ᱢᱤᱫᱴᱟᱝ ᱟᱢᱨᱮᱱ ᱵᱤᱴᱤ ᱥᱟᱶ ᱵᱟᱝᱢᱟ ᱢᱤᱫᱴᱟᱝ ᱫᱩᱨᱜᱷᱚᱴᱚᱱᱟ ᱜᱷᱚᱴᱟᱣ ᱟᱠᱟᱱᱟ, ᱪᱮᱫ ᱪᱤᱠᱟᱹ ᱟᱠᱟᱱᱟ ᱚᱠᱟ ᱦᱤᱞᱳᱜ ᱡᱩᱫᱤᱢ ᱞᱟᱹᱭᱟ? ᱢᱚᱝᱜᱚᱞ ᱦᱤᱞᱳᱜ ᱫᱤᱱ ᱞᱚᱠᱠᱷᱤ ᱢᱮᱞᱟ ᱦᱩᱭᱱᱟ ᱟᱞᱮ ᱵᱟᱨᱚᱜᱷᱟᱹᱨᱤᱭᱟᱹ ᱨᱮ᱾ ᱟᱫᱚ ᱟᱞᱮ ᱫᱚ ᱫᱚᱠᱟᱱ ᱞᱮ ᱤᱫᱤ ᱞᱮᱜᱼᱟ ᱵᱟᱡᱟᱯᱚᱲᱟ᱾ ᱫᱚᱠᱟᱱ ᱞᱮ ᱤᱫᱤ ᱞᱮᱫ ᱠᱷᱟᱡ ᱫᱚ ᱡᱚᱛᱚ ᱦᱚᱲ ᱜᱮ ᱢᱤᱫᱴᱷᱮᱡ ᱞᱮ ᱛᱟᱦᱮᱸ ᱠᱟᱱᱟ᱾ ᱢᱤᱫᱴᱷᱮᱡ ᱞᱮ ᱛᱟᱦᱮᱸᱭᱮᱱ ᱛᱮ ᱧᱤᱫᱟᱹ 10 ᱵᱟᱡᱮ ᱩᱱᱤ ᱜᱤᱫᱽᱨᱟᱹ ᱫᱚ ᱚᱲᱟᱜ ᱮ ᱦᱤᱡᱩᱜ ᱠᱟᱱ ᱛᱟᱦᱮᱸᱫ᱾ ᱚᱸᱰᱮ ᱤᱧ ᱫᱤᱫᱤ ᱛᱟᱠᱚ ᱚᱲᱟᱜ ᱢᱮᱱᱟᱜᱼᱟ ᱵᱟᱨᱚᱜᱷᱟᱹᱨᱤᱭᱟᱹ ᱥᱩᱨ ᱨᱮ, ᱩᱱᱠᱩ ᱴᱷᱮᱡ᱾ ᱢᱮᱱᱫᱟᱭ, "ᱫᱩᱫᱩᱲᱩᱢ ᱫᱤᱧᱟ᱾" ᱟᱫᱚᱧ ᱢᱮᱱᱫᱟ, "ᱚᱲᱟᱜ ᱥᱩᱨ ᱜᱮᱭᱟ, ᱫᱩ ᱛᱟᱦᱞᱮ ᱪᱟᱞᱟᱜ ᱢᱮ ᱩᱱᱠᱩ ᱴᱷᱮᱡ ᱜᱮ ᱜᱤᱛᱤᱡᱚᱜ ᱢᱮ᱾" ᱟᱫᱚ ᱩᱱᱠᱩ ᱴᱷᱮᱡ ᱡᱚᱠᱷᱚᱱ ᱜᱤᱛᱤᱡ ᱮ ᱦᱤᱡᱩᱜ ᱠᱟᱱ ᱛᱟᱦᱮᱱᱟ, ᱩᱱᱫᱚ ᱩᱱᱠᱩ ᱫᱚ ᱵᱟᱭ ᱩᱨᱩᱢᱮᱫ ᱠᱚ ᱛᱟᱦᱮᱸᱫ ᱚᱱᱛᱮ ᱨᱮ ᱦᱚᱲ ᱦᱮᱱᱟᱜ ᱠᱚᱣᱟ᱾ ᱫᱟᱹᱲ ᱟᱹᱜᱩᱭᱮᱫ ᱛᱟᱦᱮᱸᱫᱼᱟ ᱩᱱᱤ ᱜᱤᱫᱽᱨᱟᱹ ᱫᱚ, ᱩᱱ ᱡᱚᱠᱷᱟᱡ ᱜᱮ ᱩᱱᱠᱩ ᱫᱚ ᱛᱟᱭᱱᱚᱢ ᱥᱮᱫ ᱠᱷᱚᱡ ᱠᱚ ᱥᱟᱵ ᱠᱮᱫᱮᱭᱟ ᱟᱨ ᱢᱚᱪᱟ ᱠᱚ ᱵᱮᱫ ᱠᱮᱫ ᱛᱟᱭᱟ᱾ ᱵᱮᱫ ᱠᱮᱫᱮ ᱠᱷᱟᱱ ᱫᱚᱠᱚ, ᱛᱚᱠᱷᱚᱱ ᱚᱱᱟ ᱯᱟᱥᱮ ᱨᱮᱜᱮ ᱢᱤᱫᱴᱮᱡ ᱤᱴᱟᱹ ᱚᱲᱟᱜ ᱱᱟᱣᱟ ᱜᱮᱠᱚ ᱡᱩᱛᱮᱫ ᱠᱟᱱ ᱛᱟᱦᱮᱸ ᱠᱟᱱᱟ, ᱚᱸᱰᱮ ᱠᱚ ᱤᱫᱤ ᱠᱮᱫᱮᱭᱟ᱾ ᱤᱫᱤ ᱠᱟᱛᱮ ᱥᱟᱛ ᱡᱚᱱ ᱢᱤᱞᱮ ᱛᱮ ᱩᱱᱤ ᱥᱚᱸᱜᱮ ᱱᱟᱪᱟᱨ ᱠᱚ ᱠᱟᱹᱢᱤ ᱠᱮᱫᱟ᱾ ᱟᱫᱚ ᱩᱱᱤ ᱜᱤᱫᱽᱨᱟᱹ ᱫᱚᱭ ᱞᱟᱹᱭᱮᱫ ᱠᱟᱱᱟ ᱡᱮ ᱪᱷᱚ ᱡᱚᱱᱟᱜ ᱧᱩᱛᱩᱢ ᱫᱚᱭ ᱞᱟᱹᱭ ᱫᱟᱲᱮᱭᱟᱫ ᱛᱟᱦᱮᱱᱟ ᱟᱨ ᱢᱤᱫ ᱦᱚᱲ ᱫᱚ ᱵᱟᱭ ᱫᱤᱥᱟᱹᱭᱮ ᱠᱟᱱ ᱛᱟᱦᱮᱸ ᱠᱟᱱᱟ᱾ ᱛᱚ ᱢᱤᱫ ᱦᱚᱲ ᱫᱚ ᱵᱟᱭ ᱫᱤᱥᱟᱹᱭᱮ ᱠᱟᱱ ᱛᱟᱦᱮᱸ ᱠᱟᱱᱟ᱾ ᱛᱚ ᱟᱫᱚ ᱤᱧ ᱫᱚᱧ ᱢᱮᱱᱫᱟ ᱚᱲᱟᱜ ᱨᱮ ᱦᱮᱡ ᱠᱟᱛᱮ ᱜᱮ ᱩᱱᱤ ᱜᱤᱫᱽᱨᱟᱹ ᱫᱚᱭ ᱜᱤᱛᱤᱡ ᱟᱠᱟᱱᱟ ᱦᱚᱭᱛᱳ, ᱤᱧ ᱫᱚ ᱱᱚᱣᱟ ᱱᱟᱪᱟᱨ ᱦᱩᱭᱩᱜ ᱠᱟᱱ ᱫᱚ ᱚᱱᱟ ᱠᱟᱹᱢᱤ ᱫᱚ ᱵᱟᱹᱧ ᱵᱟᱲᱟᱭ ᱧᱟᱢ ᱫᱟᱲᱮᱭᱟᱜ ᱠᱟᱱ ᱛᱟᱦᱮᱸ ᱠᱟᱱᱟ᱾ ᱛᱚ ᱵᱟᱹᱧ ᱵᱟᱰᱟᱭ ᱧᱟᱢ ᱫᱟᱲᱮᱭᱟᱜ ᱠᱟᱱ ᱛᱟᱦᱮᱱᱚᱜ ᱛᱮ ᱩᱱᱤ ᱜᱤᱫᱽᱨᱟᱹᱭ ᱞᱟᱹᱭᱫᱟ ᱡᱮ ᱚᱱᱟ ᱤᱧ ᱛᱤ ᱛᱟᱠᱚ ᱴᱷᱮᱡ ᱜᱮ ᱯᱮᱲᱟ ᱠᱚ ᱦᱮᱡ ᱞᱮᱱᱟ᱾ ᱯᱮᱲᱟ ᱠᱚ ᱦᱮᱡ ᱞᱮᱱᱛᱮ ᱵᱟᱦᱨᱮ ᱥᱮᱫ ᱠᱚ ᱩᱰᱩᱝ ᱞᱮᱱᱟ ᱟᱨ ᱩᱱᱠᱩ ᱫᱚᱠᱚ ᱞᱟᱭᱤᱴ ᱵᱟᱲᱟᱭᱮᱫᱟ᱾ ᱚᱱᱟ ᱞᱟᱭᱤᱴ ᱢᱟᱨᱥᱟᱞ ᱧᱮᱞᱛᱮ ᱩᱱᱤ ᱜᱤᱫᱽᱨᱟᱹ ᱫᱚᱠᱚ ᱟᱲᱟᱜ ᱜᱤᱰᱤ ᱦᱚᱴᱚ ᱠᱟᱫᱮᱭᱟ᱾ ᱟᱲᱟᱜ ᱜᱤᱰᱤ ᱦᱚᱴᱚ ᱠᱟᱫᱮ ᱛᱮᱠᱚ ᱩᱱᱤ ᱜᱤᱫᱽᱨᱟᱹ ᱫᱚ ᱧᱤᱫᱟᱹ 3ᱴᱟ ᱥᱚᱢᱚᱭ ᱤᱧ ᱴᱷᱮᱡ ᱮ ᱫᱟᱹᱲ ᱤᱫᱤ ᱠᱮᱫᱟ᱾ ᱟᱹᱰᱤ ᱥᱟᱺᱜᱤᱧ ᱠᱷᱚᱡ ᱮ ᱨᱟᱜ ᱤᱫᱤᱭᱮᱫᱟ᱾ ᱟᱫᱚᱭ ᱨᱟᱜ ᱤᱫᱤᱭᱮᱫ ᱠᱷᱟᱱ ᱫᱚᱧ ᱢᱮᱱᱫᱟ, ᱤᱧ ᱨᱮᱱ ᱜᱤᱫᱽᱨᱟᱹ ᱫᱚ ᱩᱱᱟᱹᱜ ᱥᱟᱺᱜᱤᱧ ᱠᱷᱚᱡ ᱫᱚ ᱪᱮᱫᱟᱜ ᱞᱟᱸᱫᱟ ᱟᱹᱜᱩᱣᱟᱹᱧ ᱠᱟᱱᱟ? ᱥᱮᱱ ᱠᱟᱛᱮ ᱞᱟᱹᱭᱟᱹᱧ ᱠᱟᱱᱟ, ᱱᱩᱠᱩ ᱦᱟᱱᱠᱩ ᱤᱧ ᱥᱚᱸᱜᱮ ᱡᱚᱛᱚ ᱱᱚᱝᱠᱟ ᱱᱟᱪᱟᱨ ᱠᱚ ᱠᱟᱹᱢᱤ ᱠᱮᱫᱟ ᱜᱚ, ᱡᱚᱛᱚ ᱦᱚᱲᱤᱧ ᱧᱮᱞ ᱴᱷᱤᱠ ᱠᱮᱫ ᱠᱚᱣᱟ, ᱚᱱᱠᱟᱭ ᱞᱟᱹᱭ ᱟᱹᱫᱤᱧᱟ ᱩᱱᱤ ᱜᱤᱫᱽᱨᱟᱹ᱾ ᱟᱫᱚ ᱩᱱᱤ ᱜᱤᱫᱽᱨᱟᱹᱭ ᱞᱟᱹᱭ ᱟᱹᱫᱤᱧ ᱠᱷᱟᱱ ᱫᱚ ᱧᱤᱫᱟᱹ 3ᱴᱟ ᱥᱚᱢᱚᱭ ᱜᱮ ᱟᱞᱮ ᱫᱚ ᱩᱱᱤ ᱜᱤᱫᱽᱨᱟᱹ ᱞᱤᱭᱟᱹᱛᱮ ᱚᱲᱟᱜ ᱞᱮ ᱦᱮᱡ ᱮᱱᱟ᱾ ᱚᱲᱟᱜ ᱞᱮ ᱦᱮᱡ ᱮᱱᱛᱮ ᱪᱤᱱᱛᱟᱹ ᱵᱷᱟᱵᱽᱱᱟᱜ ᱠᱟᱹᱱᱟᱹᱧ, ᱚᱠᱚᱭᱤᱧ ᱞᱟᱹᱭ ᱟᱠᱚᱣᱟ? ᱟᱞᱮ ᱫᱚ ᱨᱮᱸᱜᱮᱡ ᱱᱟᱪᱟᱨ ᱴᱩᱣᱟᱹᱨ ᱦᱚᱲ, ᱟᱞᱮᱭᱟᱜ ᱠᱟᱛᱷᱟ ᱠᱚ ᱞᱟᱹᱭ ᱞᱮᱠᱷᱟᱡ ᱢᱮᱱᱟᱠᱚ, ᱱᱩᱠᱩ ᱫᱚ ᱮᱠᱮᱱ ᱠᱩᱲᱤ ᱦᱚᱯᱚᱱ ᱱᱚᱣᱟ ᱚᱲᱟᱜ ᱨᱮ ᱦᱮᱱᱟᱜ ᱠᱚᱣᱟ, ᱪᱮᱫ ᱠᱚ ᱢᱚᱱᱮ ᱞᱮᱭᱟ ᱵᱟᱠᱚ ᱢᱚᱱᱮ ᱞᱮᱭᱟ᱾ ᱟᱫᱚ ᱤᱧᱟᱹᱜ ᱡᱤᱣᱤ ᱨᱮ ᱱᱚᱣᱟ ᱫᱩᱠ ᱠᱟᱛᱷᱟ ᱵᱟᱝ ᱥᱟᱦᱟᱣ ᱞᱮᱱᱛᱮ ᱟᱫᱚ ᱢᱟᱹᱡᱷᱤ ᱦᱟᱲᱟᱢ ᱴᱷᱮᱱ ᱤᱧ ᱪᱟᱞᱟᱣᱱᱟ᱾ ᱪᱟᱞᱟᱣ ᱮᱱᱛᱮᱧ ᱩᱱᱤ ᱜᱤᱫᱽᱨᱟᱹ ᱫᱚ ᱤᱫᱤ ᱵᱟᱹᱧ ᱢᱮᱱ ᱞᱮᱫᱮᱭᱟ, ᱚᱥᱩᱥᱛᱷᱚᱭ ᱛᱟᱦᱮᱸ ᱠᱟᱱᱛᱮ᱾ ᱟᱫᱚ ᱜᱩᱱᱟᱹᱱ ᱵᱟᱲᱟᱭᱱᱟᱹᱧ, ᱵᱟᱝ, ᱱᱩᱭ ᱦᱚᱸᱧ ᱤᱫᱤ ᱞᱮᱜᱮ᱾ ᱤᱫᱤ ᱛᱟᱨᱟ ᱠᱮᱫᱮᱭᱟᱹᱧ, ᱵᱟᱭ ᱛᱟᱲᱟᱢ ᱫᱟᱲᱮᱭᱟᱜ ᱠᱟᱱᱟ ᱩᱱᱤ ᱜᱤᱫᱽᱨᱟᱹ᱾ ᱟᱨ ᱥᱮᱛᱟᱜ ᱵᱮᱞᱟ ᱫᱚ ᱨᱟᱱᱤᱧ ᱠᱤᱨᱤᱧ ᱟᱹᱜᱩ ᱟᱫᱮᱭᱟ᱾ ᱟᱞᱮ ᱯᱟᱥᱮ ᱨᱮᱜᱮ ᱰᱟᱠᱛᱟᱨ ᱦᱮᱱᱟᱭᱟ, ᱚᱸᱰᱮ ᱠᱷᱚᱡ ᱤᱧ ᱫᱚ ᱡᱚᱢ ᱦᱟᱛᱟᱲ ᱠᱟᱜ ᱞᱮᱜᱮ᱾ ᱢᱟᱹᱡᱷᱤ ᱦᱟᱲᱟᱢ ᱴᱷᱮᱱ ᱤᱧ ᱞᱟᱹᱭ ᱞᱮᱜᱮ ᱪᱮᱫ ᱥᱟᱡᱮᱥᱚᱱᱮ ᱤᱢᱟᱹᱧ ᱠᱟᱱᱟ᱾ ᱪᱟᱞᱟᱣ ᱠᱟᱛᱮ ᱢᱟᱹᱡᱷᱤ ᱦᱟᱲᱟᱢᱤᱧ ᱞᱟᱹᱭ ᱟᱫᱮᱭᱟ, ᱵᱟᱹᱵᱩ, ᱱᱚᱝᱠᱟ ᱱᱚᱝᱠᱟ ᱟᱯᱮ ᱴᱚᱞᱟ ᱨᱮᱱ ᱠᱚᱲᱟ ᱤᱧ ᱨᱮᱱ ᱠᱩᱲᱤ ᱥᱚᱸᱜᱮ ᱪᱷᱚ ᱡᱚᱱ ᱢᱤᱞᱮ ᱱᱚᱝᱠᱟ ᱱᱟᱪᱟᱨ ᱠᱚ ᱠᱟᱹᱢᱤ ᱠᱮᱫᱟ᱾ ᱟᱫᱚᱧ ᱞᱟᱹᱭ ᱟᱫᱮᱭᱟ᱾ ᱞᱟᱹᱭ ᱟᱫᱮ ᱠᱷᱟᱡ ᱫᱚᱧ ᱢᱮᱱ ᱠᱮᱫᱟ, ᱟᱪᱪᱷᱟ ᱠᱟᱹᱠᱤ, ᱴᱷᱤᱠ ᱜᱮᱭᱟ, ᱛᱚ ᱡᱟᱦᱟᱸᱭ ᱱᱟᱪᱟᱨ ᱠᱚ ᱠᱟᱹᱢᱤ ᱠᱟᱫᱟ, ᱧᱩᱛᱩᱢ ᱠᱚᱧ ᱞᱟᱹᱭ ᱟᱫᱮᱭᱟ᱾ ᱟᱫᱚᱭ ᱢᱮᱱ ᱠᱮᱫᱟ, ᱦᱟᱯᱮ ᱥᱮᱱ ᱠᱟᱛᱮ ᱤᱧ ᱞᱟᱹᱭ ᱟᱠᱚ ᱜᱮ, ᱟᱨ ᱟᱢ ᱫᱚ ᱜᱟᱯᱟ ᱥᱮᱛᱟᱜ ᱠᱷᱚᱵᱚᱨᱤᱧ ᱵᱟᱲᱟᱭ ᱦᱚᱪᱚ ᱢᱮᱭᱟ᱾ ᱟᱫᱚᱭ ᱠᱩᱞ ᱠᱟᱜ ᱞᱮᱭᱟ, ᱦᱮᱡ ᱱᱟᱞᱮ᱾ ᱦᱮᱡ ᱮᱱ ᱛᱮᱞᱮ, ᱦᱮᱡ ᱱᱟᱞᱮ᱾ ᱦᱮᱡ ᱠᱟᱛᱮᱧ ᱢᱮᱱ ᱠᱮᱫᱟ, ᱢᱚᱱᱮ ᱢᱚᱱᱮ ᱛᱮᱧ ᱜᱩᱱᱟᱹᱱᱚᱜ ᱠᱟᱱᱟ, ᱤᱧ ᱨᱮᱱ ᱜᱤᱫᱽᱨᱟᱹ ᱢᱟᱭ ᱚᱥᱩᱥᱛᱷᱚ ᱜᱮ, ᱟᱨ ᱩᱱᱤ ᱢᱟ ᱜᱟᱯᱟ ᱥᱮᱛᱟᱜ ᱞᱟᱹᱭᱟᱹᱧ ᱢᱮᱱᱮᱫ ᱠᱟᱱ, ᱛᱟᱦᱞᱮ ᱤᱧ ᱫᱚ ᱜᱟᱯᱟ ᱫᱚ ᱵᱟᱹᱧ ᱥᱮᱛᱟᱜ ᱦᱚᱪᱚ, ᱟᱹᱭᱩᱵ ᱵᱮᱞᱟ ᱜᱮ ᱟᱨᱦᱚᱸᱧ ᱪᱟᱞᱟᱜᱼᱟ᱾ ᱟᱫᱚᱧ ᱢᱮᱛᱟᱣᱟᱫᱮᱭᱟ ᱥᱮᱱ ᱠᱟᱛᱮ, ᱦᱮᱸᱫᱟ ᱵᱟᱹᱵᱩ, ᱪᱮᱫ ᱠᱷᱚᱵᱚᱨᱮᱢ ᱟᱸᱡᱚᱢ ᱟᱹᱜᱩ ᱠᱮᱫᱟ? ᱚᱠᱚᱨ ᱪᱮᱫ ᱥᱟᱡᱮᱥᱚᱱᱮᱢ ᱤᱢᱟᱹᱧ ᱠᱟᱱᱟ? ᱟᱫᱚᱭ ᱢᱮᱱ ᱠᱮᱫᱟ, ᱫᱟ ᱠᱟᱹᱠᱤ, ᱤᱧ ᱢᱟᱧ ᱪᱟᱞᱟᱣ ᱞᱮᱱ, ᱞᱟᱹᱭ ᱵᱟᱲᱟᱣᱟᱫ ᱠᱚᱣᱟᱹᱧ, ᱤᱧᱟᱹᱜ ᱠᱟᱛᱷᱟ ᱫᱚ ᱢᱟᱭᱤᱱᱰ ᱨᱮᱜᱮ ᱵᱟᱠᱚ ᱦᱟᱛᱟᱣ ᱞᱮᱫ ᱛᱤᱧᱟᱹ᱾ ᱟᱫᱚ ᱛᱚᱵᱮ ᱵᱟᱹᱵᱩ, ᱪᱮᱫ ᱤᱧ ᱪᱤᱠᱟᱹᱭᱟ? ᱟᱫᱚ ᱩᱱ ᱥᱚᱢᱚᱭ ᱢᱮᱱ ᱠᱮᱫᱟ, ᱢᱟ ᱟᱢ ᱪᱮᱫ ᱮᱢ ᱪᱤᱠᱟᱹᱭᱮᱫᱟ, ᱟᱢᱟᱜ ᱠᱩᱥᱤ ᱚᱠᱟᱴᱟᱜ, ᱤᱧ ᱢᱟ ᱛᱚᱠᱷᱚᱱ ᱥᱟᱡᱮᱥᱚᱱ ᱢᱟ ᱤᱧᱟᱹᱜ ᱡᱟᱦᱟᱸ ᱠᱟᱹᱢᱤ ᱞᱟᱹᱞᱟᱹᱭ ᱛᱟᱦᱮᱸ ᱠᱟᱱᱟ, ᱞᱟᱹᱞᱟᱹᱭ ᱞᱟᱹᱠᱛᱤ ᱛᱟᱦᱮᱸ ᱠᱟᱱ ᱛᱤᱧᱟᱹ, ᱚᱱᱟ ᱢᱟᱧ ᱞᱟᱹᱭ ᱠᱮᱫ᱾ ᱮᱠᱷᱚᱱ ᱤᱧ ᱴᱷᱮᱡ ᱢᱟ ᱱᱤᱛ ᱯᱚᱨᱡᱚᱱᱛᱚ ᱵᱟᱠᱚ ᱦᱮᱡ ᱞᱮᱱ, ᱛᱟᱦᱞᱮ ᱤᱧ ᱫᱚ ᱮᱲᱮ ᱠᱟᱛᱷᱟ ᱫᱚ ᱪᱮᱫ ᱤᱧ ᱞᱟᱹᱭᱟ? ᱢᱟ ᱛᱚᱵᱮ ᱟᱢᱮᱢ ᱪᱮᱫ ᱮᱢ ᱠᱩᱥᱤᱜ ᱠᱟᱱᱟ, ᱚᱱᱟᱜᱮ ᱠᱟᱹᱢᱤ ᱢᱮ᱾ ᱟᱫᱚᱧ ᱢᱮᱱ ᱠᱮᱫᱟ, ᱤᱧ ᱫᱚ ᱛᱟᱦᱞᱮ ᱱᱤᱡᱮ ᱛᱮᱧ ᱵᱮᱵᱚᱥᱛᱷᱟ ᱡᱚᱝᱟᱜᱼᱟ, ᱵᱟᱧᱪᱟᱜ ᱨᱮᱱᱟᱜ ᱤᱧ ᱵᱩᱫᱽᱫᱷᱤᱭᱟ, ᱚᱱᱠᱟᱧ ᱞᱟᱹᱭ ᱠᱮᱫᱟ᱾ ᱚᱱᱠᱟᱧ ᱞᱟᱹᱭ ᱠᱮᱫ ᱠᱷᱟᱡ ᱚᱸᱰᱮ ᱠᱷᱚᱡ ᱤᱧ ᱨᱩᱣᱟᱹᱲ ᱦᱮᱡ ᱮᱱᱟ᱾ ᱚᱸᱰᱮ ᱠᱷᱚᱡ ᱤᱧ ᱨᱩᱣᱟᱹᱲ ᱦᱮᱡ ᱮᱱ ᱠᱷᱟᱱ ᱫᱚ ᱧᱩᱦᱩᱢ ᱧᱤᱫᱟᱹᱭᱮᱱᱟ᱾ ᱧᱩᱦᱩᱢ ᱧᱤᱫᱟᱹ ᱠᱟᱛᱮ ᱯᱮ ᱦᱚᱲ ᱤᱧ ᱴᱷᱮᱡ ᱠᱚ ᱦᱮᱡ ᱞᱮᱱᱟ᱾ ᱦᱮᱡ ᱠᱟᱛᱮ ᱠᱚ ᱢᱤᱛᱟᱹᱧ ᱠᱟᱱᱟ, ᱩᱱᱤ ᱢᱟᱹᱡᱷᱤ ᱦᱟᱲᱟᱢᱮ ᱦᱮᱡ ᱞᱮᱱᱟ, ᱟᱨᱦᱚᱸ ᱢᱤᱫᱴᱮᱡ ᱟᱞᱮ ᱟᱹᱛᱩ ᱨᱮ᱾ ᱢᱟᱹᱡᱷᱤ ᱦᱟᱲᱟᱢᱟᱜ ᱧᱩᱛᱩᱢ ᱫᱚ ᱵᱟᱵᱟ? ᱢᱟᱹᱡᱷᱤ ᱦᱟᱲᱟᱢᱟᱜ ᱧᱩᱛᱩᱢ ᱫᱚ ᱦᱩᱭᱩᱜ ᱠᱟᱱᱟ ᱠᱟᱹᱞᱩ᱾ ᱟᱪᱪᱷᱟ᱾ ᱟᱫᱚ ᱦᱮᱡ ᱠᱟᱛᱮ ᱠᱚ ᱢᱤᱛᱟᱹᱧ ᱠᱟᱱᱟ ᱡᱮ ᱦᱚᱸᱜᱼᱚᱭ ᱱᱤᱛᱚᱜ ᱟᱞᱮ ᱠᱚ ᱢᱮᱛᱟᱣᱟᱞᱮ ᱠᱟᱱᱟ, ᱫᱩ ᱪᱟᱞᱟᱜ ᱯᱮ ᱟᱨ ᱢᱮᱛᱟᱭ ᱯᱮ ᱟᱛᱳ ᱨᱮᱵᱚᱱ ᱢᱤᱫ ᱪᱟᱞᱟᱜ᱾ ᱤᱧ ᱫᱚᱧ ᱢᱮᱱ ᱠᱮᱫᱟ, ᱫᱤᱱ ᱢᱟᱱ ᱥᱚᱢᱚᱭ ᱮᱢᱟᱜ ᱠᱚᱣᱟ, ᱪᱮᱫ ᱦᱚᱸ ᱵᱟᱠᱚ ᱵᱮᱵᱚᱥᱛᱷᱟ ᱵᱟᱠᱚ ᱮᱢ ᱫᱟᱲᱮᱭᱟᱫᱤᱧᱟ᱾ ᱟᱨ ᱤᱧᱨᱮᱱ ᱜᱤᱫᱽᱨᱟᱹ ᱦᱚᱸ ᱚᱥᱩᱥᱛᱷᱚ ᱜᱮᱭᱟ᱾ ᱛᱟᱦᱚᱞᱮ ᱤᱧ ᱫᱚ ᱩᱱᱤ ᱜᱤᱫᱽᱨᱟᱹ ᱫᱚ ᱦᱚᱥᱯᱤᱴᱟᱞᱤᱧ ᱤᱫᱤᱭᱮᱭᱟ᱾ ᱟᱨ ᱦᱚᱥᱯᱤᱴᱟᱞᱤᱧ ᱤᱫᱤ ᱠᱮᱫᱮᱭᱟ ᱜᱟᱹᱰᱤ ᱵᱷᱟᱲᱟ ᱠᱟᱛᱮ, ᱜᱟᱹᱰᱤ ᱵᱷᱟᱲᱟ ᱠᱟᱛᱮ ᱦᱚᱥᱯᱤᱴᱟᱞᱤᱧ ᱤᱫᱤ ᱠᱮᱫᱮᱭᱟ᱾ ᱦᱚᱥᱯᱤᱴᱟᱞ ᱤᱫᱤ ᱠᱟᱛᱮ ᱚᱸᱰᱮ ᱜᱮ ᱛᱷᱟᱱᱟ ᱯᱩᱞᱤᱥ ᱠᱚ ᱯᱷᱳᱱ ᱟᱫ ᱠᱚᱣᱟ ᱟᱨ ᱠᱚ ᱦᱮᱡ ᱮᱱᱟ᱾ ᱟᱨ ᱩᱱᱤ ᱜᱤᱫᱽᱨᱟᱹ ᱠᱚ ᱪᱮᱠᱟᱯ ᱠᱮᱫᱮᱭᱟ ᱠᱚ, ᱨᱟᱱ ᱠᱚᱠᱚ ᱮᱢᱟᱫᱮᱭᱟ᱾ ᱛᱷᱟᱱᱟ ᱠᱚ ᱟᱫᱮᱨ ᱠᱮᱫ ᱞᱮᱭᱟ᱾ ᱛᱷᱟᱱᱟ ᱟᱫᱮᱨ ᱠᱟᱛᱮ ᱫᱚ ᱦᱟᱸᱰᱮ ᱠᱟᱞᱫᱤᱜᱷᱤ ᱠᱚ ᱯᱟᱴᱷᱟᱣ ᱠᱮᱫ ᱞᱮᱭᱟ᱾ ᱠᱟᱞᱫᱤᱜᱷᱤ ᱯᱟᱴᱷᱟᱣ ᱠᱟᱛᱮ ᱫᱚ ᱚᱸᱰᱮ ᱠᱚ ᱢᱮᱰᱤᱠᱮᱞ ᱦᱩᱭᱱᱟ᱾ ᱢᱮᱰᱤᱠᱮᱞ ᱠᱟᱛᱮ ᱫᱚ ᱠᱳᱨᱴ ᱠᱚ ᱨᱟᱠᱟᱵ ᱠᱮᱫ ᱞᱮᱭᱟ᱾ ᱛᱚ ᱱᱚᱜᱼᱚᱭ ᱡᱮ ᱚᱱᱟ ᱜᱷᱚᱴᱚᱱᱟ ᱜᱷᱚᱴᱟᱣ ᱞᱮᱱᱟ, ᱚᱱᱟ ᱧᱤᱫᱟᱹ ᱵᱮᱲᱟ ᱫᱚ ᱚᱱᱮ ᱡᱮ ᱮᱥᱠᱟᱨ ᱜᱮ ᱪᱟᱞᱟᱣ ᱞᱮᱱᱟ, ᱚᱱᱟ ᱢᱮᱞᱟ ᱴᱟᱺᱰᱤ ᱠᱷᱚᱱ ᱚᱱᱟ ᱚᱲᱟᱜ ᱫᱚ ᱛᱤᱱᱟᱹᱜ ᱥᱟᱦᱟ? ᱢᱟᱱᱮ ᱵᱟᱝ ᱥᱟᱺᱜᱤᱧᱟ᱾ ᱟᱞᱮ ᱧᱮᱞ ᱚᱱᱮ ᱰᱟᱦᱟᱨ, ᱚᱱᱮ ᱚᱲᱟᱜ᱾ ᱜᱚᱜᱚᱭ ᱞᱟᱹᱭ ᱦᱚᱪᱚ᱾ ᱡᱟᱦᱟᱸ ᱥᱟᱣᱩᱱᱰ ᱛᱮ ᱦᱤᱡᱩᱜᱼᱟ᱾ ᱚᱱᱮ ᱢᱮᱞᱟ ᱠᱷᱚᱡ ᱜᱮ, ᱢᱮᱞᱟ ᱠᱷᱚᱡ ᱫᱚ ᱟᱹᱰᱤ ᱫᱚ ᱵᱟᱝ ᱥᱟᱺᱜᱤᱧᱟ, ᱥᱩᱨ ᱜᱮᱭᱟ᱾ ᱢᱟᱱᱮ ᱢᱮᱞᱟ ᱠᱷᱚᱡ ᱜᱮ ᱚᱲᱟᱜ, ᱚᱱᱟ ᱚᱲᱟᱜ ᱠᱷᱚᱡ ᱜᱮ ᱩᱱᱠᱩ ᱢᱮᱞᱟ ᱨᱮᱱ ᱦᱚᱲ ᱫᱚ ᱡᱚᱛᱚᱢ ᱧᱮᱞ ᱧᱟᱢ ᱠᱚᱣᱟ᱾ ᱛᱟᱦᱞᱮ ᱚᱸᱰᱮ ᱠᱷᱚᱱ ᱫᱚ ᱪᱮᱫ ᱞᱮᱠᱟᱨᱮ ᱩᱱᱤ ᱫᱚ ᱩᱱᱟᱹᱜ ᱦᱚᱲ ᱛᱟᱞᱟ ᱨᱮᱠᱚ ᱥᱟᱵ ᱤᱫᱤ ᱠᱮᱫᱮᱭᱟ ᱚᱱᱠᱟ? ᱚᱸᱰᱮ ᱢᱟ ᱞᱟᱭᱤᱴ ᱠᱚ ᱡᱩᱞᱩᱜ ᱠᱟᱱ ᱜᱮ ᱛᱟᱦᱮᱸᱫ, ᱢᱮᱞᱟ ᱨᱮᱢᱟ ᱡᱩᱞᱩᱜ ᱜᱮᱭᱟ ᱥᱮ᱾ ᱟᱫᱚ ᱞᱟᱭᱤᱴ ᱠᱚ ᱡᱩᱞᱩᱜ ᱠᱟᱱ ᱛᱟᱦᱮᱸᱫ ᱥᱮ ᱚᱱᱟ ᱦᱚᱨ ᱫᱚ ᱠᱟᱹᱡ ᱧᱩᱛ ᱜᱮ ᱛᱟᱦᱮᱸ ᱠᱟᱱᱟ? ᱚᱱᱟ ᱫᱚ ᱦᱚᱨ ᱫᱚ ᱱᱚᱝᱠᱟᱛᱮ ᱢᱤᱫᱴᱮᱡ ᱠᱚ ᱫᱚᱠᱟᱱ ᱠᱚ ᱵᱮᱨᱮᱫ ᱞᱮᱫᱟ, ᱢᱚᱱᱤᱦᱟᱨᱤ ᱫᱚᱠᱟᱱ᱾ ᱟᱨ ᱱᱚᱣᱟ ᱥᱚᱡᱷᱮ ᱛᱮ ᱫᱟᱹᱲ ᱟᱹᱜᱩᱭᱮᱫ ᱠᱟᱱ ᱛᱟᱦᱮᱱᱟ, ᱟᱨ ᱩᱱᱠᱩ ᱫᱚ ᱱᱚᱣᱟ ᱥᱟᱭᱤᱰ ᱨᱮᱠᱚ ᱛᱟᱦᱮᱸ ᱠᱟᱱᱟ᱾ ᱡᱮᱢᱱᱤ ᱫᱟᱹᱲ ᱯᱟᱨᱚᱢᱚᱜ ᱠᱟᱱ ᱛᱟᱦᱮᱱᱚᱜᱼᱟ, ᱚᱸᱰᱮ ᱠᱷᱚᱡ ᱜᱮ ᱩᱱᱤ ᱫᱚ ᱛᱟᱭᱱᱚᱢ ᱥᱮᱫ ᱠᱷᱚᱡ ᱛᱤ ᱠᱚ ᱥᱟᱵ ᱠᱮᱫ ᱛᱟᱭᱟ ᱟᱨ ᱢᱚᱪᱟ ᱠᱚ ᱵᱮᱫ ᱠᱮᱫᱮᱭᱟ᱾ ᱱᱚᱣᱟ ᱫᱚ ᱦᱟᱸᱜ ᱟᱢᱤᱡ ᱵᱤᱴᱤ ᱞᱟᱹᱭᱟᱢ ᱠᱟᱱᱟᱭ, ᱫᱟᱹᱲ ᱠᱟᱛᱮ ᱪᱟᱞᱟᱜ ᱠᱟᱱ ᱛᱟᱦᱮᱸᱫ᱾ ᱦᱮᱸ, ᱵᱤᱴᱤ ᱞᱟᱹᱭᱟᱹᱧ ᱠᱟᱱᱟ ᱤᱧ ᱫᱚ᱾ ᱤᱧ ᱫᱚᱧ ᱮᱸᱜᱟᱛ ᱠᱟᱱᱟ, ᱜᱤᱫᱽᱨᱟᱹ ᱫᱚ ᱮᱸᱜᱟᱛ ᱴᱷᱮᱡ ᱵᱟᱭ ᱞᱟᱹᱭ ᱠᱷᱟᱡ ᱚᱠᱚᱭ ᱴᱷᱮᱡ ᱞᱟᱹᱭᱟ? ᱱᱩᱠᱩ ᱡᱟᱦᱟᱸᱭ ᱠᱚᱠᱚ ᱥᱟᱵ ᱦᱚᱪᱚ ᱟᱠᱟᱱᱟ, ᱱᱩᱠᱩ ᱫᱚ ᱢᱟᱲᱟᱝ ᱛᱮ ᱵᱤᱴᱤ ᱢᱟᱠᱚ ᱧᱮᱞ ᱠᱟᱫᱮ ᱜᱮ, ᱴᱷᱟᱹᱣᱠᱟᱹᱭᱮ ᱜᱮᱭᱟ ᱠᱚ᱾ ᱦᱮᱸ, ᱴᱷᱟᱹᱣᱠᱟᱹᱭᱮ ᱜᱮᱭᱟ᱾ ᱟᱫᱚ ᱱᱩᱭ ᱫᱚ ᱥᱮᱫᱟᱭ ᱧᱚᱜ ᱨᱮ ᱡᱚᱠᱷᱚᱱ ᱥᱠᱩᱞ ᱠᱚᱨᱮ ᱵᱟ ᱯᱟᱲᱟ ᱯᱩᱲᱥᱤ ᱛᱟᱦᱮᱱ ᱚᱠᱛᱚ ᱨᱮ ᱡᱟᱦᱟᱱᱟᱜ ᱠᱚ ᱢᱮᱱ ᱵᱟᱲᱟ ᱠᱟᱣᱫᱮᱭᱟ, ᱢᱟᱱᱮ ᱴᱩᱱ ᱴᱤᱴᱠᱟᱹᱨᱤ ᱠᱚᱣᱟ ᱠᱚ ᱠᱩᱲᱤ ᱜᱤᱫᱽᱨᱟᱹ ᱠᱚ, ᱥᱮ ᱡᱟᱦᱟᱱᱟᱜ ᱱᱚᱝᱠᱟᱱ ᱟᱭᱟᱜ ᱱᱚᱝᱠᱟᱱ ᱠᱳᱱᱳ ᱡᱟᱦᱟᱸᱭ ᱥᱟᱶ ᱱᱚᱝᱠᱟᱱᱟᱜ ᱯᱳᱭᱞᱳ ᱠᱷᱚᱱ ᱩᱯᱨᱩᱢ ᱛᱟᱦᱮᱸ ᱠᱟᱱᱟ, ᱱᱚᱝᱠᱟᱢ ᱵᱟᱲᱟᱭ ᱠᱟᱫᱟ ᱥᱮ ᱵᱟᱝ? ᱵᱟᱝ, ᱵᱟᱝ, ᱵᱟᱝ᱾ ᱩᱱᱤ ᱫᱚ ᱯᱷᱳᱱ ᱢᱳᱵᱟᱭᱤᱞ ᱠᱚᱦᱚᱸ ᱵᱟᱹᱱᱩᱜ ᱛᱟᱭᱟ ᱟᱨ ᱚᱠᱚᱭ ᱥᱚᱸᱜᱮ ᱦᱚᱸ ᱵᱟᱭ ᱨᱚᱲ ᱜᱮᱭᱟ᱾ ᱡᱟᱦᱟᱸᱭ ᱠᱚ ᱫᱳᱥᱤ ᱞᱮᱠᱟ ᱠᱚ ᱥᱟᱵ ᱟᱠᱟᱫ ᱠᱚᱣᱟ ᱥᱮ ᱚᱵᱷᱤᱡᱩᱠᱛᱚ ᱟᱠᱟᱱᱟ ᱠᱚ, ᱩᱱᱠᱩ ᱠᱚᱣᱟᱜ ᱧᱩᱛᱩᱢᱮᱢ ᱵᱟᱰᱟᱭ ᱠᱟᱫᱟ ᱟᱢ? ᱵᱟᱰᱟᱭ, ᱤᱧ ᱨᱮᱱ ᱵᱤᱴᱤ ᱞᱟᱹᱭ ᱠᱟᱣᱫᱤᱧᱟ᱾ ᱟᱨ ᱪᱮᱫ ᱠᱚ ᱠᱟᱱ ᱛᱟᱠᱚᱣᱟ ᱚᱱᱟ ᱫᱚ? ᱢᱤᱫᱴᱮᱡ ᱫᱚ ᱦᱩᱭᱩᱜ ᱠᱟᱱᱟ ᱨᱚᱵᱤᱱᱟᱛᱷ᱾ ᱟᱨ ᱢᱤᱫᱴᱮᱡ ᱫᱚ ᱦᱩᱭᱩᱜ ᱠᱟᱱᱟ ᱥᱚᱱᱫᱤᱯ᱾ ᱟᱨ ᱢᱤᱫᱴᱮᱱ ᱫᱚ ᱦᱩᱭᱩᱜ ᱠᱟᱱᱟ ᱥᱩᱱᱤᱨᱟᱢ, ᱟᱨ ᱢᱤᱫᱴᱮᱱ ᱫᱚ ᱦᱩᱭᱩᱜ ᱠᱟᱱᱟ ᱪᱷᱩᱵᱤᱱ, ᱟᱨ ᱢᱤᱫᱴᱮᱱ ᱫᱚ ᱢᱮᱨᱤᱱᱟ, ᱟᱨ ᱢᱤᱫᱴᱮᱱ ᱫᱚ ᱡᱳᱜᱮᱥ᱾ ᱟᱨ ᱢᱤᱫᱴᱮᱡ ᱡᱟᱦᱟᱸᱭ ᱦᱤᱲᱤᱧ ᱟᱠᱟᱫᱮ ᱛᱟᱦᱮᱸᱜᱼᱟ, ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱨᱳᱦᱤᱛ᱾ ᱟᱫᱚ ᱱᱩᱠᱩ ᱫᱚ ᱡᱷᱚᱛᱚ ᱜᱮ ᱱᱚᱣᱟ ᱥᱩᱨ ᱟᱹᱛᱩ ᱨᱮᱱ ᱠᱟᱱᱟ ᱠᱚ ᱥᱮ ᱥᱟᱦᱟ ᱧᱚᱜ ᱟᱹᱛᱩ ᱨᱮᱱ ᱠᱟᱱᱟ? ᱢᱟᱱᱮ ᱵᱟᱨᱚ ᱜᱷᱟᱹᱲᱤᱭᱟᱹ ᱨᱮᱱ ᱜᱮ ᱠᱟᱱᱟ ᱠᱚ ᱥᱮ ᱮᱴᱟᱜ ᱟᱹᱛᱩ ᱨᱮᱱ ᱠᱟᱱᱟ ᱠᱚ? ᱵᱟᱨᱚ ᱜᱷᱟᱹᱲᱤᱭᱟᱹ ᱨᱮᱱ ᱠᱟᱱᱟ ᱠᱚ, ᱟᱨ ᱢᱤᱫᱴᱮᱡ ᱫᱚ ᱦᱟᱱᱮ ᱦᱟᱱᱛᱮᱱᱤᱡ ᱠᱟᱱᱟ᱾ ᱜᱚᱜᱚ, ᱱᱤᱛᱚᱜ ᱱᱚᱜᱼᱚᱭ ᱡᱮ ᱱᱚᱝᱠᱟᱱ ᱢᱤᱫᱴᱟᱝ ᱫᱩᱨᱜᱷᱚᱴᱚᱱᱟ ᱜᱷᱚᱴᱟᱣ ᱠᱟᱱᱟ ᱟᱢ ᱥᱟᱶᱛᱮ, ᱟᱢᱤᱡ ᱦᱚᱯᱚᱱ, ᱟᱢᱤᱡ ᱢᱟᱹᱭ ᱥᱟᱶᱛᱮ, ᱟᱛᱳ ᱴᱚᱞᱟ ᱨᱮᱱ ᱦᱚᱲ ᱠᱚ ᱪᱮᱫ ᱞᱮᱠᱟ ᱱᱤᱛᱚᱜ ᱥᱟᱦᱟᱡᱽᱡᱚ ᱠᱚ ᱮᱢᱟᱢ ᱠᱟᱱᱟ ᱥᱮ ᱵᱟᱝᱟ? ᱛᱮᱦᱮᱧ ᱢᱟᱛᱚ ᱩᱱᱠᱩ ᱠᱚ ᱟᱸᱡᱚᱢ ᱠᱮᱜᱼᱟ ᱞᱮ ᱥᱟᱵ ᱤᱫᱤ ᱟᱠᱟᱫ ᱠᱚᱣᱟ ᱠᱚ᱾ ᱟᱢ ᱪᱮᱫ ᱞᱮᱠᱟᱱ ᱟᱛᱳ ᱴᱚᱞᱟ ᱦᱚᱲ ᱠᱚ ᱥᱟᱯᱳᱨᱴ ᱮᱫ ᱢᱮᱭᱟ ᱥᱮ ᱜᱚᱲᱚᱣᱟᱢ ᱠᱟᱱᱟ ᱠᱚ ᱥᱮ ᱵᱟᱝᱟ? ᱟᱛᱳ ᱴᱚᱞᱟ ᱨᱮᱱ ᱦᱚᱲ ᱫᱚ ᱵᱟᱠᱚ ᱥᱟᱯᱳᱨᱴᱤᱧ ᱠᱟᱱᱟ᱾ ᱟᱛᱳ ᱴᱚᱞᱟ ᱨᱮᱱ ᱦᱚᱲ ᱤᱧ ᱠᱚ ᱢᱮᱛᱟᱣᱟᱹᱧ ᱠᱟᱱᱟ ᱡᱮ, "ᱟᱢ ᱪᱮᱫᱟᱜ ᱱᱩᱱᱟᱹᱜ ᱫᱷᱟᱹᱵᱤᱡ ᱮᱢ ᱞᱟᱹᱴᱩ ᱠᱮᱫᱟ? ᱪᱮᱫᱟᱜ ᱠᱳᱨᱴ ᱠᱟᱪᱷᱟᱨᱤ ᱫᱚ ᱟᱢ ᱫᱚᱢ ᱛᱟᱲᱟᱢ ᱠᱮᱫᱟ?" ᱱᱚᱝᱠᱟ ᱠᱚ ᱢᱮᱱ ᱦᱚᱪᱚᱭᱮᱫᱟ᱾ ᱟᱫᱚ ᱚᱱᱟ ᱨᱮᱱᱟᱜ ᱠᱟᱛᱷᱟ ᱫᱚ ᱪᱮᱫ ᱠᱚ ᱢᱮᱛᱟᱢ ᱠᱟᱱᱟ ᱡᱮ ᱵᱟᱢ ᱛᱟᱲᱟᱢ ᱞᱮᱠᱷᱟᱱ ᱫᱚ ᱟᱠᱚ ᱠᱚ ᱪᱮᱫ ᱞᱮᱠᱟ ᱢᱤᱢᱟᱝᱥᱟ ᱠᱮᱛᱟᱢᱟ ᱠᱚ? ᱚᱱᱠᱟ ᱠᱚ ᱢᱤᱢᱟᱝᱥᱟ ᱠᱮᱭᱟ ᱠᱚ, ᱚᱱᱠᱟ ᱠᱚ ᱨᱚᱲ ᱮᱫᱟ, ᱢᱤᱢᱟᱝᱥᱟ ᱟᱛᱳ ᱨᱮ ᱦᱩᱭ ᱠᱚᱜᱼᱟ, ᱟᱛᱳ ᱨᱮᱱ ᱠᱚᱲᱟ ᱜᱤᱫᱽᱨᱟᱹ ᱠᱟᱱᱟ ᱠᱚ, ᱱᱚᱝᱠᱟ ᱵᱷᱩᱞ ᱵᱟᱨᱟᱱᱛᱤ ᱦᱩᱭ ᱠᱚᱜᱼᱟ᱾ ᱵᱷᱩᱞ ᱵᱟᱨᱟᱱᱛᱤ ᱫᱚ ᱦᱩᱭᱩᱜ ᱜᱮᱭᱟ᱾ ᱟᱨ ᱤᱧᱟᱹᱜ ᱢᱚᱱᱮ ᱛᱮᱫᱚ ᱤᱧ ᱫᱚᱧ ᱜᱚᱴᱟᱭᱮᱫᱟ ᱡᱮ ᱟᱛᱳ ᱴᱚᱞᱟ ᱨᱮᱱ ᱦᱚᱲ ᱡᱮ ᱠᱩᱲᱤ ᱜᱤᱫᱽᱨᱟᱹ ᱵᱟᱠᱚ ᱢᱮᱱᱫᱟ ᱡᱮ ᱱᱚᱝᱠᱟ ᱵᱟᱞᱮ ᱵᱟᱹᱲᱤᱡᱟ ᱱᱚᱣᱟ ᱟᱛᱳ ᱴᱚᱞᱟ ᱨᱮᱫᱚ, ᱡᱮ ᱱᱚᱣᱟ ᱫᱚ ᱴᱚᱞᱟ ᱠᱟᱱ ᱛᱟᱵᱚᱱᱟ, ᱡᱮ ᱧᱮᱞ ᱠᱟᱜ ᱠᱚᱣᱟᱵᱚᱱ ᱠᱩᱲᱤ ᱜᱤᱫᱽᱨᱟᱹ ᱪᱤᱱᱦᱟᱹᱣ ᱠᱟᱱᱟ ᱵᱚᱱ᱾ ᱟᱫᱚ ᱚᱱᱟᱛᱤᱧ ᱢᱮᱱᱫᱟ, ᱛᱟᱦᱞᱮ ᱱᱚᱝᱠᱟ ᱟᱛᱳ ᱴᱚᱞᱟ ᱨᱮ ᱱᱚᱝᱠᱟ ᱠᱚᱲᱟ ᱜᱤᱫᱽᱨᱟᱹ ᱠᱚᱠᱚ ᱵᱟᱹᱲᱤᱡ ᱠᱷᱟᱡ, ᱛᱟᱦᱞᱮ ᱪᱤᱠᱟᱛᱮ ᱱᱚᱝᱠᱟ ᱫᱚ ᱟᱛᱳ ᱫᱚ ᱢᱚᱡᱽ ᱫᱚ ᱥᱟᱥᱚᱱ ᱫᱚ ᱛᱟᱦᱮᱱ ᱛᱟᱵᱚᱱᱟ? ᱟᱨ ᱪᱤᱠᱟᱛᱮ ᱱᱟᱯᱟᱭ ᱵᱚᱱ ᱛᱟᱦᱮᱱᱟ? ᱟᱨ ᱛᱮᱦᱮᱧ ᱫᱚ ᱟᱵᱚ ᱥᱟᱱᱛᱟᱲ ᱡᱟᱹᱛ ᱫᱚ ᱱᱚᱜᱼᱚᱭ ᱵᱚᱱ ᱟᱱᱫᱳᱞᱚᱱ ᱠᱟᱜᱼᱟ ᱱᱚᱣᱟ ᱠᱚ ᱵᱮᱯᱟᱨ ᱛᱮ, ᱡᱮ ᱵᱚᱱ ᱥᱟᱡᱟ ᱵᱚᱱ ᱮᱢᱟ ᱠᱚᱣᱟ᱾ ᱪᱮᱫᱟᱜ ᱟᱵᱚ ᱦᱚᱲ ᱦᱚᱲ ᱜᱮ ᱪᱮᱫᱟᱜ ᱵᱚᱱ ᱱᱚᱝᱠᱟᱜ ᱠᱟᱱᱟ? ᱛᱮᱦᱮᱧ ᱟᱵᱚ ᱜᱮᱵᱚᱱ ᱟᱱᱫᱳᱞᱚᱱ ᱫᱟ, ᱟᱨ ᱟᱵᱚ ᱜᱮ ᱛᱮᱦᱮᱧ ᱱᱚᱝᱠᱟ ᱡᱮ ᱦᱚᱲ ᱠᱚ ᱧᱮᱞᱮᱫ ᱵᱚᱱᱟ, ᱟᱠᱚ ᱟᱠᱚ ᱜᱮ ᱟᱨᱦᱚᱸ ᱛᱮᱦᱮᱧ ᱱᱚᱝᱠᱟ ᱟᱠᱚ ᱵᱷᱤᱛᱨᱤ ᱨᱮᱜᱮ ᱱᱚᱝᱠᱟ ᱱᱟᱪᱟᱨ ᱠᱚ ᱠᱟᱹᱢᱤᱭᱮᱫᱟ ᱦᱚᱲ ᱵᱷᱤᱛᱨᱤ ᱨᱮᱜᱮ᱾ ᱡᱮᱢᱚᱱ ᱡᱟᱦᱟᱸᱭ ᱠᱚ ᱱᱤᱛᱚᱜ ᱟᱯᱮ ᱯᱚᱨᱤᱵᱟᱨ ᱠᱚ ᱫᱷᱚᱢᱚᱠᱮᱫ ᱯᱮ, ᱫᱷᱚᱢᱠᱟᱣᱮᱫ ᱯᱮ, ᱟᱯᱮ ᱚᱱᱛᱮ ᱱᱤᱛᱚᱜ ᱠᱮᱥ ᱥᱮᱫ ᱪᱟᱞᱟᱣ ᱠᱟᱱᱟ, ᱱᱚᱝᱠᱟᱱᱟᱜ ᱟᱯᱮ ᱴᱷᱮᱱ ᱦᱤᱡᱩᱜ ᱠᱟᱱᱟ? ᱫᱷᱚᱢᱚᱠᱮᱫ ᱞᱮᱭᱟ ᱠᱚ, ᱞᱟᱹᱭᱮᱫᱼᱟ ᱠᱚ ᱡᱮ ᱤᱧ ᱨᱮᱱ ᱠᱚᱲᱟ ᱜᱤᱫᱽᱨᱟᱹ ᱠᱚ ᱜᱚᱡᱮᱭᱟ, ᱤᱧ ᱠᱚ ᱜᱚᱡᱮᱧᱟ, ᱟᱨ ᱡᱟᱦᱟᱸᱭ ᱠᱚ ᱟᱞᱮ ᱠᱚ ᱥᱟᱯᱳᱨᱴ ᱟᱞᱮ ᱠᱟᱱᱟ, ᱩᱱᱠᱩ ᱠᱚᱠᱚ ᱜᱚᱡ ᱠᱚᱣᱟ, ᱚᱱᱠᱟ ᱠᱚ ᱞᱟᱹᱭ ᱦᱚᱪᱚᱭᱮᱫᱟ᱾ ᱛᱚ ᱪᱮᱫ ᱞᱮᱠᱟ, ᱯᱷᱳᱱ ᱛᱮᱠᱚ ᱞᱟᱹᱭᱮᱫᱼᱟ ᱥᱮ ᱟᱯᱮ ᱥᱚᱡᱷᱮ ᱢᱚᱡᱷᱮ ᱧᱟᱢ ᱠᱟᱛᱮ ᱠᱚ ᱢᱮᱛᱟ ᱯᱮ? ᱟᱞᱮ ᱥᱚᱡᱷᱮ ᱢᱚᱡᱷᱮ ᱫᱚ ᱵᱟᱠᱚ ᱢᱮᱛᱟᱣᱟᱞᱮ ᱠᱟᱱᱟ, ᱦᱚᱲ ᱴᱷᱮᱡ ᱠᱚ ᱨᱚᱲ ᱵᱟᱲᱟᱭᱮᱫᱟ ᱚᱱᱠᱟ᱾ ᱦᱚᱲ ᱴᱷᱮᱱ ᱟᱲᱮ ᱩᱲᱮ ᱠᱚ ᱞᱟᱹᱭᱮᱜᱼᱟ᱾ ᱦᱮᱸ᱾ ᱟᱢ ᱪᱮᱫ ᱞᱮᱠᱟᱱ ᱥᱟᱥᱛᱤᱢ ᱠᱷᱚᱡᱚᱜ ᱠᱟᱱᱟ? ᱡᱟᱦᱟᱸᱭ ᱠᱚᱠᱚ ᱚᱵᱷᱤᱡᱩᱠᱛᱚ ᱟᱠᱟᱱᱟ, ᱱᱩᱠᱩ ᱡᱩᱫᱤ ᱠᱚ ᱯᱨᱚᱢᱟᱱᱚᱜᱼᱟ ᱫᱳᱥᱤ ᱠᱟᱱᱟ ᱠᱚ ᱢᱮᱱᱛᱮ, ᱪᱮᱫ ᱥᱟᱥᱛᱤ ᱠᱚ ᱧᱟᱢ ᱞᱮᱠᱷᱟᱱ ᱛᱮ ᱮᱸᱜᱟᱛ ᱦᱩᱭ ᱠᱟᱛᱮ ᱢᱤᱫᱴᱟᱝ ᱢᱚᱱᱮ ᱡᱤᱣᱤ ᱨᱮ ᱠᱟᱹᱡ ᱠᱩᱥᱤᱢ ᱵᱩᱡᱷᱟᱹᱣᱟ? ᱱᱩᱠᱩ ᱫᱚ ᱟᱹᱰᱤ ᱥᱟᱡᱟ ᱜᱮ ᱮᱢᱟᱣᱟᱠᱚ ᱦᱩᱭᱩᱜᱼᱟ᱾ ᱱᱩᱠᱩ ᱫᱚ ᱟᱹᱰᱤ ᱥᱟᱡᱟ ᱜᱮ ᱮᱢᱟᱣᱟᱠᱚ ᱦᱩᱭᱩᱜᱼᱟ᱾ ᱤᱧ ᱫᱚ ᱚᱱᱟᱛᱮᱧ ᱢᱮᱱᱫᱟ, ᱱᱚᱜᱼᱚᱭ ᱵᱚᱱ ᱧᱮᱞᱮᱫ ᱠᱟᱱᱟ, ᱢᱳᱵᱟᱭᱤᱞ ᱨᱮ ᱵᱚᱱ ᱧᱮᱞᱮᱫ ᱠᱟᱱᱟ, ᱡᱚᱛᱚ ᱦᱚᱲ ᱜᱮ ᱜᱷᱚᱴᱚᱱᱟ ᱯᱚᱨᱮ ᱜᱷᱚᱴᱚᱱᱟ ᱦᱩᱭ ᱤᱫᱤᱜ ᱠᱟᱱᱟ᱾ ᱱᱚᱜᱼᱚᱭ ᱟᱞᱮᱭᱟᱜ ᱜᱷᱚᱴᱚᱱᱟ ᱯᱚᱨᱮ ᱠᱷᱟᱡ ᱜᱮ ᱟᱨᱦᱚᱸ ᱛᱤᱱᱟᱹᱜ ᱜᱷᱚᱴᱚᱱᱟ ᱱᱚᱜᱼᱚᱭ ᱢᱳᱵᱟᱭᱤᱞ ᱨᱮ ᱵᱚᱞᱚ ᱠᱟᱱᱟ, ᱥᱟᱱᱟᱢ ᱠᱚᱵᱚᱱ ᱧᱮᱞᱮᱫᱼᱟ᱾ ᱚᱱᱟᱛᱮᱧ ᱞᱟᱹᱭᱫᱟ, ᱱᱩᱠᱩ ᱫᱚ ᱯᱷᱟᱹᱥᱤ ᱚᱣᱟᱨᱰᱟᱨ ᱦᱩᱭᱩᱜᱼᱟ᱾ ᱛᱟᱦᱞᱮ ᱞᱮ ᱵᱟᱲᱟᱭᱮᱫᱟ ᱢᱮᱱᱛᱮ ᱡᱮ ᱱᱤᱭᱟᱹ ᱜᱷᱚᱴᱚᱱᱟ ᱫᱚ ᱟᱯᱮ ᱚᱲᱟᱜ ᱫᱩᱣᱟᱹᱨ ᱴᱷᱮᱡ ᱠᱷᱚᱡ ᱜᱮᱠᱚ ᱤᱫᱤ ᱠᱟᱫᱮᱭᱟ ᱥᱮ ᱚᱠᱟ ᱠᱷᱚᱡ? ᱤᱧ ᱫᱤᱫᱤ ᱛᱟᱠᱚᱣᱟᱜ ᱚᱲᱟᱜ ᱴᱷᱮᱡ ᱠᱷᱚᱡ ᱠᱚ ᱤᱫᱤ ᱠᱟᱫᱮᱭᱟ᱾ ᱵᱟᱝ, ᱥᱳᱥᱟᱞ ᱢᱤᱰᱤᱭᱟ ᱢᱟᱫᱽᱫᱷᱚᱢ ᱛᱮ ᱵᱟᱲᱟᱭ ᱧᱟᱢᱚᱜ ᱠᱟᱱᱟ ᱡᱮ ᱟᱯᱮ ᱚᱲᱟᱜ ᱫᱩᱣᱟᱹᱨ ᱴᱷᱮᱡ ᱠᱷᱚᱡ ᱜᱮᱠᱚ ᱛᱚᱞ ᱤᱫᱤ ᱠᱟᱫᱮᱭᱟ ᱟᱨ ᱱᱟᱦᱟᱪᱟᱨ ᱩᱱᱤ ᱥᱟᱶᱛᱮ ᱠᱚ ᱠᱟᱹᱢᱤ ᱠᱟᱫᱟ ᱢᱮᱱᱛᱮ᱾ ᱟᱫᱚ ᱟᱞᱮ ᱤᱧ ᱫᱤᱫᱤ ᱛᱟᱠᱚᱣᱟᱜ ᱚᱲᱟᱜ ᱠᱟᱱ ᱫᱚ, ᱚᱱᱟ ᱫᱚ ᱟᱞᱮ ᱚᱲᱟᱜ ᱠᱟᱱ ᱜᱮᱭᱟ᱾ ᱜᱚᱜᱚ, ᱟᱨ ᱫᱤᱥᱚᱢ ᱦᱚᱲ ᱛᱟᱞᱟᱨᱮ ᱡᱟᱦᱟᱱ ᱠᱟᱛᱷᱟᱢ ᱞᱟᱹᱭᱟ, ᱱᱚᱜᱼᱚᱭ ᱡᱮ ᱱᱚᱝᱠᱟᱱ ᱧᱤᱫᱟᱹ ᱧᱩᱛᱟᱹ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱛᱮᱦᱮᱧ ᱫᱤᱥᱚᱢ ᱨᱮᱱ ᱟᱵᱚᱨᱮᱱ ᱢᱟᱹᱡᱷᱤ ᱯᱟᱨᱜᱟᱱᱟ ᱧᱩᱛᱩᱢᱟᱱ ᱥᱚᱝᱜᱚᱴᱷᱚᱱ ᱠᱚ ᱢᱮᱱᱟᱜ ᱠᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱚᱝᱜᱚᱴᱷᱚᱱ ᱢᱮᱱᱟᱜ ᱠᱚᱣᱟ, ᱥᱟᱶᱛᱮ ᱟᱭᱢᱟ ᱥᱩᱥᱟᱹᱨᱤᱭᱟᱹ ᱠᱚ ᱢᱮᱱᱟᱜ ᱠᱚᱣᱟ, ᱟᱨ ᱯᱩᱞᱤᱥ ᱯᱨᱚᱥᱟᱥᱚᱱ ᱢᱟᱠᱚ ᱢᱮᱱᱟᱜ ᱠᱚᱜᱮ, ᱛᱟᱨᱯᱚᱨᱮ ᱨᱟᱡᱽᱱᱤᱛᱤ ᱨᱮᱱ ᱡᱟᱦᱟᱸᱭ ᱱᱮᱛᱟ ᱠᱚ ᱢᱮᱱᱟᱜ ᱠᱚᱣᱟ, ᱪᱮᱫ ᱟᱨᱫᱟᱥ ᱮᱢ ᱫᱚᱦᱚᱭᱟ ᱩᱱᱠᱩ ᱴᱷᱮᱱ? ᱟᱢ ᱪᱮᱫ ᱞᱮᱠᱟᱱ ᱜᱚᱲᱚᱢ ᱠᱷᱚᱡᱚᱜᱼᱟ? ᱤᱧ ᱫᱚ ᱜᱚᱲᱚᱧ ᱠᱷᱚᱡᱚᱜ ᱠᱟᱱᱟ, ᱱᱚᱜᱼᱚᱭ ᱠᱟᱛᱷᱟ ᱠᱚᱦᱚᱸ ᱵᱟᱠᱚ ᱟᱸᱡᱚᱢᱮᱫ ᱛᱤᱧᱟᱹ, ᱢᱮᱛᱟ ᱠᱚ ᱠᱟᱹᱱᱟᱹᱧ ᱟᱥᱟᱢᱤ ᱵᱟᱠᱚ ᱥᱟᱵ ᱪᱟᱵᱟᱣ ᱟᱠᱟᱫ ᱠᱚᱣᱟ, ᱩᱱᱠᱩ ᱵᱟᱠᱚ ᱥᱟᱵ ᱮᱫ ᱠᱚᱣᱟ᱾ ᱵᱟᱹᱵᱩ, ᱟᱢ ᱢᱟ ᱡᱟᱦᱟᱸᱭ ᱢᱟᱹᱭ ᱛᱩᱞᱩᱡ ᱵᱮᱵᱟᱹᱲᱤᱡ ᱱᱟᱦᱟᱪᱟᱨ ᱦᱩᱭ ᱠᱟᱱᱟ, ᱩᱱᱤ ᱨᱮᱱ ᱢᱟᱭᱟᱢ ᱥᱟᱹᱜᱟᱹᱭ ᱵᱚᱭᱦᱟ ᱠᱟᱱᱟᱢ᱾ ᱟᱢ ᱪᱮᱫ ᱮᱢ ᱵᱟᱰᱟᱭᱟ ᱱᱚᱣᱟ ᱜᱷᱚᱴᱚᱱᱟ ᱠᱚ ᱤᱫᱤ ᱠᱟᱛᱮ? ᱤᱧ ᱦᱚᱸ ᱤᱱᱟᱹ ᱫᱷᱟᱹᱵᱤᱡ ᱤᱧ ᱵᱟᱰᱟᱭᱟ, ᱟᱞᱮ ᱢᱟᱹᱭ ᱡᱮᱵᱷᱟᱵᱮ ᱞᱟᱹᱭ ᱟᱠᱟᱫ, ᱚᱱᱠᱟ ᱤᱧ ᱜᱚᱜᱚ ᱪᱮᱫ ᱞᱮᱠᱟ ᱞᱟᱹᱭ ᱠᱮᱫᱟ, ᱚᱱᱠᱟ ᱜᱤᱧ ᱵᱟᱰᱟᱭᱟ᱾ ᱟᱨ ᱚᱱᱟ ᱡᱟᱭᱜᱟ ᱨᱮᱫᱚ ᱤᱧ ᱦᱚᱸ ᱵᱟᱹᱧ ᱛᱟᱦᱮᱸ ᱠᱟᱱᱟ ᱡᱮ ᱢᱮᱱᱛᱮ ᱢᱮᱫ ᱛᱤᱧ ᱧᱮᱞ ᱠᱮᱫᱮᱭᱟ᱾ ᱟᱞᱮ ᱢᱟᱹᱭ ᱡᱮᱴᱟᱭ ᱞᱟᱹᱭ ᱠᱟᱜ, ᱥᱮᱴᱟ ᱟᱞᱮ ᱦᱚᱸᱞᱮ ᱵᱟᱰᱟᱭᱟ᱾ ᱟᱞᱮ ᱢᱟᱹᱭ ᱦᱮᱡ ᱠᱟᱛᱮ ᱱᱩᱠᱩ ᱱᱩᱠᱩᱣᱟᱜ ᱧᱩᱛᱩᱢᱮ ᱞᱟᱹᱭ ᱠᱮᱫᱟ ᱡᱮ ᱱᱩᱠᱩ ᱱᱩᱠᱩ ᱠᱟᱱᱟ ᱠᱚ, ᱧᱮᱞ ᱴᱷᱤᱠ ᱠᱟᱜ ᱠᱚᱣᱟᱧ, ᱤᱧ ᱦᱚᱸᱧ ᱧᱮᱞ ᱴᱷᱤᱠ ᱠᱟᱜ ᱠᱚᱣᱟ, ᱤᱧ ᱥᱟᱛᱮ ᱠᱚ ᱜᱟᱛᱮ ᱠᱟᱱᱟ, ᱢᱤᱫ ᱴᱚᱞᱟ ᱨᱮᱱ ᱠᱚᱲᱟ ᱠᱟᱱᱟᱞᱮ᱾ ᱛᱚᱠᱷᱚᱱ ᱟᱞᱮ ᱪᱟᱞᱟᱜ ᱯᱚᱛᱷ ᱨᱮ ᱡᱚᱠᱷᱚᱱ ᱟᱞᱮ ᱢᱟᱹᱭ ᱦᱟᱥᱯᱟᱛᱟᱞ ᱞᱮ ᱤᱫᱤ ᱤᱫᱤᱭᱟ, ᱛᱚᱠᱷᱚᱱ ᱡᱚᱠᱷᱚᱱ ᱞᱮ ᱥᱟᱯᱲᱟᱣ ᱥᱟᱯᱲᱟᱣ ᱠᱟᱱᱟ, ᱜᱟᱹᱰᱤ ᱯᱷᱟᱹᱰᱤ ᱠᱚ ᱯᱷᱳᱱ ᱠᱟᱜᱼᱟ ᱞᱮ, ᱛᱚᱠᱷᱚᱱ ᱦᱮᱡ ᱠᱟᱛᱮ ᱯᱮ ᱦᱚᱲ, ᱩᱱᱤ ᱢᱟᱹᱡᱷᱤ ᱦᱟᱲᱟᱢ ᱟᱨᱚ ᱵᱟᱨ ᱦᱚᱲ, ᱩᱱᱠᱩ ᱥᱮᱫ ᱢᱤᱫᱴᱮᱡ ᱟᱥᱟᱢᱤ ᱨᱮᱱ ᱤᱭᱟᱹ ᱦᱩᱭᱩᱜᱼᱟ, ᱚᱠᱚᱭ ᱦᱩᱭᱩᱜᱼᱟ? ᱟᱡ ᱫᱟᱫᱟ᱾ ᱢᱤᱫᱴᱟᱝ ᱟᱥᱟᱢᱤ ᱨᱮᱱ ᱟᱡ ᱫᱟᱫᱟ ᱦᱩᱭᱩᱜᱼᱟ ᱩᱱᱤ, ᱟᱨ ᱢᱤᱫ ᱦᱚᱲ ᱦᱮᱡ ᱞᱮᱱᱟᱭ᱾ ᱟᱨ ᱦᱮᱡ ᱠᱟᱛᱮ ᱞᱮ ᱢᱮᱛᱟᱞᱮ ᱠᱟᱱᱟᱭ ᱛᱚᱠᱷᱚᱱ ᱡᱮ ᱢᱤᱢᱟᱝᱥᱟᱭᱟ ᱯᱮ ᱥᱮ ᱵᱟᱝ ᱱᱤᱭᱟᱹ ᱫᱚ᱾ ᱦᱮᱸ ᱥᱮ, ᱢᱤᱫᱴᱮᱱ ᱱᱮᱛᱟ ᱦᱚᱲ ᱦᱚᱸᱭ ᱛᱟᱦᱮᱸ ᱠᱟᱱᱟ᱾ ᱟᱫᱚ ᱠᱩᱞᱤᱭᱮᱫ ᱞᱮᱭᱟᱭ, "ᱢᱤᱢᱟᱝᱥᱟᱭᱟ ᱯᱮ ᱥᱮ ᱵᱟᱝ?" ᱟᱫᱚ ᱞᱮ ᱢᱮᱱᱫᱟ, "ᱵᱟᱞᱮ ᱢᱤᱢᱟᱝᱥᱟᱭᱟ, ᱱᱤᱭᱟᱹ ᱫᱚ ᱢᱤᱢᱟᱝᱥᱟ ᱞᱮᱠᱟᱱ ᱠᱟᱛᱷᱟ ᱜᱮ ᱵᱟᱝ ᱠᱟᱱᱟ᱾ ᱟᱞᱮ ᱫᱚ ᱱᱤᱛᱚᱜ ᱫᱚᱞᱮ ᱪᱟᱞᱟᱜᱼᱟ, ᱟᱞᱮ ᱫᱚᱞᱮ ᱯᱚᱫᱚᱠᱷᱮᱯ ᱞᱮ ᱦᱟᱛᱟᱣᱟ᱾" ᱛᱚᱠᱷᱚᱱ ᱤᱧ ᱫᱚ ᱛᱚᱠᱷᱚᱱ ᱵᱚᱛᱚᱨ ᱛᱮ ᱟᱞᱮ ᱚᱲᱟᱜ ᱨᱤᱧ ᱛᱟᱦᱮᱸᱭᱮᱱᱟ, ᱪᱮᱫᱟᱜ ᱥᱮ ᱱᱤᱱ ᱢᱟᱨᱟᱝ ᱜᱷᱚᱴᱚᱱᱟ ᱜᱷᱚᱴᱟᱣ ᱠᱟᱱᱟ, ᱟᱞᱮ ᱚᱲᱟᱜ ᱨᱮᱠᱚ ᱦᱟᱢᱞᱟ ᱫᱟᱲᱮᱭᱟᱜᱼᱟ᱾ ᱛᱚᱠᱷᱚᱱ ᱤᱧ ᱫᱚ ᱵᱚᱛᱚᱨ ᱛᱮ, ᱪᱮᱫᱟᱜ ᱥᱮ ᱛᱚ ᱤᱥᱞᱮ ᱫᱚ ᱚᱠᱚᱭ ᱦᱚᱸ ᱵᱟᱞᱮ ᱛᱟᱦᱮᱸ ᱠᱟᱱᱟ᱾ ᱦᱮᱸ ᱥᱮ, ᱟᱞᱮ ᱢᱚᱛᱚᱡ ᱜᱮ, ᱟᱞᱮ ᱡᱮᱴᱟ ᱯᱚᱨᱤᱵᱟᱨ ᱦᱮᱱᱟᱜ ᱞᱮ, ᱩᱱᱠᱩ ᱜᱮᱞᱮ ᱛᱟᱦᱮᱸ ᱠᱟᱱᱟ᱾ ᱛᱚᱠᱷᱚᱱ ᱤᱧ ᱜᱚᱜᱚ ᱟᱨ ᱤᱧ ᱫᱤᱫᱤ ᱛᱟᱹᱠᱤᱱ ᱪᱟᱞᱟᱣ ᱮᱱᱟ ᱟᱞᱮ ᱢᱟᱹᱭ ᱤᱫᱤ ᱠᱟᱛᱮ᱾ ᱟᱨ ᱟᱞᱮ ᱢᱟᱹᱭ ᱤᱫᱤ ᱠᱟᱛᱮ ᱦᱟᱥᱯᱟᱛᱟᱞ ᱠᱤᱱ ᱤᱫᱤ ᱞᱟᱦᱟ ᱠᱮᱫᱮᱭᱟ, ᱡᱮᱦᱮᱛᱩ ᱟᱹᱰᱤ ᱥᱤᱨᱤᱭᱟᱥ ᱜᱮ ᱛᱟᱦᱮᱸ ᱠᱟᱱᱟ, ᱦᱟᱥᱯᱟᱛᱟᱞ ᱞᱮ ᱤᱫᱤ ᱞᱟᱦᱟ ᱠᱮᱫᱮᱭᱟ᱾ ᱟᱞᱮ ᱞᱮ ᱵᱩᱫᱷᱤ ᱠᱮᱫᱟ, ᱛᱷᱟᱱᱟ ᱵᱟᱞᱮ ᱪᱟᱞᱟᱣ, ᱦᱟᱥᱯᱟᱛᱟᱞ ᱞᱮ ᱤᱫᱤ ᱠᱟᱛᱮ ᱚᱸᱰᱮ ᱜᱮ ᱟᱞᱮ ᱠᱚ ᱯᱩᱞᱤᱥ ᱠᱚ ᱯᱷᱳᱱ ᱟᱞᱮᱭᱟ᱾ ᱛᱚᱠᱷᱚᱱ ᱟᱞᱮ ᱦᱟᱥᱯᱟᱛᱟᱞ ᱤᱫᱤ ᱠᱟᱛᱮ ᱤᱧ ᱜᱚᱜᱚ ᱛᱟᱹᱠᱤᱱ ᱤᱫᱤ ᱠᱮᱫᱮᱭᱟ ᱠᱤᱱ ᱮᱱᱛᱮᱫ ᱦᱟᱥᱯᱟᱛᱟᱞ᱾ ᱚᱸᱰᱮ ᱠᱷᱚᱡ ᱤᱧ ᱜᱚ ᱛᱟᱹᱠᱤᱱ ᱛᱷᱟᱱᱟ ᱠᱚ ᱤᱫᱤ ᱠᱮᱫ ᱠᱤᱱᱟ᱾ ᱛᱟᱨᱯᱚᱨ ᱱᱤᱛᱚᱜ ᱫᱚ ᱤᱧ ᱜᱚ ᱛᱟᱹᱠᱤᱱ ᱜᱮᱠᱤᱱ ᱞᱟᱹᱭ ᱫᱟᱲᱮᱭᱟᱜᱼᱟ᱾ ᱵᱟᱝ, ᱱᱚᱜᱼᱚᱭ ᱡᱮ ᱟᱢ ᱛᱚ ᱱᱚᱣᱟ ᱟᱹᱛᱩ ᱨᱤᱱᱤᱡ ᱜᱤᱫᱽᱨᱟᱹ ᱠᱟᱱ ᱜᱮᱭᱟᱢ, ᱟᱨ ᱩᱱᱠᱩᱣᱟᱜ ᱵᱚᱭᱚᱥ ᱠᱚᱫᱚ ᱪᱮᱫ ᱞᱮᱠᱟ? ᱟᱢ ᱡᱩᱣᱟᱹᱨᱤ ᱠᱟᱱᱟ ᱠᱚ ᱥᱮ ᱟᱢ ᱠᱷᱚᱱ ᱠᱚ ᱢᱟᱨᱟᱝ ᱧᱚᱜ ᱜᱮᱭᱟ? ᱤᱧ ᱡᱩᱣᱟᱹᱨᱤ ᱠᱚ ᱦᱮᱱᱟᱜ ᱠᱚᱣᱟ᱾ ᱟᱨ ᱤᱧ ᱠᱷᱚᱱ ᱦᱚᱸ ᱢᱟᱨᱟᱝ ᱠᱚ ᱦᱮᱱᱟᱜ ᱠᱚᱣᱟ, ᱤᱧ ᱠᱷᱚᱱ ᱦᱚᱸ ᱠᱟᱹᱴᱤᱡ ᱦᱚᱸ ᱦᱮᱱᱟᱜ ᱠᱚᱣᱟ᱾ ᱩᱱᱠᱩ ᱠᱚᱫᱚ ᱠᱚ ᱯᱟᱲᱦᱟᱜ ᱠᱟᱱᱟ ᱥᱮ ᱵᱟᱝ? ᱩᱱᱠᱩ ᱫᱚ ᱵᱟᱹᱫᱽ ᱠᱟᱹᱢᱤ ᱜᱤᱫᱽᱨᱟᱹ? ᱵᱟᱝ ᱵᱟᱵᱟ, ᱱᱩᱠᱩ ᱫᱚ, ᱱᱩᱠᱩ ᱢᱚᱫᱽᱫᱷᱮ ᱡᱮᱜᱩᱞᱳ ᱠᱚ ᱠᱟᱹᱢᱤ ᱠᱟᱱᱟ, ᱩᱱᱠᱩ ᱢᱚᱫᱽᱫᱷᱮ ᱨᱮ ᱢᱤᱫ ᱦᱚᱲ ᱦᱚᱸ ᱵᱟᱠᱚ ᱯᱟᱲᱦᱟᱜ ᱠᱟᱱᱟ᱾ ᱵᱟᱹᱦᱩ ᱡᱚᱝ ᱠᱚᱲᱟ ᱦᱮᱱᱟᱜ ᱠᱚᱱᱟ, ᱵᱟᱨᱭᱟ ᱵᱟᱹᱦᱩ ᱡᱚᱝ ᱠᱚᱲᱟ ᱠᱟᱱᱟ ᱠᱤᱱ᱾ ᱟᱪᱪᱷᱟ, ᱵᱟᱝᱢᱟ ᱵᱟᱰᱟᱭ ᱧᱟᱢ ᱠᱟᱱᱟ, ᱮᱴᱟᱜ ᱮᱴᱟᱜ ᱠᱷᱚᱵᱚᱨ ᱠᱚᱨᱮ ᱧᱮᱞ ᱦᱩᱭ ᱠᱟᱱᱟ ᱡᱮ ᱡᱟᱦᱟᱸᱭ ᱠᱚ ᱚᱵᱷᱤᱡᱩᱠᱛᱚ ᱢᱮᱱᱟᱜ ᱠᱚ ᱱᱚᱣᱟ ᱜᱷᱚᱴᱚᱱ ᱨᱮ, ᱩᱱᱠᱩ ᱢᱚᱫᱽᱫᱷᱮ ᱨᱮ ᱱᱟᱠᱤ ᱵᱚᱞᱮ ᱢᱩᱞ ᱚᱵᱷᱤᱡᱩᱠᱛᱚ ᱡᱟᱦᱟᱸᱭ ᱢᱮᱱᱟᱭ ᱠᱟᱫᱮ, ᱩᱱᱤ ᱱᱤᱛ ᱦᱚᱸ ᱵᱟᱠᱚ ᱥᱟᱵ ᱫᱟᱲᱮ ᱠᱟᱣᱫᱮᱭᱟ᱾ ᱦᱮᱸ, ᱱᱤᱛ ᱦᱚᱸ ᱵᱟᱠᱚ ᱥᱟᱵ ᱫᱟᱲᱮ ᱠᱟᱣᱫᱮᱭᱟ᱾ ᱟᱫᱚ ᱛᱮᱦᱮᱧ ᱫᱷᱟᱹᱵᱤᱡ ᱢᱟ ᱵᱚᱞᱛᱮ ᱜᱮᱞᱮ ᱱᱚᱣᱟ ᱢᱤᱫ ᱦᱟᱯᱛᱟ ᱜᱟᱱ ᱯᱨᱟᱭ ᱦᱩᱭᱱᱟ ᱥᱮ ᱵᱟᱝ? ᱦᱮᱸ᱾ ᱜᱷᱚᱴᱚᱱ᱾ ᱛᱚ ᱛᱟᱦᱞᱮ ᱯᱩᱞᱤᱥ ᱯᱨᱚᱥᱟᱥᱚᱱ ᱠᱷᱚᱱᱟᱜ ᱢᱚᱫᱚᱫ ᱥᱮ ᱩᱱᱠᱩ ᱟᱠᱚᱣᱟᱜ ᱠᱟᱹᱢᱤ ᱪᱮᱫ ᱞᱮᱠᱟ ᱠᱚ ᱞᱟᱦᱟᱭᱮᱫᱟ ᱥᱮ ᱵᱟᱠᱚ ᱞᱟᱦᱟᱭᱮᱫᱟ, ᱥᱮ ᱟᱯᱮ ᱪᱮᱫ ᱞᱮᱠᱟ ᱯᱮ ᱟᱹᱭᱠᱟᱹᱣᱮᱫ ᱠᱟᱱᱟ ᱩᱱᱠᱩᱣᱟᱜ ᱠᱟᱹᱢᱤ ᱦᱚᱨᱟ? ᱟᱞᱮ ᱩᱱᱠᱩ ᱠᱟᱹᱢᱤ ᱫᱚ ᱵᱮᱥ ᱦᱚᱸ ᱵᱟᱞᱮ ᱵᱩᱡᱷᱟᱹᱣ ᱮᱫᱟ᱾ ᱩᱱᱠᱩ ᱫᱚ ᱟᱞᱮ ᱫᱚ ᱮᱠᱫᱚᱢ ᱢᱚᱱᱮ ᱦᱩᱭᱩᱜ ᱠᱟᱱ ᱛᱟᱞᱮᱭᱟ ᱩᱱᱠᱩ ᱫᱚ ᱟᱞᱮ ᱫᱚᱠᱚ ᱴᱷᱚᱠᱟᱭᱮᱫ ᱞᱮᱭᱟ ᱦᱟᱸᱜ ᱢᱮᱱᱛᱮ᱾ ᱟᱞᱮ ᱠᱚ ᱵᱩᱞᱟᱹᱣᱮᱫ ᱞᱮᱭᱟ ᱡᱮ ᱠᱟᱹᱢᱤᱭᱮᱫ ᱛᱟᱯᱮᱭᱟᱞᱮ, ᱠᱟᱹᱢᱤᱭᱮᱫ ᱛᱟᱯᱮᱭᱟᱞᱮ᱾ ᱟᱨ ᱡᱚᱠᱷᱚᱱ ᱞᱮ ᱢᱮᱛᱟᱭ ᱠᱚᱣᱟ ᱢᱚᱸᱡᱽ ᱛᱮ ᱠᱟᱹᱢᱤ ᱯᱮ, ᱟᱞᱮ SI ᱴᱷᱮᱱ ᱞᱮ ᱪᱟᱞᱟᱣ ᱞᱮᱱᱟ᱾ ᱛᱚ ᱟᱢ ᱟᱭᱳ ᱴᱷᱮᱱ ᱢᱤᱫᱴᱟᱝ ᱠᱩᱠᱞᱤ ᱮᱛᱚᱦᱚᱵ ᱮᱱᱟ, ᱚᱱᱟᱛᱮ ᱟᱢ ᱴᱷᱮᱱ ᱡᱩᱫᱤ ᱵᱟᱰᱟᱭ ᱢᱮᱱᱟᱜ ᱠᱷᱟᱱ, ᱱᱩᱠᱩ ᱡᱮ ᱚᱵᱷᱤᱡᱩᱠᱛᱚ ᱠᱚ ᱛᱟᱦᱮᱸ ᱠᱟᱱᱟ ᱛᱩᱨᱩᱭ ᱦᱚᱲ ᱥᱮ ᱮᱭᱟᱭ ᱡᱚᱱ ᱥᱮ ᱥᱟᱛ ᱡᱚᱱ, ᱦᱮᱸ᱾ ᱱᱩᱠᱩ ᱢᱩᱫᱽᱨᱮ ᱠᱤ ᱡᱷᱚᱛᱚ ᱦᱚᱲ ᱜᱮ ᱱᱟᱦᱟᱪᱟᱨ ᱠᱚ ᱪᱟᱞᱟᱣ ᱠᱟᱫᱟ ᱥᱮ ᱢᱤᱫ ᱵᱟᱨ ᱦᱚᱲ ᱜᱮ? ᱡᱚᱛᱚ ᱦᱚᱲ ᱛᱮ ᱵᱟᱹᱲᱤᱡ ᱠᱚ ᱠᱟᱹᱢᱤ ᱠᱟᱜᱼᱟ᱾ ᱦᱳᱭ ᱫᱚ ᱤᱧᱮ ᱞᱟᱹᱭ ᱠᱟᱹᱫᱤᱧᱟ, ᱱᱩᱭ ᱫᱚ ᱵᱟᱭ ᱞᱟᱹᱭ ᱠᱟᱹᱫᱤᱧᱟ᱾ ᱛᱚᱵᱮ ᱩᱱᱤ ᱡᱟᱦᱟᱸᱭᱴᱟᱜ ᱨᱩᱜᱤ, ᱩᱱᱤ ᱫᱚᱭ ᱢᱮᱱᱫᱟ, ᱩᱱᱤ ᱫᱚ ᱵᱟᱹᱧ ᱫᱤᱥᱟᱹᱭᱮᱫᱮ ᱠᱟᱱᱟ, ᱛᱚᱵᱮ ᱤᱧ ᱴᱷᱮᱡ ᱫᱚ ᱛᱟᱦᱮᱸ ᱠᱟᱱᱟ, ᱢᱚᱪᱟ ᱠᱚᱭ ᱵᱮᱫ ᱟᱠᱟᱫᱮᱭᱟ ᱩᱱᱤ ᱫᱚ᱾ ᱟᱨ ᱱᱩᱠᱩ ᱡᱮ ᱪᱷᱚ ᱡᱚᱱ, ᱱᱩᱠᱩ ᱫᱚ ᱮᱠᱫᱚᱢ ᱱᱟᱪᱟᱨ ᱠᱚ ᱠᱟᱹᱢᱤ ᱩᱛᱟᱹᱨ ᱟᱠᱟᱫᱟ᱾ ᱵᱤᱴᱤ ᱫᱚ ᱡᱟᱦᱟᱸ ᱤᱧ ᱞᱟᱹᱭ ᱠᱟᱣᱫᱤᱧᱟ, ᱤᱧ ᱫᱚ ᱚᱱᱟᱧ ᱞᱟᱹᱭᱫᱟ᱾ ᱱᱤᱛᱚᱜ ᱵᱟᱹᱵᱩ, ᱟᱢ ᱡᱟᱦᱟᱸᱭ ᱫᱷᱚᱢᱚᱠ ᱠᱚᱠᱚ ᱮᱢᱟᱢ ᱠᱟᱱᱟ, ᱫᱷᱚᱢᱠᱟᱣᱮᱫ ᱢᱮᱭᱟ ᱠᱚ ᱡᱮ ᱱᱚᱣᱟ ᱪᱮᱛᱟᱱ ᱨᱮ ᱵᱮᱥᱤ ᱟᱞᱚᱢ ᱜᱳᱞᱢᱟᱞᱟ ᱥᱮ ᱱᱚᱣᱟ ᱛᱷᱤᱨ ᱠᱚᱜ ᱢᱮ, ᱱᱚᱝᱠᱟᱱ ᱠᱳᱱᱳ ᱠᱟᱛᱷᱟ ᱟᱢ ᱥᱟᱶ ᱦᱮᱡ ᱟᱠᱟᱱᱟ? ᱵᱟᱝ, ᱤᱧ ᱥᱮᱫ ᱫᱚ ᱚᱱᱠᱟ ᱫᱚ ᱵᱟᱝ ᱦᱮᱡ ᱟᱠᱟᱱᱟ᱾ ᱫᱷᱟᱢᱠᱟᱣ ᱫᱚ ᱤᱧ ᱫᱚ ᱵᱟᱠᱚ ᱫᱷᱟᱢᱠᱟᱣ ᱠᱟᱫᱤᱧᱟ, ᱠᱤᱱᱛᱩ ᱞᱟᱹᱭ ᱫᱟᱠᱚ ᱦᱚᱲ ᱵᱟᱨᱮ ᱵᱟᱨᱮ ᱛᱮ ᱡᱮ ᱟᱞᱮ ᱦᱚᱸᱞᱮ ᱟᱸᱡᱚᱢ ᱫᱟ ᱡᱮ ᱟᱞᱮ ᱨᱮᱱ ᱦᱚᱸᱛᱚ ᱢᱮᱱᱟᱜ ᱠᱚᱣᱟ ᱠᱤᱪᱷᱩ ᱜᱟᱱ, ᱛᱚ ᱱᱤᱭᱟᱹ ᱫᱩᱠ ᱛᱚ ᱟᱨ ᱡᱚᱛᱚ ᱦᱚᱲ ᱵᱟᱠᱚ ᱧᱮᱞ ᱥᱟᱦᱟᱣᱟ᱾ ᱟᱞᱮ ᱥᱟᱛᱮ ᱱᱟᱦᱟᱪᱟᱨ ᱡᱮᱴᱟ ᱦᱩᱭ ᱠᱟᱱᱟ, ᱛᱚ ᱟᱹᱛᱩ ᱫᱤᱥᱚᱢ ᱦᱚᱲ ᱠᱚ ᱧᱮᱞ ᱫᱟ᱾ ᱛᱮ ᱚᱠᱚᱭ ᱩᱱᱠᱩ ᱜᱩᱥᱴᱤ ᱵᱷᱟᱜᱤᱫᱟᱨ ᱦᱮᱱᱟᱜ ᱠᱚ, ᱡᱮᱴᱟ ᱟᱥᱟᱢᱤ ᱡᱮᱜᱩᱞᱟ ᱠᱚ ᱠᱟᱹᱢᱤ ᱠᱟᱜᱼᱟ, ᱩᱱᱠᱩ ᱚᱲᱟᱜ ᱢᱟ ᱩᱱᱠᱩ ᱟᱞᱮ ᱵᱤᱨᱳᱫᱷ ᱛᱮ ᱦᱮᱱᱟᱜ ᱠᱚ, ᱩᱱᱠᱩ ᱨᱮᱱ ᱜᱩᱥᱴᱤ ᱵᱷᱟᱜᱤᱫᱟᱨ ᱢᱟ ᱟᱞᱮ ᱜᱚᱡ ᱥᱮᱫ ᱠᱚ ᱩᱛᱷᱞᱮ ᱯᱟᱲᱟ ᱠᱚ ᱞᱟᱜᱟᱣ ᱠᱟᱱ᱾ ᱠᱤᱱᱛᱩ ᱡᱟᱦᱟᱸᱭ ᱟᱨᱠᱤ ᱟᱞᱮ ᱥᱮᱫ ᱦᱮᱱᱟᱜ ᱠᱚᱣᱟ, ᱩᱱᱠᱩ ᱛᱚ ᱟᱞᱮ ᱴᱷᱮᱡ ᱠᱚ ᱞᱟᱹᱭ ᱪᱩᱠᱩᱭᱮᱫᱟ ᱡᱮ ᱱᱤᱝᱠᱟ ᱱᱤᱝᱠᱟ ᱟᱯᱮ ᱵᱟᱨᱮ ᱛᱮᱠᱚ ᱢᱮᱱᱫᱟ, ᱱᱤᱝᱠᱟ ᱟᱢ ᱠᱚ ᱜᱚᱡ ᱢᱮᱭᱟ ᱥᱮ ᱤᱧ ᱜᱚᱜᱚ ᱠᱚ ᱜᱚᱡᱮᱭᱟ ᱥᱮ ᱟᱞᱮ ᱚᱲᱟᱜ ᱠᱚ ᱡᱩᱸᱰᱤᱭᱟ, ᱚᱱᱠᱟ ᱠᱟᱛᱷᱟ ᱟᱸᱡᱚᱢ ᱠᱟᱱᱟ᱾ ᱟᱞᱮ ᱠᱚ ᱞᱟᱹᱭ ᱟᱞᱮ ᱠᱟᱱᱟ᱾ ᱟᱫᱚ ᱟᱞᱮ ᱫᱚ ᱥᱚᱨᱟᱥᱚᱨᱤ ᱫᱚ ᱱᱤᱛ ᱫᱷᱟᱹᱵᱤᱡ ᱦᱚᱸ ᱩᱱᱠᱩ ᱫᱚ ᱵᱟᱠᱚ ᱮᱢᱟᱣ ᱠᱟᱫ ᱞᱮᱭᱟ᱾ ᱪᱮᱫ ᱞᱮᱠᱟᱱ ᱵᱤᱪᱟᱹᱨᱮᱢ ᱠᱷᱚᱡᱚᱜᱼᱟ? ᱟᱢ ᱛᱚ ᱱᱤᱦᱟᱹᱛ ᱵᱟᱢ ᱱᱟᱵᱟᱞᱚᱠ, ᱠᱤᱪᱷᱩ ᱨᱮᱦᱚᱸ ᱵᱩᱡᱷᱟᱹᱣ ᱦᱩᱭᱩᱜ ᱛᱟᱵᱚᱱᱟ᱾ ᱪᱮᱫ ᱮᱢ ᱠᱷᱚᱡᱚᱜ ᱠᱟᱱᱟ ᱱᱩᱠᱩ ᱚᱵᱷᱤᱡᱩᱠᱛᱚ ᱪᱮᱫ ᱞᱮᱠᱟᱱ ᱥᱟᱥᱛᱤ ᱠᱚ ᱧᱟᱢᱟ? ᱤᱧ ᱫᱚ ᱱᱤᱭᱟᱹ ᱥᱟᱹᱥᱛᱤ ᱜᱤᱧ ᱠᱷᱚᱡᱚᱜᱼᱟ, ᱪᱮᱫᱟᱜ ᱥᱮ ᱤᱧ ᱫᱚᱧ ᱢᱮᱱᱟ ᱡᱮ ᱱᱩᱠᱩ ᱫᱚ ᱮᱠᱫᱚᱢ ᱥᱚᱢᱟᱡᱽ ᱠᱷᱚᱡ, ᱮᱠᱫᱚᱢ ᱫᱩᱱᱤᱭᱟᱹ ᱠᱷᱚᱡ ᱜᱮ ᱮᱠᱫᱚᱢ ᱡᱮᱱᱚ ᱠᱚ ᱜᱚᱡ ᱩᱛᱟᱹᱨ ᱠᱚ, ᱟᱵᱚ ᱡᱮᱱᱚ ᱯᱷᱟᱹᱥᱤ ᱡᱮᱱᱚ ᱠᱚ ᱮᱢᱟ ᱠᱚ ᱱᱩᱠᱩ᱾ ᱟᱨ ᱵᱟᱝᱠᱷᱟᱡ ᱫᱚ ᱛᱤᱦᱤᱧ ᱱᱤᱛᱚᱜ ᱪᱷᱟᱲ ᱠᱚ ᱮᱢᱟ, ᱢᱤᱫᱴᱮᱡ ᱠᱚ ᱞᱟᱹᱭᱫᱟ ᱩᱱᱤᱭᱟᱜ ᱵᱚᱞᱮ ᱵᱚᱭᱚᱥ ᱵᱟᱹᱱᱩᱜ ᱛᱟᱭᱟ᱾ ᱛᱤᱦᱤᱧ ᱡᱩᱫᱤ ᱩᱱᱤ ᱠᱚ ᱟᱲᱟᱜ ᱞᱮᱠᱷᱟᱡ ᱥᱮ ᱠᱚ ᱩᱱᱤ ᱠᱚ ᱡᱟᱹᱢᱤᱱ ᱤᱫᱤ ᱞᱮᱠᱷᱟᱡ, ᱛᱟᱦᱞᱮ ᱱᱤᱛᱮ ᱩᱰᱩᱠ ᱠᱟᱛᱮ ᱛᱮ ᱟᱨᱦᱚᱸᱭ ᱠᱟᱹᱢᱤ ᱠᱚᱨᱟᱣᱟ ᱩᱱᱤ᱾ ᱟᱨ ᱱᱤᱛᱚᱜ ᱟᱞᱮ ᱟᱹᱛᱩ ᱨᱮ ᱚᱠᱚᱭ ᱵᱟᱠᱚ ᱥᱟᱯᱳᱨᱴ ᱞᱮᱭᱟ, ᱡᱚᱛᱚ ᱦᱚᱲ ᱞᱮ ᱨᱟᱸᱜᱟᱣ ᱞᱮ ᱠᱟᱱᱟ᱾ ᱵᱟᱝ ᱵᱚᱞᱮ ᱟᱞᱮ ᱞᱮ ᱦᱤᱸᱥᱟᱹ ᱠᱟᱱᱟ, ᱚᱱᱟᱛᱮ ᱟᱞᱮ ᱠᱚ ᱢᱟᱹᱡᱷᱤ ᱵᱟᱨᱮ ᱠᱟᱜ ᱞᱮᱭᱟ, ᱚᱱᱟᱛᱮ ᱟᱞᱮ ᱢᱟᱹᱡᱷᱤ ᱵᱟᱠᱚ ᱥᱟᱯᱳᱨᱴ ᱞᱮᱭᱟ᱾ ᱟᱨ ᱩᱱᱠᱩ ᱫᱚᱠᱚ ᱛᱟᱦᱮᱸ ᱠᱟᱱᱟ, ᱩᱱᱤ ᱫᱚ ᱟᱥᱟᱢᱤ ᱨᱮᱱ ᱢᱟᱹᱡᱷᱤ ᱦᱚᱲᱮ ᱛᱟᱦᱮᱸ ᱠᱟᱱᱟ ᱩᱱᱤ ᱫᱚ᱾ ᱟᱫᱚ ᱵᱟᱠᱚ ᱥᱟᱯᱳᱨᱴ ᱞᱮ ᱠᱟᱱᱟ ᱟᱞᱮ ᱚᱠᱚᱭ ᱦᱚᱸ᱾ ᱟᱞᱮ ᱟᱹᱛᱩ ᱨᱮ ᱚᱠᱚᱭ ᱦᱚᱸ ᱵᱟᱠᱚ ᱥᱟᱯᱳᱨᱴ ᱞᱮ ᱠᱟᱱᱟ᱾ ᱦᱟᱱᱛᱮ ᱱᱟᱛᱮ ᱠᱩᱞᱤ ᱦᱚᱸᱠᱚ ᱦᱤᱡᱩᱜ ᱠᱟᱱᱟ ᱡᱮ ᱱᱤᱭᱟᱹ ᱠᱟᱛᱷᱟ ᱥᱟᱹᱨᱤᱭᱟ ᱥᱮ ᱵᱟᱝ, ᱟᱯᱮ ᱯᱮ ᱦᱮᱡ ᱠᱟᱱᱟ, ᱚᱱᱠᱟ ᱵᱟᱠᱚ ᱦᱤᱡᱩᱜ ᱠᱟᱱᱟ ᱟᱞᱮ ᱟᱹᱛᱩ ᱨᱮ ᱦᱚᱲ ᱠᱩᱞᱤ ᱡᱮ ᱥᱟᱹᱨᱤ ᱠᱟᱱᱟ ᱥᱮ ᱵᱟᱝ ᱠᱟᱱᱟ᱾ ᱱᱤᱱ ᱢᱟᱨᱟᱝ ᱚᱱᱱᱟᱭ ᱠᱚ ᱧᱮᱞ ᱥᱟᱦᱟᱣ ᱠᱟᱜ, ᱛᱚ ᱩᱱᱠᱩ ᱵᱟᱧᱪᱟᱣ ᱨᱮᱭᱟᱜ ᱚᱫᱷᱤᱠᱟᱨ ᱦᱮᱱᱟᱜ ᱛᱟᱠᱚᱣᱟ ᱠᱤ? ᱡᱟᱦᱟᱸᱭ ᱱᱤᱭᱟᱹ ᱚᱱᱱᱟᱭ ᱠᱚ ᱧᱮᱞ ᱥᱟᱦᱟᱣ ᱠᱟᱜ, ᱟᱞᱮ ᱟᱹᱛᱩ ᱨᱮᱱ ᱦᱚᱲ ᱵᱟᱰᱟᱭ ᱠᱟᱛᱮ ᱦᱚᱸ ᱠᱩᱞᱤ ᱵᱟᱠᱚ ᱦᱤᱡᱩᱜ ᱠᱟᱱᱟ᱾ ᱛᱟᱦᱞᱮ ᱪᱮᱠᱟᱱ ᱦᱚᱲ ᱠᱟᱱᱟ ᱠᱚ ᱱᱩᱠᱩ? ᱦᱚᱲ ᱵᱟᱝ ᱠᱟᱱᱟ ᱠᱚ ᱛᱚ᱾ ᱟᱢ ᱠᱤ ᱱᱤᱛᱚᱜ ᱟᱯᱮ ᱯᱚᱨᱤᱵᱟᱨ ᱠᱤ ᱱᱤᱛᱚᱜ ᱵᱚᱛᱚᱨ ᱯᱮ ᱵᱩᱡᱷᱟᱹᱣ ᱮᱫᱟ ᱫᱤᱱᱟᱹᱢ ᱫᱤᱱ? ᱵᱚᱛᱚᱨ ᱫᱚ ᱵᱟᱞᱮ ᱵᱩᱡᱷᱟᱹᱣ ᱮᱫᱟ᱾ ᱤᱧ ᱢᱮᱱᱫᱟ, ᱜᱚᱡ ᱠᱷᱟᱡ ᱠᱚ ᱜᱚᱡ ᱞᱮᱭᱟ᱾ ᱪᱮᱫᱟᱜ ᱥᱮ ᱟᱞᱮ ᱡᱩᱫᱤ ᱱᱮ ᱨᱮᱭᱟᱜ ᱞᱮ ᱵᱤᱨᱳᱫᱷ ᱫᱟ ᱵᱟᱝ, ᱱᱤᱛᱚᱜ ᱟᱞᱮ ᱡᱩᱫᱤ ᱱᱮ ᱠᱷᱚᱡ ᱛᱮ ᱡᱩᱫᱤ ᱠᱚ ᱜᱚᱡ ᱞᱮᱭᱟ ᱟᱹᱛᱩ ᱚᱲᱟᱜ ᱨᱮᱱ ᱦᱚᱲ, ᱛᱚ ᱜᱚᱡ ᱞᱮᱭᱟ ᱠᱚ, ᱪᱮᱫ ᱞᱮ ᱢᱮᱱᱟ ᱛᱮ? ᱟᱞᱮ ᱛᱚ ᱜᱚᱜᱚ ᱦᱚᱲ ᱵᱟᱹᱱᱩᱜ ᱠᱚᱣᱟ ᱵᱟᱝ, ᱟᱞᱮ ᱨᱮᱱ ᱛᱚ ᱜᱩᱥᱴᱤ ᱵᱟᱹᱜᱤ ᱫᱚ ᱵᱟᱹᱱᱩᱜ ᱠᱚᱣᱟ᱾ ᱤᱧ ᱵᱟᱵᱟ ᱨᱮᱱ ᱫᱚ ᱵᱚᱭᱦᱟ ᱠᱚ ᱵᱟᱹᱱᱩᱜ ᱠᱚᱣᱟ, ᱤᱧ ᱵᱟᱵᱟ ᱜᱮ᱾ ᱟᱫᱚ ᱟᱞᱮ ᱜᱚᱜᱚ ᱦᱚᱲ ᱵᱟᱹᱱᱩᱜ ᱠᱚᱣᱟ, ᱪᱮᱫᱟᱜ ᱥᱮ ᱩᱱᱠᱩ ᱟᱥᱟᱢᱤ ᱨᱮᱱ ᱟᱭ ᱵᱟᱵᱟ ᱦᱮᱱᱟᱜ ᱠᱚᱣᱟ, ᱩᱱᱠᱩ ᱨᱮᱱ ᱫᱟᱫᱟ ᱦᱮᱱᱟᱜ ᱠᱚᱣᱟ, ᱩᱱᱠᱩ ᱨᱮᱱ ᱜᱩᱥᱴᱤ ᱵᱟᱹᱜᱤ ᱫᱚ ᱦᱮᱱᱟᱜ ᱠᱚᱣᱟ, ᱩᱱᱠᱩ ᱨᱮᱱ ᱯᱮᱲᱟ ᱦᱮᱱᱟᱜ ᱠᱚᱣᱟ᱾ ᱡᱚᱛᱚ ᱥᱮᱫ ᱠᱟᱛᱮ ᱩᱱᱠᱩ ᱵᱟᱧᱪᱟᱣ ᱠᱚ ᱪᱮᱥᱴᱟᱭᱮᱫᱟ᱾ ᱠᱤᱱᱛᱩ ᱫᱤᱥᱚᱢ ᱦᱚᱲ ᱴᱷᱮᱱ ᱱᱤᱭᱟᱹ ᱜᱮ ᱫᱟᱹᱵᱤᱧ ᱫᱚᱦᱚᱭᱟ, ᱩᱱᱠᱩ ᱵᱟᱧᱪᱟᱣ ᱠᱚ ᱪᱮᱥᱴᱟᱭᱮᱫᱟ᱾ ᱚᱠᱚᱭ ᱩᱱᱠᱩ ᱟᱥᱟᱢᱤ ᱵᱟᱧᱪᱟᱣ ᱨᱮᱭᱟᱜ ᱠᱚ ᱪᱮᱥᱴᱟᱭ ᱠᱚᱣᱟ, ᱩᱱᱠᱩ ᱜᱚᱡ ᱠᱚ ᱦᱩᱭᱩᱜᱼᱟ᱾ ᱟᱨ ᱠᱷᱟᱱ ᱫᱚ ᱚᱠᱟ ᱞᱮᱠᱟ ᱱᱮᱭᱟᱭ ᱫᱚ ᱦᱩᱭᱩᱜᱼᱟ? ᱟᱵᱚ ᱡᱚᱛᱚ ᱦᱚᱲ ᱥᱚᱢᱟᱡᱽ ᱵᱚᱞᱮ ᱢᱤᱫᱴᱮᱡ ᱩᱱᱤ ᱡᱟᱦᱟᱸᱭ ᱵᱟᱦᱟ ᱠᱤᱥᱠᱩᱭ ᱱᱟᱦᱟᱪᱟᱨ ᱞᱮᱫᱮᱭᱟ, ᱩᱱᱤ ᱛᱚ ᱯᱷᱟᱹᱥᱤ ᱫᱷᱟᱹᱵᱤᱡ ᱦᱩᱭ ᱠᱟᱱᱟ᱾ ᱟᱨ ᱱᱩᱠᱩ ᱡᱟᱦᱟᱸᱭ ᱡᱮ ᱩᱱᱠᱩ ᱥᱟᱢᱟᱝ ᱨᱮ ᱦᱮᱱᱟᱜ ᱠᱚ, ᱩᱱᱠᱩ ᱫᱚ ᱪᱤᱠᱟᱹᱛᱮ ᱠᱚ ᱟᱲᱟᱜ ᱜᱤᱰᱤ ᱠᱟᱠᱚᱣᱟ? ᱩᱱᱤ ᱢᱮᱱᱫᱟ ᱛᱟᱦᱞᱮ ᱟᱭᱥᱤ ᱢᱮᱛᱟᱞᱮ ᱠᱟᱱᱟ, ᱩᱱᱤᱭᱟᱜ ᱵᱚᱭᱮᱥ ᱵᱟᱝ ᱦᱩᱭ ᱠᱟᱱᱟ, ᱩᱱᱤ ᱪᱷᱟᱲ ᱦᱚᱸᱭ ᱧᱟᱢ ᱫᱟᱲᱮᱭᱟᱜᱼᱟ, ᱡᱟᱢᱤᱱ ᱦᱚᱸᱭ ᱧᱟᱢ ᱫᱟᱲᱮᱭᱟᱜᱼᱟ᱾ ᱛᱚ ᱩᱱᱤ ᱠᱤ ᱞᱟᱹᱴᱩ ᱠᱟᱛᱮ ᱚᱱᱟ ᱠᱚ ᱵᱟᱭ ᱠᱟᱹᱢᱤᱭᱟ? ᱜᱮ ᱠᱚ ᱫᱷᱩᱨᱤᱭᱟ᱾ ᱟᱨ ᱩᱱᱠᱩ ᱢᱤᱫᱴᱮᱡ ᱜᱮ ᱠᱟᱱᱟ ᱠᱚ, ᱯᱨᱚᱛᱤᱵᱟᱨ ᱜᱮ ᱚᱱᱠᱟ ᱠᱚ ᱜᱩᱱᱰᱟᱹᱢᱤ ᱵᱟᱲᱟᱭᱟ᱾ ᱤᱧ ᱵᱟᱲᱟᱭᱟ ᱩᱱᱠᱩ ᱤᱧ ᱥᱟᱛᱮ ᱦᱚᱸᱠᱚ ᱜᱟᱛᱮ ᱵᱟᱲᱟ ᱠᱟᱱᱟ, ᱠᱤᱱᱛᱩ ᱤᱧ ᱵᱷᱚᱨᱥᱟ ᱛᱮᱜᱮ ᱚᱱᱠᱟ ᱠᱚ ᱠᱟᱹᱢᱤᱭᱟ, ᱚᱱᱟ ᱫᱚ ᱵᱟᱹᱧ ᱜᱩᱱᱟᱹᱱ ᱠᱟᱱ ᱛᱟᱦᱮᱱᱟ᱾ ᱵᱟᱹᱵᱩ, ᱢᱤᱫᱴᱟᱝ ᱠᱟᱛᱷᱟᱢ ᱞᱟᱹᱭ ᱛᱚᱨᱟ ᱠᱮᱫ ᱜᱮᱭᱟ ᱡᱮ ᱵᱤᱨᱵᱷᱩᱢ ᱨᱮᱱᱟᱜ ᱨᱟᱢᱯᱩᱨᱦᱟᱴ ᱨᱮ ᱡᱟᱦᱟᱸ ᱵᱟᱨᱚᱢᱟᱹᱥᱤ ᱟᱛᱳ ᱨᱮ ᱜᱷᱚᱴᱚᱱᱟ ᱜᱷᱚᱴᱟᱣ ᱞᱮᱱᱟ, ᱚᱸᱰᱮ ᱠᱷᱟᱱ ᱫᱚ ᱫᱤᱥᱚᱢ ᱦᱚᱲ ᱠᱚ ᱡᱟᱣᱨᱟᱜ ᱠᱟᱱᱟ, ᱢᱚᱱᱛᱨᱤ ᱠᱚᱦᱚᱸ ᱠᱚ ᱥᱮᱴᱮᱨ ᱟᱠᱟᱱᱟ, ᱡᱮᱢᱚᱱ ᱵᱤᱨ ᱵᱟᱦᱟ ᱦᱟᱸᱥᱫᱟᱭ ᱥᱮᱴᱮᱨ ᱞᱮᱱᱟ᱾ ᱛᱮᱦᱮᱧ ᱟᱢᱤᱡ ᱢᱤᱥᱨᱟ ᱛᱩᱞᱩᱡ ᱦᱚᱸ ᱚᱱᱠᱟᱱ ᱜᱷᱚᱴᱚᱱᱟ ᱜᱮ ᱜᱷᱚᱴᱟᱣ ᱠᱟᱱᱟ᱾ ᱢᱤᱥᱨᱟᱢ ᱛᱟᱢ ᱡᱮᱣᱮᱫ ᱢᱮᱱᱟᱭᱟ, ᱱᱚᱣᱟ ᱜᱮ ᱪᱟᱸᱫᱳ ᱵᱚᱸᱜᱟ ᱟᱹᱰᱤ ᱢᱟᱨᱟᱝ ᱫᱟᱭᱟ᱾ ᱛᱮᱦᱮᱧ ᱩᱱᱠᱩ ᱠᱷᱚᱡᱽ ᱠᱷᱚᱵᱚᱨ ᱵᱟᱠᱚ ᱦᱟᱛᱟᱣᱮᱫ ᱛᱟᱢᱟ ᱥᱮ ᱟᱹᱣᱨᱤ ᱠᱚ ᱵᱟᱰᱟᱭ ᱧᱟᱢᱟ᱾ ᱡᱩᱫᱤ ᱠᱚ ᱵᱟᱰᱟᱭ ᱧᱟᱢᱟ, ᱟᱢ ᱫᱚ ᱚᱠᱟ ᱞᱮᱠᱟᱱ ᱩᱱᱠᱩ ᱴᱷᱮᱱ ᱦᱚᱸ ᱜᱚᱲᱚᱢ ᱠᱷᱚᱡᱚᱜᱼᱟ ᱛᱮᱦᱮᱧ? ᱤᱧ ᱫᱚ ᱪᱮᱫ ᱠᱟ ᱩᱱᱤ ᱞᱟᱹᱜᱤᱫ, ᱩᱱᱤ ᱡᱟᱦᱟᱸᱭ ᱰᱟᱦᱟᱨ ᱠᱤᱥᱠᱩ ᱡᱟᱦᱟᱸᱭ ᱡᱮᱨᱚᱠᱚᱢ ᱵᱷᱟᱵᱮ ᱱᱟᱦᱟᱪᱟᱨ ᱠᱟᱫᱮᱭᱟ ᱠᱚ, ᱡᱮ ᱥᱟᱥᱛᱤ ᱩᱱᱤ ᱞᱟᱹᱜᱤᱫ ᱠᱚ ᱫᱟᱹᱵᱤ ᱠᱟᱜ, ᱤᱧ ᱞᱟᱹᱜᱤᱫ ᱦᱚᱸ ᱚᱱᱠᱟ ᱫᱤᱥᱚᱢ ᱦᱚᱲ ᱠᱚ ᱫᱟᱹᱵᱤ ᱦᱩᱭᱩᱜ ᱛᱟᱠᱚᱣᱟ᱾ ᱟᱨ ᱠᱷᱟᱡ ᱫᱚ ᱪᱤᱠᱟᱹ ᱫᱤᱥᱚᱢ ᱦᱚᱲ ᱠᱟᱱᱟ, ᱤᱧ ᱫᱚ ᱫᱤᱥᱚᱢ ᱦᱚᱲ ᱴᱷᱮᱱ ᱦᱚᱸ ᱨᱟᱸᱜᱟᱣ ᱤᱧ ᱫᱚᱦᱚᱭᱟ, ᱥᱮ ᱥᱟᱱᱛᱟᱲ ᱥᱚᱢᱟᱡᱽ ᱨᱮ ᱦᱚᱸ ᱤᱧ ᱫᱚ ᱨᱟᱸᱜᱟᱣ ᱤᱧ ᱫᱚᱦᱚᱭᱟ ᱡᱮ ᱟᱵᱚ ᱥᱟᱱᱛᱟᱲ ᱠᱟᱱ ᱛᱮᱵᱚ ᱵᱚᱞᱮ᱾ ᱟᱫᱚ ᱟᱞᱮ ᱟᱹᱛᱩ ᱨᱮᱱ ᱦᱚᱲ ᱠᱚ ᱢᱮᱱᱫᱟ ᱡᱮ ᱟᱵᱚ ᱠᱟᱱᱟ ᱵᱚ, ᱦᱚᱲ ᱠᱟᱱ ᱜᱮᱭᱟ ᱵᱚ, ᱟᱹᱛᱩ ᱨᱮ ᱠᱚᱲᱟ ᱠᱟᱱᱟ ᱠᱚ, ᱚᱱᱟᱛᱮ ᱢᱟ ᱵᱚᱞᱮ ᱵᱚᱱ ᱢᱤᱭᱩᱪᱩᱣᱟᱞ᱾ ᱟᱫᱚ ᱟᱠᱚ ᱨᱮᱱ ᱠᱩᱲᱤ ᱠᱚ ᱛᱟᱦᱮᱸ ᱞᱮᱱ ᱠᱷᱟᱱ ᱟᱠᱚ ᱜᱮᱠᱚ ᱢᱤᱭᱩᱪᱩᱣᱟᱞ ᱜᱮᱭᱟ ᱱᱤᱭᱟᱹ ᱠᱟᱛᱷᱟ, ᱟᱠᱚ ᱜᱮᱠᱚ ᱟᱲᱟᱜ ᱜᱤᱰᱤ ᱠᱮᱠᱚᱣᱟ᱾ ᱵᱟᱹᱵᱩ, ᱟᱢᱟᱜ ᱟᱹᱰᱤ ᱟᱭᱢᱟ ᱠᱟᱛᱷᱟ ᱞᱮ ᱟᱸᱡᱚᱢ ᱠᱮᱫ ᱛᱟᱢᱟ᱾ ᱟᱯᱮᱭᱟᱜ ᱯᱚᱨᱤᱵᱟᱨ ᱨᱮᱱᱟᱜ ᱱᱚᱣᱟ ᱫᱩᱠ ᱟᱞᱮ ᱞᱮ ᱵᱩᱡᱷᱟᱹᱣ ᱧᱟᱢ ᱫᱟᱲᱮᱭᱟᱜ ᱠᱟᱱᱟ ᱥᱟᱱᱟᱢ ᱠᱚᱜᱮ᱾ ᱢᱩᱪᱟᱹᱫ ᱩᱛᱟᱹᱨ ᱨᱮ ᱡᱩᱫᱤ ᱡᱟᱦᱟᱱ ᱠᱟᱛᱷᱟᱢ ᱞᱟᱹᱭ ᱠᱷᱟᱱ᱾ ᱤᱧ ᱫᱚ ᱱᱤᱛᱚᱜ ᱟᱨ ᱢᱤᱫᱴᱮᱡ ᱞᱟᱥᱴ ᱠᱟᱛᱷᱟ ᱜᱤᱧ ᱢᱮᱱᱟ, ᱟᱨ ᱡᱮᱜᱩᱞᱟ ᱠᱚ ᱚᱯᱚᱨᱟᱫᱷᱤ ᱠᱟᱱ, ᱤᱧ ᱵᱚᱱ ᱩᱱᱤ ᱠᱚ ᱜᱚᱡ ᱠᱮᱭᱟ, ᱡᱟᱦᱟᱸ ᱛᱤᱱᱟᱹᱜ ᱟᱸᱡᱚᱢ ᱞᱮᱫᱟ, ᱪᱮᱫᱟᱜ ᱥᱮ ᱟᱭᱢᱟ ᱜᱮᱝ ᱠᱚ ᱛᱟᱦᱮᱸ ᱠᱟᱱᱟ᱾ ᱟᱨ ᱤᱧ ᱵᱚᱱ ᱫᱚ ᱵᱟᱭ ᱨᱚᱲ ᱵᱟᱲᱟᱭ ᱠᱟᱱ ᱛᱟᱦᱮᱱᱟ ᱠᱚᱲᱟ ᱥᱟᱛᱮ ᱫᱚ, ᱩᱱᱤ ᱫᱚ ᱯᱷᱳᱱ ᱦᱚᱸ ᱵᱟᱞᱮ ᱮᱢᱟᱭ ᱠᱟᱱ ᱛᱟᱦᱮᱱᱟ᱾ ᱟᱫᱚ ᱩᱱᱤ ᱤᱧ ᱵᱚᱱ ᱠᱚ ᱜᱚᱡ ᱠᱮᱭᱟ ᱛᱚ, ᱡᱩᱫᱤ ᱩᱱᱤ ᱢᱟᱨᱥᱟᱞ ᱧᱮᱞᱛᱮ ᱡᱩᱫᱤ ᱵᱟᱠᱚ ᱟᱲᱟᱜ ᱜᱤᱰᱤ ᱞᱮᱠᱷᱟᱡ, ᱤᱧ ᱵᱚᱱᱮ ᱞᱟᱹᱭᱫᱟ ᱢᱟᱨᱥᱟᱞ ᱠᱟᱠᱟ ᱛᱮ ᱚᱠᱚᱭᱴᱟᱜ ᱴᱚᱪ ᱠᱮᱫᱟ, ᱚᱱᱟ ᱠᱷᱟᱹᱛᱤᱨ ᱛᱮ ᱤᱧ ᱠᱚ ᱟᱲᱟᱜ ᱜᱤᱰᱤ ᱠᱤᱫᱤᱧᱟ᱾ ᱟᱨ ᱫᱟᱹᱲ ᱟᱹᱜᱩ ᱠᱮᱫᱟ ᱤᱧ ᱵᱚᱱ ᱞᱟᱹᱭ ᱠᱮᱫᱟ᱾ ᱴᱷᱤᱠ, ᱴᱷᱤᱠ, ᱴᱷᱤᱠ᱾ ᱟᱨ ᱡᱩᱫᱤ ᱦᱚᱲ ᱠᱚ ᱢᱮᱱᱫᱟ ᱪᱮᱫ ᱵᱚᱞᱮ ᱵᱟᱝ ᱠᱟᱱᱟᱭ, ᱟᱹᱣᱲᱤ ᱛᱮ ᱦᱚᱲᱮ ᱯᱷᱟᱸᱥᱟᱣ ᱠᱚᱣᱟ, ᱟᱹᱣᱲᱤ ᱛᱮ ᱪᱮᱫ ᱞᱟᱹᱜᱤᱫ ᱯᱷᱟᱸᱥᱟᱣ ᱠᱚᱣᱟ? ᱧᱮᱞ ᱠᱟᱛᱮ ᱜᱮ ᱵᱟᱭ ᱞᱟᱹᱭ ᱫᱟ᱾ ᱟᱨ ᱮᱱᱦᱚᱸ ᱫᱤᱥᱚᱢ ᱦᱚᱲ ᱦᱚᱭᱛᱳ ᱵᱟᱠᱚ ᱯᱟᱹᱛᱭᱟᱹᱣ ᱠᱷᱟᱡ, ᱛᱟᱦᱞᱮ ᱤᱧ ᱵᱚᱱ ᱠᱚ ᱠᱩᱞᱤᱭ ᱢᱟ᱾ ᱤᱧ ᱵᱚᱱ ᱜᱮᱠᱚ ᱠᱩᱞᱤᱭᱟ, ᱦᱮᱡ ᱠᱟᱛᱮ ᱟᱨ ᱩᱱᱤ ᱜᱮ ᱞᱟᱹᱭ ᱠᱚᱣᱟ ᱡᱚᱛᱚ ᱦᱚᱲ ᱡᱮ ᱦᱮᱡ ᱠᱟᱱᱟ ᱠᱚ ᱥᱮ ᱠᱚ ᱵᱟᱝ ᱠᱟᱱᱟ, ᱟᱨ ᱚᱠᱚᱭ ᱠᱟᱱᱟ ᱠᱚ ᱥᱮ ᱠᱚ ᱵᱟᱝ ᱠᱟᱱᱟ᱾ ᱴᱷᱤᱠ, ᱴᱷᱤᱠ᱾ ᱵᱟᱹᱵᱩ, ᱟᱯᱮ ᱥᱟᱱᱟᱢ ᱯᱚᱨᱤᱵᱟᱨ ᱱᱟᱯᱟᱭ ᱛᱟᱦᱮᱱ ᱯᱮ, ᱥᱩᱠ ᱨᱮ ᱛᱟᱦᱮᱱ ᱯᱮ᱾ ᱟᱨ ᱢᱟᱹᱭ ᱪᱮᱛᱟᱱ ᱨᱮ ᱡᱟᱦᱟᱸ ᱱᱟᱦᱟᱪᱟᱨ ᱦᱩᱭ ᱠᱟᱱᱟ, ᱡᱟᱦᱟᱸᱭ ᱱᱟᱦᱟᱪᱟᱨᱤᱭᱟᱹ ᱠᱚ ᱠᱟᱱᱟ ᱠᱚ, ᱩᱱᱠᱩ ᱩᱪᱤᱛ ᱥᱟᱥᱛᱤ ᱠᱚ ᱧᱟᱢᱟ, ᱡᱩᱫᱤ ᱠᱚ ᱯᱨᱚᱢᱟᱱᱚᱜᱼᱟ ᱡᱮ ᱥᱟᱹᱨᱤᱜᱮ ᱫᱳᱥᱤ ᱠᱟᱱᱟ ᱠᱚ ᱢᱮᱱᱛᱮ᱾ ᱱᱚᱝᱠᱟᱱ ᱠᱷᱚᱡᱽ ᱟᱨ ᱟᱥᱟ ᱫᱚᱦᱚ ᱠᱟᱛᱮ ᱟᱞᱮ ᱥᱟᱱᱟᱢ ᱢᱤᱰᱤᱭᱟ ᱯᱟᱦᱴᱟ ᱥᱮᱫ ᱠᱷᱚᱱ ᱟᱯᱮ ᱨᱮ ᱜᱚᱲᱚ ᱞᱮ ᱛᱟᱦᱮᱸᱭᱮᱱᱟ᱾ ᱢᱤᱰᱤᱭᱟ ᱞᱮᱠᱟᱛᱮ ᱟᱯᱮᱭᱟᱜ ᱥᱟᱱᱟᱢ ᱫᱩᱠ ᱦᱟᱨᱠᱮᱛ ᱨᱮᱱᱟᱜ ᱠᱟᱛᱷᱟ ᱫᱤᱥᱚᱢ ᱦᱚᱲ ᱴᱷᱮᱱ ᱞᱮ ᱞᱟᱹᱭ ᱥᱚᱫᱚᱨᱟ᱾ ᱟᱨ ᱞᱮ ᱵᱟᱰᱟᱭ ᱦᱚᱪᱚ ᱠᱚᱣᱟ ᱪᱮᱫ ᱨᱮ ᱪᱮᱫ ᱪᱤᱠᱟᱹᱜ ᱠᱟᱱ ᱠᱷᱟᱹᱛᱤᱨ ᱛᱮ ᱥᱟᱱᱛᱟᱲ ᱥᱟᱶᱛᱟ ᱨᱮ ᱱᱤᱛᱚᱜ ᱟᱵᱚᱨᱮᱱ ᱵᱟᱹᱵᱩ ᱢᱟᱹᱭ ᱛᱟᱠᱚ ᱜᱮ ᱟᱵᱚᱨᱮᱱ ᱢᱟᱹᱭ ᱪᱮᱛᱟᱱ ᱨᱮ, ᱟᱵᱚᱨᱮᱱ ᱥᱚᱢᱟᱡᱽ ᱨᱮᱱ ᱵᱟᱹᱵᱩ ᱛᱟᱠᱚ ᱜᱮ ᱱᱟᱦᱟᱪᱟᱨ ᱠᱚ ᱮᱦᱚᱵ ᱟᱠᱟᱫᱟ᱾ ᱠᱷᱟᱹᱞᱤ ᱛᱮᱦᱮᱧ ᱟᱯᱮᱭᱟᱜ ᱱᱚᱣᱟ ᱩᱛᱛᱚᱨ ᱫᱤᱱᱟᱡᱽᱯᱩᱨ ᱥᱮ ᱱᱚᱣᱟ ᱵᱟᱨᱚᱜᱷᱟᱹᱲᱤᱭᱟᱹ ᱟᱛᱳ ᱥᱩᱢᱩᱝ ᱫᱚ ᱵᱟᱝᱟ, ᱜᱚᱴᱟ ᱟᱛᱳ ᱴᱚᱞᱟ ᱨᱮ ᱟᱞᱮ ᱞᱮ ᱛᱟᱦᱮᱱ ᱠᱟᱱᱟ ᱟᱯᱮ ᱛᱩᱞᱩᱡ ᱢᱤᱰᱤᱭᱟ ᱞᱮᱠᱟᱛᱮ᱾ ᱡᱟᱦᱟᱸᱭ ᱛᱩᱞᱩᱡ ᱱᱚᱣᱟ ᱫᱩᱠ ᱜᱷᱚᱴᱚᱱᱟ ᱜᱷᱚᱴᱟᱣ ᱠᱟᱱᱟ, ᱫᱩᱠᱟᱹᱞᱤ ᱥᱮ ᱟᱹᱰᱤ ᱦᱟᱦᱟᱲᱟ ᱜᱷᱚᱴᱚᱱᱟ ᱜᱷᱚᱴᱟᱣ ᱠᱟᱱᱟ, ᱩᱱᱤ ᱛᱩᱞᱩᱡ ᱟᱢᱟᱜ ᱥᱟᱹᱜᱟᱹᱭ ᱫᱚ ᱪᱮᱫ ᱠᱟᱱᱟ? ᱤᱧ ᱫᱚ ᱟᱡ ᱫᱤᱫᱤ ᱠᱟᱹᱱᱟᱹᱧ, ᱞᱟᱹᱴᱩ ᱩᱛᱟᱹᱨᱤᱡ᱾ ᱟᱪᱪᱷᱟ᱾ ᱟᱢᱤᱡ ᱢᱟᱹᱭ ᱥᱮ ᱟᱢᱤᱡ ᱡᱟᱦᱟᱸᱭ ᱟᱢ ᱠᱷᱚᱱ ᱦᱩᱰᱤᱧᱤᱡ ᱠᱟᱱᱟᱭ, ᱩᱱᱤ ᱫᱚ ᱪᱮᱫ ᱞᱮᱠᱟ ᱚᱞᱚᱜ ᱯᱟᱲᱦᱟᱣ ᱨᱮ ᱪᱮᱫ ᱞᱮᱠᱟᱭ ᱛᱟᱦᱮᱸ ᱠᱟᱱᱟ? ᱚᱞᱚᱜ ᱯᱟᱲᱦᱟᱜ ᱨᱮᱫᱚ ᱟᱹᱰᱤ ᱜᱮ ᱵᱷᱟᱜᱮ ᱵᱟᱭ ᱛᱟᱦᱮᱸ ᱠᱟᱱᱛᱮ, 8 ᱠᱞᱟᱥ ᱫᱷᱟᱹᱨᱤᱡ ᱨᱟᱠᱟᱵ ᱠᱟᱛᱮ ᱟᱫᱚ ᱟᱨ ᱵᱟᱞᱮ ᱚᱞ ᱦᱚᱪᱚ ᱟᱠᱟᱫᱮᱭᱟ᱾ ᱚᱲᱟᱜ ᱨᱮᱜᱮ ᱛᱟᱦᱮᱸ ᱠᱟᱱᱟ, ᱚᱲᱟᱜ ᱨᱮᱜᱮ ᱠᱟᱹᱢᱤ ᱵᱟᱲᱟᱭᱮᱫ ᱛᱟᱦᱮᱸ, ᱟᱞᱮ ᱥᱟᱶ ᱨᱮ ᱥᱚᱸᱜᱮ ᱨᱮᱜᱮ ᱞᱮ ᱫᱚᱦᱚᱭᱮᱫᱮ ᱠᱟᱱ ᱛᱟᱦᱮᱸᱱᱟ᱾ ᱡᱮ ᱦᱤᱞᱳᱜ ᱜᱷᱚᱴᱚᱱᱟ ᱜᱷᱚᱴᱟᱣ ᱮᱱᱟ, ᱚᱱᱟ ᱦᱤᱞᱳᱜ ᱫᱚ ᱟᱢ ᱱᱚᱰᱮᱢ ᱛᱟᱦᱮᱸ ᱠᱟᱱᱟ ᱥᱮ ᱟᱢ ᱢᱟᱞᱮ ᱵᱟᱲᱟᱭ ᱠᱮᱫᱟ ᱡᱮ ᱵᱟᱯᱞᱟ ᱟᱠᱟᱱᱟ, ᱮᱴᱟᱜ ᱴᱷᱟᱶ ᱨᱮᱢ ᱛᱟᱦᱮᱸ ᱠᱟᱱᱟ? ᱤᱧ ᱫᱚᱧ ᱵᱟᱯᱞᱟ ᱟᱠᱟᱱᱟ, ᱤᱧ ᱫᱚ ᱦᱟᱱᱟ ᱥᱩᱞᱟᱹᱭᱰᱟᱸᱜᱟ ᱚᱧᱪᱚᱞ ᱥᱮᱫ ᱨᱤᱧ ᱛᱟᱦᱮᱱᱚᱜ ᱠᱟᱱᱟ᱾ ᱟᱫᱚ ᱩᱱ ᱦᱤᱞᱳᱜ ᱫᱚ ᱞᱟᱦᱟ ᱨᱤᱧ ᱦᱮᱡ ᱟᱠᱟᱱᱟ ᱱᱚᱰᱮ, ᱡᱮ ᱚᱱᱟ ᱞᱩᱠᱷᱤ ᱵᱟᱡᱟᱨ ᱦᱩᱭᱩᱜ ᱠᱟᱱᱟ ᱢᱮᱱᱛᱮ, ᱚᱱᱟ ᱛᱮᱜᱤᱧ ᱦᱮᱡ ᱟᱠᱟᱱ ᱛᱟᱦᱮᱸᱱᱟ᱾ ᱟᱫᱚ ᱡᱟᱦᱟᱸ ᱨᱮ ᱟᱢ ᱟᱭᱳ ᱢᱮᱱ ᱠᱮᱜᱼᱟ ᱵᱟᱝᱢᱟ ᱡᱟᱦᱟᱱᱟᱜ ᱪᱮᱫ ᱵᱷᱟᱡᱟ ᱨᱮᱱᱟᱜ ᱫᱚᱠᱟᱱ ᱯᱮ ᱵᱟᱹᱭᱥᱟᱹᱣ ᱞᱮᱫᱟ ᱞᱩᱠᱷᱤ ᱢᱮᱞᱟ ᱨᱮ, ᱟᱫᱚ ᱚᱸᱰᱮ ᱠᱷᱚᱱ ᱟᱢ ᱚᱸᱰᱮᱢ ᱛᱟᱦᱮᱸ ᱠᱟᱱᱟ ᱥᱮ ᱵᱟᱝ? ᱦᱮᱸ, ᱛᱟᱦᱮᱸ ᱠᱟᱱᱟ᱾ ᱟᱫᱚ ᱡᱚᱠᱷᱚᱱ ᱮᱥᱠᱟᱨ ᱜᱮ ᱪᱟᱞᱟᱜ ᱠᱟᱱᱟ, ᱟᱫᱚ ᱱᱟᱥᱮᱱᱟᱜ ᱟᱢᱟᱜ ᱢᱚᱱᱮ ᱵᱟᱭ ᱞᱟᱹᱭ ᱞᱮᱫᱟ ᱡᱮ ᱵᱤᱴᱤ ᱦᱩᱰᱤᱧ ᱧᱚᱜ ᱜᱮᱭᱟ ᱥᱮ ᱟᱢᱨᱮᱱ ᱥᱮ ᱦᱩᱰᱤᱧ ᱧᱚᱜ ᱜᱮᱭᱟ, ᱥᱚᱢᱚᱭ ᱜᱚᱲᱚ ᱧᱚᱜ ᱟᱭᱟ, ᱚᱱᱠᱟ ᱵᱟᱢ ᱩᱭᱦᱟᱹᱨ ᱞᱮᱫᱟ? ᱵᱟᱝ ᱜᱮ ᱥᱟᱺᱜᱤᱧᱟ ᱚᱸᱰᱮ ᱠᱷᱚᱡ, ᱵᱟᱡᱟᱨ ᱠᱷᱚᱡ ᱜᱮ ᱵᱟᱝ ᱥᱟᱺᱜᱤᱧᱟ᱾ ᱥᱟᱺᱜᱤᱧ ᱦᱚᱸ ᱵᱟᱝ ᱥᱟᱺᱜᱤᱧᱟ, ᱧᱩᱛ ᱦᱚᱸ ᱵᱟᱝ ᱛᱟᱦᱮᱸ ᱠᱟᱱᱟ᱾ ᱚᱸᱰᱮ ᱫᱚᱠᱚ ᱯᱮᱱᱰᱮᱞ ᱠᱩᱰᱟᱹᱢ ᱠᱟᱜ ᱛᱟᱦᱮᱱ ᱛᱮ, ᱫᱚᱠᱟᱱ ᱠᱩᱰᱟᱹᱢ ᱠᱟᱜ ᱛᱟᱦᱮᱱ ᱛᱮᱠᱚ ᱧᱩᱛ ᱛᱟᱦᱮᱸ ᱠᱟᱱᱟ, ᱟᱨ ᱢᱤᱫᱴᱮᱡ ᱫᱟᱨᱮ ᱢᱮᱱᱟᱜ ᱛᱮ ᱧᱩᱛ ᱜᱮᱭᱟ᱾ ᱵᱟᱠᱷᱟᱱ ᱚᱱᱟ ᱯᱮᱱᱰᱮᱞ ᱨᱮᱱᱟᱜ ᱫᱚᱠᱟᱱ ᱡᱩᱫᱤ ᱵᱟᱝ ᱛᱟᱦᱮᱸ ᱠᱚᱜᱼᱟ, ᱟᱞᱮ ᱡᱟᱦᱟᱸ ᱨᱮ ᱠᱷᱚᱡ ᱞᱮ ᱫᱩᱲᱩᱵ ᱠᱟᱱᱟ, ᱚᱸᱰᱮ ᱠᱷᱚᱡ ᱦᱚᱸᱞᱮ ᱧᱮᱞ ᱧᱟᱢᱮᱭᱟ᱾ ᱢᱟᱱᱮ ᱞᱟᱹᱭ ᱜᱟᱱᱚᱜᱼᱟ ᱜᱟᱫᱮᱞ ᱛᱟᱞᱟ ᱨᱮᱜᱮ, ᱮᱠᱫᱚᱢ ᱦᱚᱲ ᱠᱚ ᱢᱮᱱᱟᱜ ᱠᱚ ᱚᱱᱟ ᱛᱟᱞᱟ ᱠᱷᱚᱱ ᱜᱮ᱾ ᱦᱮᱸ᱾ ᱚᱱᱠᱟ ᱜᱮ ᱵᱩᱡᱷᱟᱹᱣ ᱧᱟᱢᱚᱜ ᱠᱟᱱᱟ᱾ ᱛᱮᱦᱮᱧ ᱡᱮ ᱱᱚᱣᱟ ᱱᱩᱱ ᱢᱟᱨᱟᱝ ᱜᱷᱚᱴᱚᱱᱟ ᱜᱷᱚᱴᱟᱣ ᱮᱱᱟ, ᱩᱱᱠᱩ ᱦᱚᱲ ᱠᱚᱦᱚᱸ ᱡᱮᱦᱮᱛᱩ ᱱᱚᱣᱟ ᱟᱛᱳ ᱨᱮᱢ ᱦᱟᱨᱟ ᱟᱠᱟᱱᱟ, ᱟᱢ ᱫᱚ ᱦᱩᱰᱤᱧ ᱠᱷᱚᱱᱮᱢ ᱩᱨᱩᱢ ᱠᱚᱜᱮᱭᱟ᱾ ᱦᱮᱸ᱾ ᱱᱚᱣᱟ ᱢᱟᱲᱟᱝ ᱨᱮᱱᱟᱜ ᱵᱷᱤᱰᱤᱭᱳ ᱨᱮ ᱟᱢ ᱨᱮᱱ ᱵᱚᱭᱦᱟᱭ ᱞᱟᱹᱭ ᱛᱚᱨᱟ ᱟᱠᱟᱫᱼᱟ, ᱵᱟᱨᱭᱟ ᱫᱚ ᱵᱟᱝᱢᱟ ᱵᱟᱹᱵᱩᱣᱟᱱ ᱠᱚᱲᱟ ᱦᱚᱯᱚᱱ ᱠᱟᱱᱟ ᱠᱤᱱ ᱟᱨ ᱯᱮ ᱯᱩᱱ ᱦᱚᱲ ᱫᱚ ᱵᱟᱝᱢᱟ ᱠᱚ ᱟᱹᱣᱨᱤ ᱠᱚ ᱵᱟᱹᱦᱩ ᱵᱟᱲᱟ ᱡᱚᱝᱟ᱾ ᱱᱩᱜᱼᱩ ᱱᱩᱠᱩ ᱦᱚᱲ ᱠᱚᱫᱚ ᱪᱮᱫ ᱞᱮᱠᱟᱢ ᱴᱷᱟᱹᱣᱠᱟᱹ ᱠᱚ ᱛᱟᱦᱮᱸᱫ? ᱟᱢ ᱦᱚᱸᱛᱚᱢ ᱦᱟᱨᱟ ᱟᱠᱟᱱᱟ ᱱᱚᱣᱟ ᱟᱛᱳ ᱨᱮ᱾ ᱤᱧ ᱫᱚ ᱱᱩᱠᱩ ᱠᱚᱫᱚ, ᱤᱧ ᱫᱚ ᱟᱹᱰᱤ ᱫᱤᱱ ᱨᱮᱜᱮ ᱤᱧᱟᱹᱜ ᱵᱟᱯᱞᱟ ᱫᱚ ᱦᱩᱭ ᱠᱟᱱᱟ᱾ ᱤᱧᱟᱹᱜ 11 ᱵᱚᱪᱷᱚᱨ ᱵᱟᱯᱞᱟ ᱦᱩᱭ ᱠᱟᱱᱟ᱾ ᱱᱤᱛᱚᱜ 11 ᱵᱚᱪᱷᱚᱨ ᱛᱮ ᱩᱱᱠᱩ ᱠᱟᱹᱴᱤᱡ ᱠᱟᱹᱴᱤᱡ ᱜᱤᱫᱽᱨᱟᱹ ᱠᱚ ᱦᱟᱨᱟ ᱢᱟᱨᱟᱝ ᱠᱟᱱᱟ, ᱤᱱᱟᱹ ᱠᱷᱟᱱ ᱫᱚ ᱤᱧᱟᱹᱜ ᱵᱟᱹᱧ ᱪᱤᱱᱦᱟᱹᱣ ᱵᱟᱹᱱᱩᱜ᱾ ᱟᱨ ᱩᱱᱠᱩᱣᱟᱜ ᱡᱮ ᱵᱷᱤᱛᱨᱤ ᱢᱚᱱᱛᱮ ᱪᱮᱫ ᱢᱮᱱᱟᱜᱼᱟ, ᱚᱱᱟ ᱦᱚᱸ ᱪᱤᱱᱦᱟᱹᱣ ᱵᱟᱹᱱᱩᱜ ᱠᱟᱜ ᱛᱤᱧᱟᱹ᱾ ᱛᱮᱦᱮᱧ ᱡᱮ ᱱᱚᱜᱼᱚᱭ ᱱᱩᱱ ᱢᱟᱨᱟᱝ ᱜᱷᱚᱴᱚᱱᱟ ᱜᱷᱚᱴᱟᱣ ᱮᱱᱟ, ᱟᱢ ᱢᱤᱫᱴᱟᱝ ᱠᱩᱲᱤ ᱜᱤᱫᱽᱨᱟᱹ ᱠᱟᱱᱟᱢ, ᱥᱩᱫᱷᱩ ᱱᱚᱰᱮ ᱥᱩᱢᱩᱝ ᱫᱚ ᱵᱟᱝ, ᱜᱚᱴᱟ ᱜᱮ ᱦᱩᱭᱩᱜ ᱠᱟᱱᱟ᱾ ᱛᱟᱦᱞᱮ ᱱᱚᱜᱼᱚᱭ ᱡᱮ ᱧᱤᱫᱟᱹ ᱵᱮᱲᱟ ᱢᱮᱞᱟ ᱠᱚᱨᱮ, ᱯᱟᱛᱟ ᱠᱚᱨᱮ ᱠᱩᱲᱤ ᱜᱤᱫᱽᱨᱟᱹ ᱡᱟᱦᱟᱸᱭ ᱠᱚ ᱪᱟᱞᱟᱣ ᱜᱚᱫᱚᱜ ᱠᱟᱱᱟ ᱥᱮ ᱥᱚᱸᱜᱮ ᱛᱮᱠᱚ ᱤᱫᱤᱭᱮᱫ ᱠᱚᱣᱟ, ᱱᱚᱣᱟ ᱠᱚᱫᱚ ᱪᱮᱫ ᱞᱮᱠᱟ ᱥᱟᱯᱳᱨᱴᱟᱜ ᱠᱟᱱᱟᱢ ᱥᱮ ᱧᱤᱫᱟᱹ ᱧᱩᱛᱟᱹ ᱫᱚ ᱟᱫᱚ ᱥᱟᱵᱫᱷᱟᱱᱚᱜ ᱫᱚᱨᱠᱟᱨ ᱠᱟᱱᱟ, ᱵᱟᱵᱚᱱ ᱢᱮᱞᱟᱭᱟ, ᱪᱮᱫ ᱮᱢ ᱞᱟᱹᱭᱟ? ᱚᱱᱟ ᱢᱟ ᱴᱷᱤᱠ ᱜᱮᱭᱟ, ᱵᱟᱵᱚᱱ ᱢᱮᱞᱟᱭᱟ, ᱡᱮᱦᱮᱛᱩ ᱟᱛᱳ ᱚᱲᱟᱜ ᱨᱮᱱᱟᱜ ᱢᱮᱞᱟ ᱦᱚᱸ ᱛᱟᱦᱮᱸ ᱠᱟᱱ ᱛᱮᱞᱮ ᱥᱮᱱ ᱞᱮᱱᱟ, ᱡᱮ ᱡᱚᱛᱚ ᱦᱚᱲ ᱜᱮᱞᱮ ᱛᱟᱦᱮᱸ ᱠᱟᱱᱟ, ᱡᱮ ᱩᱱᱤ ᱠᱩᱲᱤ ᱜᱤᱫᱽᱨᱟᱹ ᱟᱡ ᱢᱚᱛᱚ ᱦᱟᱞᱟ ᱵᱟᱠᱷᱟᱡ ᱫᱟᱬᱟᱱ ᱠᱟᱱ ᱛᱟᱦᱮᱱᱟ, ᱚᱱᱟ ᱦᱚᱸ ᱵᱟᱝ, ᱡᱮ ᱡᱟᱦᱟᱸ ᱟᱨᱦᱚᱸ ᱠᱚ ᱞᱟᱹᱭᱮᱫ ᱠᱟᱱᱟ ᱡᱮ ᱵᱚᱞᱮ ᱩᱱᱤ ᱠᱩᱲᱤ ᱜᱤᱫᱽᱨᱟᱹ ᱥᱚᱢᱯᱚᱨᱠᱚ ᱜᱮ ᱱᱟᱦᱟᱜ ᱵᱟᱝ ᱵᱷᱟᱜᱮᱭᱟ, ᱡᱮ ᱟᱹᱰᱤ ᱫᱤᱱ ᱠᱷᱚᱡ ᱜᱮ ᱚᱱᱠᱟᱱ ᱜᱮ, ᱟᱹᱰᱤ ᱫᱤᱱ ᱨᱮᱱ ᱜᱤᱫᱽᱨᱟᱹ ᱜᱮ ᱵᱟᱝ ᱠᱟᱱᱟ ᱩᱱᱤ, ᱛᱚ ᱟᱹᱰᱤ ᱫᱤᱱ ᱠᱷᱚᱡ ᱜᱮ ᱠᱷᱟᱨᱟᱯ ᱱᱟᱭ ᱪᱤᱠᱟᱛᱮ? ᱟᱢ ᱛᱚ ᱠᱩᱲᱤ ᱜᱤᱫᱽᱨᱟᱹ ᱠᱟᱱᱟᱢ, ᱱᱤᱥᱪᱚᱭ ᱟᱹᱵᱤᱱ ᱡᱮᱦᱮᱛᱩ ᱵᱚᱭᱦᱟ ᱠᱩᱲᱤ ᱠᱟᱱᱟ ᱵᱤᱱ, ᱱᱚᱝᱠᱟ ᱠᱤ ᱡᱟᱦᱟᱸ ᱛᱤᱥ ᱮᱢ ᱵᱩᱡᱷᱟᱹᱣ ᱛᱟᱱᱟᱜ ᱟᱠᱟᱫᱮᱭᱟ, ᱡᱟᱦᱟᱸᱭ ᱥᱟᱶ ᱱᱚᱝᱠᱟ ᱥᱟᱹᱜᱟᱹᱭ ᱠᱚ ᱛᱟᱦᱮᱸ ᱠᱟᱱ ᱛᱟᱭᱟ? ᱵᱟᱝ᱾ 8 ᱠᱷᱚᱱ ᱯᱟᱲᱦᱟᱣ ᱠᱟᱛᱮ ᱫᱚ ᱛᱷᱤᱨ ᱛᱟᱦᱮᱸ ᱠᱟᱱᱟ, ᱛᱷᱩᱠᱟᱹᱢ ᱞᱟᱜ ᱟᱭ ᱯᱟᱲᱦᱟᱣ? ᱵᱟᱝ, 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 ᱱᱟᱥᱮ ᱜᱟᱱ ᱦᱚᱸ ᱵᱟᱝ᱾ ᱩᱱᱤ ᱜᱤᱫᱽᱨᱟᱹ ᱫᱚ ᱟᱞᱮ ᱫᱚ ᱥᱟᱫᱮᱨ ᱵᱚᱭᱦᱟ ᱠᱟᱱ ᱛᱟᱞᱮᱭᱟ, ᱡᱚᱛᱚ ᱦᱚᱲ ᱠᱷᱚᱡ ᱠᱟᱹᱴᱤᱡ ᱜᱮ ᱛᱟᱞᱮ ᱛᱮ ᱟᱹᱰᱤ ᱟᱞᱟᱫᱟ ᱨᱚᱲ ᱛᱮᱞᱮ ᱫᱚᱦᱚ ᱠᱟᱛᱮ ᱥᱚᱵ ᱥᱚᱢᱚᱭ ᱜᱮ ᱟᱞᱮ ᱥᱟᱶ ᱜᱮ ᱛᱟᱦᱮᱱᱟ᱾ ᱟᱞᱮ ᱚᱱᱟ ᱵᱟᱡᱟᱨ ᱢᱟ ᱵᱟᱡᱟᱨ, ᱯᱮᱲᱟ ᱦᱚᱲ ᱯᱚᱨᱡᱚᱱᱛᱚ ᱵᱟᱞᱮ ᱥᱮᱱ ᱦᱚᱪᱚᱣᱟᱭ ᱜᱮᱭᱟ ᱚᱠᱟ ᱛᱮᱦᱚᱸ᱾ ᱥᱚᱵ ᱥᱚᱢᱚᱭ ᱟᱞᱮ ᱥᱟᱶ ᱜᱮᱞᱮ ᱫᱚᱦᱚᱭᱮᱭᱟ᱾ ᱢᱤᱫᱴᱮᱡ ᱠᱟᱹᱴᱤᱡ ᱢᱳᱵᱟᱭᱤᱞ ᱦᱚᱸ ᱵᱟᱹᱱᱩᱜ ᱛᱟᱭᱟ, ᱢᱤᱫᱴᱮᱡ ᱞᱟᱹᱴᱩ ᱢᱳᱵᱟᱭᱤᱞ ᱦᱚᱸ ᱵᱟᱹᱱᱩᱜ ᱛᱟᱭᱟ, ᱢᱳᱵᱟᱭᱤᱞ ᱵᱟᱨᱮᱛᱮ ᱪᱮᱫ ᱦᱚᱸ ᱵᱟᱭ ᱵᱟᱲᱟᱭᱟ᱾ ᱵᱤᱴᱤ, ᱪᱮᱫ ᱞᱮᱠᱟᱱ ᱟᱢ ᱦᱚᱸ ᱥᱟᱥᱛᱤᱢ ᱠᱷᱚᱡᱚᱜᱼᱟ? ᱱᱚᱜᱼᱚᱭ ᱡᱮ ᱥᱟᱱᱛᱟᱲ ᱥᱟᱶᱛᱟ ᱨᱮ ᱱᱚᱝᱠᱟᱱ ᱟᱵᱚᱨᱮᱱ ᱥᱟᱱᱛᱟᱲ ᱨᱮᱱ ᱠᱚᱲᱟ ᱜᱤᱫᱽᱨᱟᱹ ᱠᱚᱜᱮ ᱥᱮ ᱵᱟᱹᱦᱩᱣᱟᱱ ᱦᱚᱲ ᱠᱚᱜᱮ, ᱱᱩᱠᱩ ᱵᱩᱡᱷᱟᱹᱱᱛᱟᱨ ᱦᱚᱲ ᱜᱮ ᱮᱠᱫᱚᱢ ᱱᱟᱵᱟᱞᱤᱠᱟ, ᱡᱟᱦᱟᱸᱭ ᱫᱚ ᱞᱟᱹᱭ ᱟᱢ 14-15 ᱵᱚᱪᱷᱚᱨ ᱜᱟᱱ ᱵᱚᱭᱚᱥ ᱛᱟᱭ ᱯᱟᱞᱮ, ᱱᱚᱝᱠᱟᱱ ᱪᱮᱛᱟᱱ ᱨᱮ ᱱᱟᱦᱟᱪᱟᱨ ᱠᱚ ᱫᱷᱩᱨᱟᱹᱣ ᱮᱱᱟ᱾ ᱱᱚᱣᱟ ᱥᱟᱱᱛᱟᱲ ᱥᱚᱢᱟᱡᱽ ᱨᱮᱱ ᱦᱚᱲ ᱠᱚ ᱪᱮᱫ ᱮᱢ ᱢᱮᱛᱟ ᱠᱚᱣᱟ ᱛᱮᱦᱮᱧ ᱟᱢ ᱢᱤᱫᱴᱟᱝ ᱛᱤᱨᱞᱟᱹ ᱦᱩᱭ ᱠᱟᱛᱮ? ᱤᱧ ᱫᱚ ᱱᱤᱭᱟᱹ ᱜᱤᱧ ᱢᱮᱱ ᱦᱚᱪᱚᱭᱟ, ᱱᱤᱛᱚᱜ ᱡᱮᱦᱮᱛᱩ ᱟᱠᱚ ᱠᱚ ᱨᱚᱲ ᱦᱚᱪᱚᱭᱮᱫᱟ ᱵᱚᱞᱮ ᱟᱛᱳ ᱚᱲᱟᱜ ᱨᱮᱱ ᱠᱚᱲᱟ ᱜᱤᱫᱽᱨᱟᱹ ᱦᱩᱭ ᱠᱟᱛᱮ ᱟᱯᱮ ᱟᱛᱳ ᱚᱲᱟᱜ ᱨᱮ ᱱᱤᱱ ᱢᱟᱨᱟᱝ ᱫᱟᱹᱵᱤ ᱯᱮ ᱫᱚᱦᱚᱭᱮᱫᱟ, ᱵᱟᱯᱮ ᱫᱟᱲᱮᱭᱟᱜ ᱠᱟᱱᱟ, ᱛᱟᱦᱞᱮ ᱟᱞᱮ ᱫᱚᱞᱮ ᱪᱤᱞᱤ ᱠᱟᱱᱟ? ᱟᱠᱚ ᱡᱩᱫᱤ ᱠᱚ ᱥᱟᱱᱛᱟᱲ ᱦᱚᱯᱚᱱ ᱠᱟᱱ ᱠᱷᱟᱡ, ᱟᱞᱮ ᱛᱟᱦᱞᱮ ᱚᱠᱚᱭ ᱞᱮ ᱛᱟᱦᱮᱸ ᱠᱟᱱᱟ? ᱟᱞᱮ ᱫᱚ ᱞᱮ ᱪᱤᱞᱤ ᱠᱟᱱᱟ? ᱟᱠᱚ ᱫᱚ ᱵᱟᱠᱚ ᱫᱟᱭᱟ ᱫᱟᱲᱮ ᱠᱚᱜ ᱠᱮᱭᱟ? ᱟᱞᱮ ᱠᱚ ᱩᱱᱠᱩ ᱨᱮᱱ ᱟᱞᱮ ᱫᱚ ᱵᱚᱭᱦᱟ ᱵᱟᱞᱮ ᱦᱩᱭ ᱫᱟᱲᱮ ᱠᱚᱜᱼᱟ, ᱢᱤᱥᱨᱟ ᱵᱟᱞᱮ ᱦᱩᱭ ᱫᱟᱲᱮ ᱠᱚᱜᱼᱟ? ᱟᱞᱮ ᱡᱩᱫᱤ ᱵᱚᱭᱦᱟ ᱢᱤᱥᱨᱟ ᱦᱩᱭ ᱠᱟᱛᱮ ᱟᱞᱮ ᱡᱚᱠᱷᱚᱱ ᱵᱟᱠᱚ ᱫᱟᱭᱟ ᱟᱠᱟᱫ ᱞᱮᱭᱟ, ᱟᱞᱮ ᱥᱟᱶ ᱠᱷᱟᱨᱟᱯ ᱱᱚᱡᱚᱨ ᱧᱮᱞ ᱠᱟᱛᱮ ᱟᱞᱮ ᱥᱟᱶ ᱱᱚᱝᱠᱟ ᱠᱚ ᱠᱟᱹᱢᱤ ᱠᱟᱜᱼᱟ, ᱡᱮᱢᱚᱱ ᱩᱱᱠᱩ ᱦᱚᱲ ᱪᱮᱫ ᱞᱮᱠᱟ ᱵᱟᱨᱦᱮ ᱨᱮ ᱦᱚᱸᱜᱼᱚᱭ ᱠᱚ ᱠᱟᱹᱢᱤᱭᱮᱫ ᱠᱟᱱᱟ, ᱡᱮ ᱦᱚᱸᱜᱼᱚᱭ ᱪᱮᱫ ᱞᱮᱠᱟ ᱵᱚᱞᱮ ᱪᱮᱫ ᱠᱚ ᱢᱮᱛᱟᱜ ᱠᱟᱱᱟ, ᱱᱩᱠᱩ ᱠᱚ ᱦᱚᱨ ᱦᱚᱨ ᱛᱮᱠᱚ ᱡᱮᱢᱚᱱ ᱵᱚᱱ ᱟᱱᱫᱳᱞᱚᱱ ᱵᱟᱲᱟᱭᱮᱫ ᱠᱟᱱ, ᱡᱮᱢᱚᱱ ᱟᱨ ᱵᱟᱨᱦᱮ ᱦᱚᱲ ᱞᱟᱹᱜᱤᱫ ᱵᱚᱱ ᱠᱷᱚᱡᱚᱜᱚᱜ ᱠᱟᱱ ᱫᱟᱹᱵᱤ, ᱡᱮᱢᱚᱱ ᱱᱩᱠᱩ ᱪᱮᱫ ᱞᱮᱠᱟ ᱥᱟᱹᱥᱛᱤ ᱠᱚ ᱧᱟᱢ, ᱥᱟᱡᱟ ᱠᱚ ᱧᱟᱢ, ᱱᱩᱠᱩ ᱠᱚ ᱞᱟᱹᱜᱤᱫ ᱦᱚᱸ ᱚᱱᱠᱟ ᱜᱮ ᱡᱮᱢᱚᱱ ᱦᱩᱭᱩᱜ ᱢᱟ᱾ ᱡᱮᱦᱮᱛᱩ ᱟᱞᱮ ᱵᱟᱠᱚ ᱧᱮᱞ ᱪᱤᱱᱦᱟᱹᱣ ᱞᱮ, ᱟᱛᱳ ᱴᱚᱞᱟ ᱨᱮᱱ ᱦᱚᱲ ᱜᱮ ᱟᱞᱮ ᱵᱟᱠᱚ ᱪᱤᱱᱦᱟᱹᱣ ᱞᱮᱫ ᱞᱮᱭᱟ, ᱟᱞᱮ ᱫᱚ ᱫᱟᱹᱵᱤ ᱮᱢ ᱛᱮ ᱚᱠᱟ ᱴᱷᱮᱱ ᱞᱮ ᱠᱚᱥᱴᱚᱜᱼᱟ? ᱟᱞᱮ ᱢᱟ ᱱᱮᱭ ᱵᱤᱪᱟᱹᱨ ᱞᱮ ᱠᱷᱚᱡᱚᱜᱚᱜ ᱠᱟᱱᱟ᱾ ᱟᱞᱮ ᱫᱚ ᱵᱤᱱᱟᱹ ᱱᱮᱭ ᱛᱮ ᱩᱱᱠᱩ ᱵᱤᱱᱟᱹ ᱠᱷᱟᱨᱟᱯ ᱛᱮ ᱟᱞᱮ ᱫᱚ ᱠᱷᱟᱨᱟᱯ ᱵᱟᱞᱮ ᱢᱚᱱᱮ ᱠᱟᱜ ᱠᱚᱣᱟ, ᱵᱤᱱᱟᱹ ᱫᱩᱥᱤ ᱛᱮᱫᱚ ᱵᱟᱞᱮ ᱫᱩᱥᱤᱭᱮᱫ ᱠᱚᱣᱟ᱾ ᱢᱟᱹᱭ, ᱱᱤᱭᱟᱹ ᱠᱤᱪᱷᱩ ᱫᱤᱱ ᱥᱩᱨ ᱥᱩᱯᱩᱨ ᱢᱟᱲᱟᱝ ᱢᱟᱲᱟᱝ ᱜᱮ ᱯᱩᱨᱩᱞᱤᱭᱟᱹ ᱨᱮᱦᱚᱸ ᱢᱤᱫᱴᱟᱝ ᱜᱷᱚᱴᱚᱱᱟ ᱜᱷᱚᱴᱟᱣ ᱠᱟᱱᱟ, ᱚᱱᱟ ᱦᱚᱸ ᱱᱟᱵᱟᱞᱤᱠᱟ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ᱾ ᱚᱱᱟ ᱛᱟᱭᱚᱢ ᱨᱟᱢᱯᱩᱨᱦᱟᱴ ᱨᱮᱱᱟᱜ ᱠᱟᱛᱷᱟᱢ ᱟᱸᱡᱚᱢ ᱟᱠᱟᱫᱟ, ᱚᱸᱰᱮ ᱦᱚᱸ ᱢᱟᱛᱚ ᱮᱠᱫᱚᱢ ᱩᱱᱤ ᱠᱩᱲᱤ ᱜᱤᱫᱽᱨᱟᱹ ᱠᱚ ᱜᱚᱡ ᱩᱛᱟᱹᱨ ᱟᱠᱟᱫᱮᱭᱟ᱾ ᱛᱮᱦᱮᱧ ᱱᱚᱣᱟ ᱟᱯᱮᱭᱟᱜ ᱩᱛᱛᱚᱨ ᱫᱤᱱᱟᱡᱽᱯᱩᱨ ᱥᱮ ᱫᱚᱠᱠᱷᱤᱱ ᱫᱤᱱᱟᱡᱽᱯᱩᱨ, ᱛᱮᱦᱮᱧ ᱟᱯᱮ ᱱᱚᱣᱟ ᱫᱚᱠᱠᱷᱤᱱ ᱫᱤᱱᱟᱡᱽᱯᱩᱨ ᱦᱚᱸ, ᱚᱱᱟ ᱦᱚᱸ ᱮᱠᱫᱚᱢ ᱟᱢᱨᱮᱱ ᱱᱤᱡᱮᱨ ᱢᱟᱭᱟᱢ ᱦᱟᱹᱴᱤᱧ ᱵᱚᱭᱦᱟ ᱥᱟᱝ ᱜᱷᱚᱴᱚᱱᱟ ᱜᱷᱚᱴᱟᱣ ᱮᱱᱟ᱾ ᱥᱟᱱᱛᱟᱲ ᱥᱚᱢᱟᱡᱽ ᱨᱮᱱ ᱡᱟᱦᱟᱸᱭ ᱠᱚ ᱱᱩᱠᱩ ᱠᱚ ᱥᱚᱝᱜᱚᱴᱷᱚᱱ ᱨᱮ ᱢᱮᱱᱟᱜ ᱠᱚᱣᱟ, ᱡᱟᱦᱟᱸᱭ ᱠᱚ ᱥᱚᱢᱟᱡᱽ ᱠᱚ ᱥᱩᱥᱟᱹᱨ ᱮᱫᱟ, ᱟᱵᱚᱨᱮᱱ ᱟᱹᱰᱤ ᱦᱚᱲ ᱫᱷᱚᱨᱚᱢ ᱱᱤᱭᱮ ᱠᱚ ᱪᱚᱨᱪᱟᱭᱮᱫᱟ, ᱱᱩᱜᱼᱩ ᱱᱩᱠᱩ ᱢᱟᱹᱱᱢᱤ ᱠᱚᱴᱷᱮᱱ ᱪᱮᱫ ᱟᱨᱫᱟᱥ ᱮᱢ ᱫᱚᱦᱚᱭᱟ ᱟᱢ? ᱤᱧ ᱫᱚ ᱫᱷᱚᱨᱚᱢ ᱱᱤᱭᱮ ᱫᱚ ᱠᱳᱱᱳ ᱚᱥᱩᱵᱤᱫᱷᱟ ᱵᱟᱹᱱᱩᱜ ᱛᱤᱧᱟᱹ᱾ ᱫᱷᱚᱨᱚᱢ ᱫᱚ ᱫᱷᱚᱨᱚᱢ ᱠᱟᱱᱟ, ᱚᱠᱚᱭ ᱚᱠᱟᱭ ᱫᱷᱚᱨᱚᱢ ᱠᱮ ᱵᱟᱭ ᱫᱷᱚᱨᱚᱢ ᱠᱮ ᱚᱱᱟ ᱫᱚ ᱫᱮᱠᱷᱟᱨ ᱵᱟᱹᱱᱩᱜᱼᱟ᱾ ᱟᱵᱚ ᱫᱚ ᱦᱚᱲ ᱠᱟᱱᱟ ᱵᱚᱱ, ᱦᱚᱲ ᱞᱮᱠᱟ ᱵᱚ ᱛᱟᱦᱮᱱᱟ᱾ ᱱᱤᱛᱚᱜ ᱤᱧ ᱡᱮ ᱤᱧ ᱫᱷᱚᱨᱚᱢ ᱫᱚ ᱚᱱᱟ ᱱᱤᱭᱮ ᱛᱮ ᱤᱧᱮᱢ ᱟᱲᱟᱜ ᱜᱤᱰᱤ ᱠᱟᱹᱧᱟ, ᱚᱱᱟ ᱫᱚ ᱛᱟᱦᱞᱮ ᱪᱮᱫ ᱞᱮᱠᱟᱱ ᱦᱚᱲ ᱠᱟᱱᱟ ᱵᱚᱱ ᱟᱵᱚᱱ ᱫᱚ? ᱛᱮᱦᱮᱧ ᱨᱟᱢᱯᱩᱨᱦᱟᱴ ᱞᱟᱹᱜᱤᱫ ᱛᱮᱫᱚ ᱟᱱᱫᱳᱞᱚᱱ ᱠᱮᱫᱟ ᱠᱚ, ᱜᱚᱴᱟ ᱜᱮ ᱛᱷᱟᱱᱟ ᱠᱚ ᱜᱷᱮᱨᱟᱣ, ᱨᱟᱡᱽᱡᱚ ᱠᱚ ᱜᱷᱮᱨᱟᱣ᱾ ᱛᱮᱦᱮᱧ ᱟᱢᱤᱡ ᱢᱤᱥᱨᱟ ᱞᱟᱹᱜᱤᱫ ᱫᱚ ᱱᱚᱝᱠᱟᱱ ᱵᱟᱝ ᱧᱮᱞᱚᱜ ᱠᱟᱱᱟ᱾ ᱱᱚᱣᱟ ᱪᱮᱫ ᱦᱚᱛᱮᱡ ᱛᱮ ᱵᱟᱝ ᱧᱮᱞᱚᱜ ᱠᱟᱱᱟ? ᱪᱮᱫ ᱮᱢ ᱢᱚᱱᱮᱭᱮᱫᱟ? ᱪᱮᱫ ᱠᱟᱨᱚᱱᱮᱢ ᱵᱩᱡᱷᱟᱹᱣ ᱮᱫᱟ ᱟᱢ ᱫᱚ? ᱚᱱᱟᱜᱤᱧ ᱢᱮᱱ ᱦᱚᱪᱚᱭᱮᱫᱟ ᱡᱮ ᱱᱚᱜᱼᱚᱭ ᱵᱟᱨᱦᱮ ᱵᱟᱨᱦᱮ ᱠᱚᱨᱮ ᱜᱷᱚᱴᱚᱱᱟ ᱜᱷᱚᱴᱟᱜ ᱠᱟᱱᱟ, ᱩᱱᱠᱩ ᱦᱚᱸ ᱱᱟᱵᱟᱞᱤᱠᱟ ᱜᱤᱫᱽᱨᱟᱹ ᱠᱟᱱᱟ ᱠᱚ, ᱠᱟᱹᱴᱤᱡ ᱜᱤᱫᱽᱨᱟᱹ, ᱟᱞᱮ ᱨᱮᱱ ᱦᱚᱸ ᱢᱟᱨᱟᱝ ᱜᱤᱫᱽᱨᱟᱹ ᱫᱚ ᱵᱟᱝ ᱠᱟᱱ ᱛᱟᱞᱮᱭᱟ ᱡᱮ ᱞᱟᱹᱴᱩ ᱜᱤᱫᱽᱨᱟᱹ ᱠᱟᱱ ᱛᱟᱞᱮᱭᱟ᱾ ᱟᱞᱮ ᱨᱮᱱ ᱡᱮᱢᱚᱱ ᱩᱱᱠᱩ ᱠᱚ ᱜᱷᱚᱴᱚᱱᱟ ᱜᱷᱚᱴᱟᱣ ᱠᱟᱱᱟ, ᱚᱱᱛᱮᱱ ᱠᱚ ᱩᱱ ᱢᱟᱨᱟᱝ ᱜᱤᱫᱽᱨᱟᱹ ᱠᱟᱱ ᱛᱟᱞᱮ ᱜᱮᱭᱟ ᱟᱞᱮ ᱦᱚᱸ᱾ ᱩᱱᱠᱩ ᱞᱟᱹᱜᱤᱫ ᱫᱚ ᱤᱱᱟᱹᱜ ᱰᱷᱮᱨ ᱥᱟᱯᱳᱨᱴ ᱢᱮᱱᱟᱜᱼᱟ, ᱤᱱᱟᱹᱜ ᱰᱷᱮᱨ ᱟᱱᱫᱳᱞᱚᱱ ᱫᱟᱠᱚ, ᱤᱱᱟᱹᱜ ᱰᱷᱮᱨ ᱦᱚᱲ ᱦᱚᱸᱠᱚ ᱩᱰᱩᱠᱚᱜ ᱠᱟᱱᱟ, ᱤᱱᱟᱹᱜ ᱰᱷᱮᱨ ᱠᱚ ᱫᱟᱹᱵᱤ ᱫᱟᱲᱮᱭᱟᱜ ᱠᱟᱱᱟ᱾ ᱟᱞᱮ ᱞᱟᱹᱜᱤᱫ ᱫᱚ ᱪᱮᱫᱟᱜ ᱵᱟᱝ? ᱟᱞᱮ ᱪᱮᱫ ᱞᱮ ᱵᱟᱹᱲᱤᱡ ᱟᱠᱟᱫ, ᱪᱮᱫ ᱞᱮ ᱪᱤᱠᱟᱹ ᱟᱠᱟᱫ, ᱪᱮᱫ ᱞᱮ ᱠᱷᱚᱛᱤ ᱟᱠᱟᱫ? ᱤᱧ ᱫᱤᱥᱚᱢ ᱦᱚᱲ ᱞᱟᱹᱜᱤᱫ ᱜᱚᱡᱚᱜᱚᱜ ᱠᱟᱱᱟ ᱱᱤᱭᱟᱹ᱾ ᱪᱮᱫᱟᱜ ᱟᱞᱮ ᱫᱚ ᱦᱚᱲ ᱵᱟᱝ ᱠᱟᱱᱟᱞᱮ? ᱦᱚᱲ ᱛᱟᱞᱟᱨᱮ ᱵᱟᱞᱮ ᱵᱚᱥᱚᱵᱟᱥᱚᱜ ᱠᱟᱱᱟ ᱟᱞᱮ? ᱪᱮᱫᱟᱜ ᱟᱞᱮ ᱫᱚ ᱵᱟᱠᱚ ᱥᱟᱯᱳᱨᱴ ᱞᱮᱭᱟ? ᱛᱮᱦᱮᱧ ᱟᱵᱚᱱᱟᱜ ᱯᱚᱪᱷᱤᱢ ᱵᱟᱝᱞᱟ ᱯᱚᱱᱚᱛ ᱨᱮ ᱱᱚᱝᱠᱟᱱ ᱥᱟᱱᱛᱟᱲ ᱠᱚᱣᱟᱜ, ᱛᱤᱨᱞᱟᱹ ᱠᱚᱣᱟᱜ ᱜᱟᱶᱛᱟ ᱦᱚᱸ ᱢᱮᱱᱟᱜᱼᱟ᱾ ᱡᱩᱫᱤᱧ ᱢᱮᱛᱟᱢᱟ ᱯᱷᱩᱞᱳ ᱡᱷᱟᱱᱚ ᱥᱚᱢᱟᱡᱽ ᱥᱩᱥᱟᱹᱨ ᱜᱟᱶᱛᱟ, ᱟᱨᱦᱚᱸ ᱱᱚᱝᱠᱟ ᱟᱭᱢᱟ ᱥᱮᱬᱟ ᱥᱮᱬᱟ ᱥᱚᱦᱚᱨ ᱵᱟᱡᱟᱨ ᱠᱚᱨᱮ ᱥᱮ ᱟᱛᱳ ᱴᱚᱞᱟ ᱠᱚᱨᱮ ᱦᱚᱸ ᱨᱟᱠᱟᱵ ᱠᱟᱱᱟ᱾ ᱟᱢ ᱫᱚ ᱛᱤᱨᱞᱟᱹ ᱦᱚᱯᱚᱱ ᱠᱟᱱᱟᱢ, ᱛᱤᱨᱞᱟᱹ ᱦᱚᱯᱚᱱ ᱠᱚᱴᱷᱮᱱ ᱪᱮᱫ ᱞᱮᱠᱟᱱ ᱜᱚᱲᱚᱢ ᱠᱷᱚᱡᱚᱜᱼᱟ? ᱱᱚᱜᱼᱚᱭ ᱡᱮ ᱥᱚᱝᱜᱚᱴᱷᱚᱱ ᱠᱚ ᱵᱮᱱᱟᱣ ᱠᱟᱫᱟ ᱟᱹᱫᱤᱵᱟᱹᱥᱤ ᱛᱤᱨᱞᱟᱹ ᱠᱚ᱾ ᱤᱧ ᱫᱚ ᱜᱚᱲᱚᱧ ᱠᱷᱚᱡᱚᱜᱼᱟ, ᱡᱚᱛᱚ ᱦᱚᱲ ᱡᱮᱢᱚᱱ ᱡᱮᱵᱷᱟᱵᱮ ᱠᱚ ᱟᱱᱫᱳᱞᱚᱱ ᱫᱟ, ᱤᱧ ᱦᱚᱸ ᱡᱮᱢᱚᱱ ᱚᱱᱠᱟ ᱠᱚ ᱜᱚᱲᱚᱣᱟᱹᱧ ᱢᱟ᱾ ᱟᱨ ᱱᱩᱠᱩ ᱵᱟᱨᱦᱮ ᱵᱟᱨᱦᱮ ᱨᱮᱱ ᱦᱚᱲ ᱥᱟᱶ ᱡᱮᱢᱚᱱ ᱱᱩᱠᱩ ᱟᱥᱟᱢᱤ ᱥᱟᱶ ᱡᱟᱦᱟᱸ ᱫᱟᱹᱵᱤ ᱦᱩᱭᱩᱜ ᱠᱟᱱᱟ, ᱡᱮᱢᱚᱱ ᱥᱟᱶᱛᱟ ᱥᱩᱥᱟᱹᱨᱤᱭᱟᱹ ᱥᱟᱶ ᱥᱮᱫ ᱠᱷᱚᱡ ᱛᱮ ᱡᱮᱢᱚᱱ ᱱᱩᱠᱩ ᱪᱮᱫ ᱞᱮᱠᱟ ᱠᱚ ᱫᱟᱹᱵᱤᱭᱮᱫ ᱠᱚᱣᱟ, ᱡᱮᱢᱚᱱ ᱱᱩᱭ ᱟᱥᱟᱢᱤ ᱫᱚ ᱱᱚᱝᱠᱟ ᱥᱟᱹᱥᱛᱤ ᱧᱟᱢ ᱢᱟ, ᱦᱟᱹᱱᱤ ᱟᱥᱟᱢᱤ ᱫᱚ ᱚᱱᱠᱟ ᱥᱟᱹᱥᱛᱤ ᱧᱟᱢ ᱢᱟ, ᱤᱧ ᱨᱮᱱ ᱵᱚᱱ ᱨᱮᱱ ᱟᱥᱟᱢᱤ ᱦᱚᱸ ᱚᱱᱠᱟ ᱜᱮ ᱥᱟᱹᱥᱛᱤ ᱡᱮᱢᱚᱱ ᱠᱚ ᱧᱟᱢ ᱢᱟ᱾ ᱱᱩᱠᱩ ᱫᱚ ᱩᱱᱠᱩ ᱥᱟᱶᱛᱟ ᱥᱚᱢᱟᱡᱽ ᱨᱮᱢ ᱫᱚᱦᱚ ᱞᱮᱠᱷᱟᱱ ᱱᱩᱠᱩ ᱜᱮᱢ ᱟᱲᱟᱜ ᱜᱤᱰᱤ ᱠᱟᱭᱟ, ᱱᱩᱠᱩ ᱠᱚ ᱢᱮᱱ ᱮᱫᱟ ᱡᱮ ᱦᱮᱸ ᱟᱛᱳ ᱴᱚᱞᱟ ᱨᱮᱱ ᱦᱚᱲ ᱠᱟᱱᱟ ᱠᱚ, ᱱᱩᱠᱩ ᱫᱚ ᱵᱟᱧᱪᱟᱣ ᱫᱚᱦᱚ ᱠᱚ ᱦᱩᱭᱩᱜᱼᱟ ᱥᱮ ᱱᱩᱠᱩ ᱫᱚ ᱟᱲᱟᱜ ᱠᱟᱠᱚ ᱦᱩᱭᱩᱜᱼᱟ᱾ ᱱᱩᱠᱩ ᱡᱮ ᱱᱤᱛᱚᱜ ᱤᱧ ᱨᱮᱱ ᱵᱚᱱ ᱥᱟᱶ ᱱᱚᱝᱠᱟ ᱠᱚ ᱠᱟᱹᱢᱤ ᱠᱟᱱᱟ, ᱟᱨ 15 ᱵᱚᱪᱷᱚᱨ ᱯᱚᱨ ᱡᱮ ᱵᱟᱠᱚ ᱠᱟᱹᱢᱤᱭᱟ, ᱚᱱᱟ ᱪᱮᱫ ᱜᱮᱨᱮᱱᱴᱤ? ᱚᱱᱟᱛᱮᱧ ᱢᱮᱱᱫᱟ, ᱱᱩᱠᱩ ᱫᱚ ᱟᱵᱚ ᱥᱟᱶᱛᱟ ᱥᱚᱢᱟᱡᱽ ᱨᱮ ᱫᱚᱦᱚ ᱜᱮ ᱵᱟᱝ ᱜᱟᱱᱚᱜᱼᱟ, ᱱᱤᱭᱟᱹ ᱠᱷᱳᱞᱟ ᱢᱮᱞᱟ ᱫᱷᱟᱹᱨᱛᱤ ᱨᱮ ᱫᱚᱦᱚ ᱜᱮ ᱵᱟᱝ ᱜᱟᱱᱚᱜᱼᱟ᱾ ᱱᱩᱠᱩᱣᱟᱜ ᱫᱚ ᱫᱚᱦᱚ ᱨᱮᱱᱟᱜ, ᱛᱟᱦᱮᱸ ᱨᱮᱱᱟᱜ ᱚᱫᱷᱤᱠᱟᱨ ᱦᱚᱸ ᱪᱟᱵᱟᱭᱮᱱ ᱛᱟᱠᱚᱣᱟ᱾ ᱡᱚᱛᱚ ᱦᱚᱲ ᱦᱩᱭ ᱠᱟᱛᱮ ᱦᱚᱲ ᱵᱟᱠᱚ ᱪᱤᱱᱦᱟᱹᱣᱮᱫ ᱠᱚᱣᱟ᱾ ᱢᱟᱹᱭ, ᱟᱢᱟᱜ ᱠᱟᱛᱷᱟ ᱞᱮ ᱟᱸᱡᱚᱢ ᱠᱮᱫ ᱛᱟᱢᱟ᱾ ᱟᱯᱮ ᱯᱤᱲᱤᱛ ᱯᱚᱨᱤᱵᱟᱨ ᱥᱮ ᱫᱩᱠᱷᱟᱹᱞᱤ ᱯᱚᱨᱤᱵᱟᱨ ᱥᱟᱢᱟᱝ ᱨᱮ ᱥᱮ ᱜᱷᱟᱨᱚᱸᱡᱽ ᱥᱟᱢᱟᱝ ᱨᱮ ᱟᱞᱮ ᱢᱮᱱᱟᱜ ᱞᱮᱭᱟ᱾ ᱢᱤᱰᱤᱭᱟ ᱞᱮᱠᱟᱛᱮ ᱟᱞᱮ ᱥᱟᱯᱳᱨᱴ ᱞᱮ ᱮᱢ ᱤᱫᱤᱭᱟᱯᱮᱭᱟ, ᱢᱮᱱᱫᱚ ᱟᱯᱮᱭᱟᱜ ᱥᱟᱹᱨᱤ ᱠᱟᱛᱷᱟ, ᱟᱯᱮᱭᱟᱜ ᱫᱤᱥᱚᱢ ᱦᱚᱲ ᱨᱮᱱ ᱟᱯᱮᱭᱟᱜ ᱡᱟᱦᱟᱸ ᱠᱟᱛᱷᱟ ᱠᱚ ᱨᱟᱜ ᱨᱚᱫᱚᱱ ᱠᱚᱞᱮ ᱥᱚᱫᱚᱨᱟ᱾ ᱱᱚᱝᱠᱟᱱ ᱟᱥ ᱟᱥᱟ ᱞᱮ ᱫᱚᱦᱚ ᱠᱮᱜᱼᱟ, ᱟᱯᱮ ᱛᱩᱞᱩᱡ ᱟᱞᱮ ᱢᱮᱱᱟᱜ ᱞᱮᱭᱟ᱾ ᱡᱩᱫᱤ ᱡᱟᱦᱟᱱᱟᱜ ᱱᱚᱝᱠᱟᱱ ᱡᱟᱦᱟᱸ ᱫᱩᱠ ᱦᱟᱨᱠᱮᱛ ᱯᱮ ᱧᱟᱢᱟ, ᱟᱞᱮ ᱢᱤᱰᱤᱭᱟ ᱠᱚᱣᱟᱜ ᱯᱷᱳᱱ ᱱᱟᱢᱵᱟᱨ ᱟᱯᱮ ᱴᱷᱮᱱ ᱛᱟᱦᱮᱱᱟ, ᱥᱚᱫᱚᱨ ᱟᱞᱮᱭᱟ ᱯᱮ, ᱞᱟᱹᱭ ᱟᱞᱮᱭᱟ ᱯᱮ᱾ ᱢᱟ ᱥᱟᱱᱟᱢ ᱠᱚ ᱟᱨᱦᱚᱸ ᱢᱤᱫ ᱫᱷᱟᱣ ᱡᱚᱦᱟᱨ᱾ ᱛᱚ ᱜᱟᱛᱮ ᱠᱚ, ᱱᱤᱛᱚᱜ ᱟᱵᱚ ᱵᱚᱱ ᱪᱟᱞᱟᱜᱼᱟ ᱡᱟᱦᱟᱸ ᱵᱟᱨᱚᱜᱷᱟᱹᱨᱤᱭᱟᱹ ᱟᱹᱛᱩ, ᱵᱟᱨᱚᱜᱷᱟᱹᱨᱤᱭᱟᱹ ᱟᱹᱛᱩ ᱨᱮᱱ ᱢᱟᱹᱡᱷᱤ ᱵᱟᱵᱟ ᱥᱟᱶ ᱯᱟᱹᱦᱤᱞ ᱵᱚᱱ ᱧᱟᱯᱟᱢᱚᱜᱼᱟ᱾ ᱢᱟᱹᱡᱷᱤ ᱵᱟᱵᱟ ᱱᱚᱣᱟ ᱤᱫᱤ ᱠᱟᱛᱮ ᱪᱮᱫ ᱮ ᱢᱮᱱ ᱦᱚᱪᱚᱭᱮᱫ ᱠᱟᱱᱟ? ᱤᱧ ᱫᱚ ᱱᱤᱭᱟᱹ ᱵᱟᱨᱚᱜᱷᱟᱹᱨᱤᱭᱟᱹ ᱨᱮᱱ ᱢᱟᱹᱡᱷᱤ ᱦᱟᱲᱟᱢ ᱠᱟᱹᱱᱟᱹᱧ, ᱧᱩᱛᱩᱢ ᱛᱤᱧ ᱠᱟᱞᱩ ᱦᱮᱢᱵᱨᱚᱢ᱾ ᱟᱫᱚ ᱱᱚᱣᱟ ᱵᱟᱨᱚᱜᱷᱟᱹᱨᱤᱭᱟᱹ ᱥᱮ ᱵᱟᱨᱚᱜᱷᱟᱹᱨᱤᱭᱟᱹ ᱟᱹᱛᱩ ᱫᱚ ᱚᱠᱟ ᱡᱮᱞᱟ ᱨᱮ ᱯᱟᱲᱟᱜ ᱠᱟᱱᱟ? ᱱᱤᱭᱟᱹ ᱫᱚ ᱫᱚᱠᱠᱷᱤᱱ ᱫᱤᱱᱟᱡᱽᱯᱩᱨ ᱡᱮᱞᱟ᱾ ᱟᱯᱮ ᱛᱷᱟᱱᱟ ᱫᱚ? ᱠᱩᱥᱩᱢᱩᱱᱰᱤ᱾ ᱵᱞᱚᱠ ᱛᱟᱯᱮ? ᱵᱞᱚᱠ ᱠᱩᱥᱩᱢᱩᱱᱰᱤ᱾ ᱢᱟᱹᱡᱷᱤ ᱵᱟᱵᱟ, ᱯᱟᱨᱚᱢᱮᱱ ᱠᱤᱪᱷᱩ ᱫᱤᱱ ᱢᱟᱲᱟᱝ ᱯᱷᱮᱥᱵᱩᱠ ᱨᱮ, ᱦᱳᱣᱟᱴᱥᱮᱯ ᱠᱚᱨᱮ, ᱦᱟᱱᱛᱮ ᱱᱟᱛᱮ ᱥᱳᱥᱟᱞ ᱢᱤᱰᱤᱭᱟ ᱨᱮ ᱠᱤᱪᱷᱩ ᱠᱤᱪᱷᱩ ᱠᱟᱛᱷᱟ ᱦᱟᱱᱛᱮ ᱱᱟᱛᱮ ᱧᱮᱞᱚᱜ ᱠᱟᱱ ᱛᱟᱦᱮᱸᱫ, ᱡᱟᱦᱟᱸ ᱫᱚ ᱵᱟᱝᱢᱟ ᱱᱚᱜᱼᱚ ᱱᱚᱣᱟ ᱵᱟᱨᱚᱜᱷᱟᱹᱨᱤᱭᱟᱹ ᱟᱛᱳ ᱨᱮᱜᱮ ᱢᱤᱫ ᱥᱟᱱᱛᱟᱲ ᱥᱮ ᱠᱩᱲᱤ ᱜᱤᱫᱽᱨᱟᱹ ᱥᱟᱶ, ᱡᱟᱦᱟᱸ ᱫᱚ ᱟᱹᱰᱤ ᱠᱚᱢ ᱩᱢᱮᱨ ᱛᱟᱭ, ᱢᱤᱫᱴᱟᱝ ᱜᱷᱚᱴᱚᱱᱟ ᱜᱷᱚᱴᱟᱣ ᱟᱠᱟᱱᱟ᱾ ᱡᱩᱫᱤᱧ ᱞᱟᱹᱭᱟ ᱡᱮ ᱵᱟᱝᱢᱟ ᱩᱱᱤᱭᱟᱜ ᱫᱷᱚᱨᱥᱚᱱ ᱥᱮ ᱵᱚᱞᱟᱛᱠᱟᱨ ᱱᱚᱝᱠᱟᱱᱟᱜ ᱢᱤᱫᱴᱟᱝ ᱦᱩᱭ ᱠᱟᱱᱟ᱾ ᱟᱢ ᱱᱚᱣᱟ ᱟᱛᱳ ᱨᱤᱱᱤᱡ ᱢᱟᱹᱡᱷᱤ ᱵᱟᱵᱟ ᱠᱟᱱᱟᱢ, ᱪᱮᱫ ᱮᱢ ᱵᱟᱰᱟᱭᱟ ᱫᱤᱥᱚᱢ ᱦᱚᱲ ᱛᱟᱞᱟᱨᱮ ᱡᱩᱫᱤ ᱱᱚᱜᱼᱚ ᱱᱚᱣᱟ ᱯᱩᱱᱭᱟ ᱯᱮᱭᱟ ᱢᱚᱱᱮᱭᱟᱢ ᱛᱟᱞᱟᱨᱮᱢ ᱞᱟᱹᱭ ᱥᱚᱫᱚᱨᱟ? ᱟᱪᱪᱷᱟ, ᱠᱟᱛᱷᱟ ᱦᱩᱭᱩᱜ ᱠᱟᱱᱟ, ᱱᱚᱰᱮᱱᱟᱜ ᱟᱞᱮᱭᱟᱜ ᱞᱚᱠᱠᱷᱤ ᱯᱩᱡᱟᱹ ᱦᱩᱭ ᱵᱟᱲᱟᱜᱼᱟ ᱯᱨᱚᱛᱤ ᱵᱚᱪᱷᱚᱨ᱾ ᱛᱮ ᱱᱤᱭᱟᱹ ᱞᱚᱠᱠᱷᱤ ᱯᱩᱡᱟᱹ ᱞᱮ ᱦᱚᱲ ᱟᱨ ᱫᱤᱠᱩ ᱛᱮᱞᱮ ᱢᱮᱞᱟ ᱦᱚᱪᱚᱭᱟ᱾ ᱛᱮ ᱢᱮᱞᱟ ᱵᱷᱤᱛᱨᱤ ᱨᱮ ᱠᱩᱢᱩᱴᱤ ᱢᱟ ᱡᱚᱛᱚ ᱠᱚᱲᱟ ᱦᱚᱲᱞᱮ ᱛᱟᱦᱮᱸ ᱠᱟᱱᱟ, ᱟᱨ ᱢᱮᱞᱟ ᱵᱟᱡᱟᱨ ᱵᱟᱲᱟᱭ ᱱᱟᱞᱮ ᱫᱚᱥᱟᱨ ᱦᱤᱞᱳᱜ᱾ ᱚᱠᱟ ᱦᱤᱞᱳᱜ ᱦᱩᱭ ᱞᱮᱱᱟ? ᱱᱚᱰᱮ ᱫᱚ ᱢᱚᱝᱜᱚᱞ ᱦᱤᱞᱳᱜ ᱦᱩᱭ ᱞᱮᱱᱟ᱾ ᱢᱚᱝᱜᱚᱞ, ᱱᱚᱜᱼᱚᱭ ᱱᱚᱣᱟ ᱪᱟᱞ ᱯᱟᱨᱚᱢᱮᱱ ᱢᱚᱝᱜᱚᱞ᱾ ᱦᱮᱸ᱾ ᱛᱟᱹᱨᱤᱠᱷ ᱩᱭᱦᱟᱹᱨ ᱢᱮᱱᱟᱜ ᱛᱟᱢᱟ, ᱚᱠᱟ ᱛᱟᱹᱨᱤᱠᱷ? ᱛᱟᱹᱨᱤᱠᱷ ᱢᱟ ᱤᱱᱟᱹᱜ ᱵᱟᱹᱧ ᱞᱟᱹᱭ ᱫᱟᱲᱮᱭᱟᱜ ᱠᱟᱱᱟ, ᱱᱚᱜᱼᱚᱭ ᱦᱩᱭᱱᱟ ᱚᱱᱠᱟ ᱢᱤᱫ ᱥᱚᱯᱛᱟᱦᱚ ᱞᱮᱠᱟ ᱠᱟᱛᱷᱟ ᱦᱩᱭᱩᱜ ᱠᱟᱱᱟ᱾ ᱛᱮ ᱢᱮᱞᱟ ᱫᱚ ᱦᱩᱭ ᱠᱟᱱᱟ ᱢᱚᱝᱜᱚᱞ ᱦᱤᱞᱳᱜ ᱜᱮ᱾ ᱟᱨ ᱡᱮᱴᱟ ᱱᱤᱭᱟᱹ ᱜᱷᱚᱴᱚᱱᱟ ᱜᱷᱚᱴᱟᱣᱮᱱ ᱫᱚ ᱪᱮᱫ ᱞᱮᱠᱟ, ᱢᱟᱱᱮ ᱢᱚᱝᱜᱚᱞ ᱦᱤᱞᱳᱜ ᱢᱮᱞᱟ ᱵᱟᱲᱟᱭ ᱱᱟᱞᱮ, ᱢᱮᱞᱟ ᱵᱟᱲᱟ ᱠᱟᱛᱮ ᱤᱧ ᱦᱚᱸ ᱚᱲᱟᱜ ᱤᱧ ᱦᱮᱡ ᱮᱱᱟ, ᱜᱤᱛᱤᱡ ᱮᱱᱟᱹᱧ᱾ ᱜᱤᱛᱤᱡ ᱵᱟᱲᱟ ᱠᱟᱛᱮ ᱤᱧᱟᱹᱜ ᱢᱤᱫᱴᱮᱱ ᱫᱚᱠᱟᱱ ᱢᱮᱱᱟᱜ ᱛᱤᱧᱟᱹ, ᱫᱚᱠᱟᱱ ᱨᱮ ᱥᱚᱠᱟᱞ ᱵᱮᱞᱟᱧ ᱪᱟᱞᱟᱣ ᱮᱱᱟ᱾ ᱛᱮ ᱥᱚᱠᱟᱞ ᱵᱮᱞᱟ ᱤᱧ ᱦᱚᱸ ᱪᱟᱞᱟᱣ ᱵᱟᱲᱟ ᱠᱟᱛᱮ ᱛᱟᱭᱚᱢ ᱛᱮ ᱠᱩᱲᱤ ᱥᱮᱱ ᱠᱚᱠᱚ ᱦᱮᱡ ᱮᱱᱟ ᱤᱧ ᱴᱷᱮᱡ ᱦᱚᱲ᱾ ᱦᱮᱡ ᱵᱟᱲᱟ ᱠᱟᱛᱮ ᱠᱚ ᱡᱟᱹᱵᱤᱫ ᱟᱹᱫᱤᱧᱟ, ᱠᱩᱲᱤ ᱡᱷᱚᱱᱟ ᱠᱚ ᱟᱹᱜᱩ ᱠᱮᱫᱮᱭᱟ ᱤᱧ ᱴᱷᱮᱡ᱾ ᱠᱚ ᱢᱮᱛᱟᱣᱟᱹᱧ ᱠᱟᱱᱟ, ᱠᱩᱲᱤ ᱡᱷᱚᱱᱟ ᱨᱮᱱ ᱟᱡ ᱜᱚᱭ ᱢᱮᱛᱟᱹᱧ ᱠᱟᱱᱟ, "ᱱᱚᱝᱠᱟ ᱱᱚᱝᱠᱟ ᱟᱯᱮ ᱟᱛᱳ ᱨᱮᱱ ᱠᱚᱲᱟ ᱠᱚ ᱵᱟᱹᱲᱤᱡ ᱟᱠᱟᱫᱟ᱾" ᱛᱮ ᱡᱟᱠ, ᱵᱟᱹᱲᱤᱡ ᱟᱠᱟᱫᱟ ᱠᱚ᱾ ᱛᱟᱭᱚᱢ ᱛᱮ ᱠᱩᱲᱤ ᱡᱷᱚᱱᱟᱧ ᱠᱩᱞᱤ ᱵᱟᱲᱟ ᱠᱮᱫᱮᱭᱟ ᱡᱮ, "ᱦᱮᱸᱫᱟ ᱢᱟᱹᱭ, ᱡᱮ ᱪᱤᱠᱟᱹ, ᱪᱮᱫ ᱞᱮᱠᱟ ᱦᱩᱭ ᱠᱟᱱᱟ ᱵᱟᱹᱲᱤᱡ ᱫᱚ?" ᱟᱫᱚ ᱠᱩᱲᱤ ᱡᱷᱚᱱᱟᱭ ᱞᱟᱹᱭ ᱟᱹᱫᱤᱧᱟ ᱡᱮ, "ᱟᱯᱮ ᱟᱛᱳ ᱨᱮᱱ ᱵᱟᱨ ᱦᱚᱲ ᱧᱩᱛᱩᱢ ᱢᱮᱱᱟᱜ ᱠᱤᱱᱟ᱾" ᱯᱷᱟᱥᱴ ᱛᱮᱠᱤᱱ ᱞᱟᱹᱭ ᱟᱹᱫᱤᱧᱟ ᱱᱚᱰᱮ ᱟᱞᱮ ᱧᱩᱛᱩᱢ ᱢᱤᱫᱴᱮᱡ ᱵᱟᱨᱭᱟ ᱠᱚᱲᱟᱭ ᱞᱟᱹᱭ ᱟᱹᱫᱤᱧᱟ, ᱢᱤᱫᱴᱮᱡ ᱨᱚᱵᱤᱱᱫᱨᱚᱱᱟᱛᱷ ᱠᱚ ᱢᱮᱛᱟᱭᱟ, ᱢᱤᱫᱴᱮᱡ ᱡᱳᱜᱮᱥ ᱧᱩᱛᱩᱢ ᱠᱚᱲᱟ᱾ ᱩᱱᱠᱤᱱ ᱞᱟᱹᱭ ᱟᱹᱫᱤᱧᱟ, ᱵᱟᱨᱭᱟ ᱠᱚᱲᱟ ᱠᱤᱱ ᱯᱷᱟᱥᱴ ᱮ ᱞᱟᱹᱭ ᱟᱹᱫᱤᱧᱟ᱾ ᱠᱩᱲᱤ ᱡᱷᱚᱱᱟ ᱦᱚᱸ ᱱᱟᱯᱟᱭ ᱜᱮ ᱞᱟᱹᱭ ᱠᱩᱞᱤ ᱵᱟᱲᱟ ᱠᱟᱛᱮ ᱛᱟᱭᱚᱢ ᱛᱮᱠᱚ ᱪᱟᱞᱟᱣ ᱮᱱᱟ᱾ ᱪᱟᱞᱟᱣ ᱠᱟᱛᱮ ᱤᱧ ᱠᱤᱱᱛᱩ ᱤᱧ ᱪᱟᱞᱟᱣ ᱮᱱᱟ ᱩᱱᱠᱩ ᱴᱷᱮᱡ, ᱜᱟᱨᱡᱮᱱ ᱴᱷᱮᱡ, ᱡᱮᱴᱟ ᱮᱱ ᱦᱤᱞᱳᱜ ᱢᱮᱞᱟ ᱫᱚᱥᱟᱨ ᱦᱤᱞᱳᱜ ᱢᱟ ᱦᱚᱲ ᱢᱟ ᱧᱩ ᱵᱩᱞ ᱵᱟᱲᱟᱣ ᱟᱠᱟᱱ ᱛᱟᱦᱮᱱᱟ ᱠᱚ᱾ ᱟᱨ ᱡᱮᱴᱟ ᱜᱟᱨᱡᱮᱱ ᱴᱷᱮᱡ ᱤᱧ ᱪᱟᱞᱟᱣ ᱞᱮᱱᱟ, ᱢᱤᱫᱴᱮᱡ ᱜᱟᱨᱡᱮᱱ ᱢᱟ ᱩᱱᱤ ᱦᱚᱧ ᱞᱟᱹᱭ ᱟᱫᱮᱭᱟ, ᱩᱱᱤ ᱨᱚᱵᱤᱱᱫᱨᱚᱱᱟᱛᱷ ᱟᱡ ᱵᱟᱵᱟ, ᱩᱱᱤ ᱢᱤᱫᱴᱮᱡ ᱜᱟᱨᱡᱮᱱ ᱠᱟᱱᱟᱭ, ᱩᱱᱤ ᱦᱚᱧ ᱞᱟᱹᱭ ᱟᱫᱮᱭᱟ ᱡᱮ ᱱᱚᱝᱠᱟ ᱱᱚᱝᱠᱟ ᱵᱮᱯᱟᱨ, ᱜᱤᱫᱽᱨᱟᱹ ᱠᱚ ᱱᱚᱝᱠᱟ ᱠᱚ ᱵᱟᱹᱲᱤᱡ ᱟᱠᱟᱫᱟ᱾ ᱛᱟᱨᱯᱚᱨᱮ ᱦᱟᱸᱰᱮ ᱢᱤᱫᱴᱮᱡ ᱩᱱᱤ ᱡᱳᱜᱮᱥ ᱧᱩᱛᱩᱢ ᱚᱲᱟᱜ ᱤᱧ ᱪᱟᱞᱟᱣ ᱞᱮᱱᱟ, ᱚᱸᱰᱮ ᱦᱚᱸ ᱩᱱᱠᱩ ᱨᱮᱱ ᱜᱟᱨᱡᱮᱱ ᱢᱟ ᱵᱟᱠᱚ ᱛᱟᱦᱮᱸ ᱠᱟᱱᱟ᱾ ᱛᱟᱭᱚᱢ ᱛᱮ ᱩᱱᱤ ᱠᱚᱲᱟ ᱡᱷᱚᱱᱟ ᱜᱤᱧ ᱧᱟᱢ ᱠᱮᱫᱮᱭᱟ᱾ ᱧᱟᱢ ᱠᱟᱛᱮ ᱤᱧ ᱠᱩᱞᱤ ᱵᱟᱲᱟ ᱠᱮᱫᱮᱭᱟ ᱥᱟᱹᱨᱤ ᱥᱮ ᱱᱟᱥᱮ᱾ ᱛᱟᱭᱚᱢ ᱛᱮ ᱚᱸᱰᱮ ᱛᱷᱚᱲᱟ ᱜᱟᱱ ᱡᱷᱟᱢᱮᱞᱟ ᱦᱩᱭ ᱞᱮᱱᱟ, ᱟᱹᱰᱤ ᱜᱷᱟᱹᱲᱤᱡ ᱫᱚ ᱵᱟᱹᱧ ᱠᱩᱞᱤ ᱫᱟᱲᱮ ᱠᱟᱫᱮᱭᱟ, ᱪᱮᱫᱟᱜ ᱡᱮ ᱠᱩᱲᱤ ᱥᱮᱫ ᱨᱮᱱ ᱠᱚᱲᱟ ᱠᱚ ᱪᱟᱞᱟᱣ ᱞᱮᱱᱟ, ᱚᱱᱟ ᱠᱷᱟᱹᱛᱤᱨ ᱛᱮ ᱟᱹᱰᱤ ᱜᱷᱟᱹᱲᱤᱡ ᱫᱚ ᱵᱟᱹᱧ ᱠᱩᱞᱤ ᱞᱮᱫᱮᱭᱟ, ᱚᱸᱰᱮ ᱜᱮ ᱜᱚᱱᱰᱚᱜᱳᱞ ᱠᱷᱟᱹᱛᱤᱨ ᱛᱮ ᱵᱟᱹᱧ ᱠᱩᱞᱤ ᱫᱟᱲᱮ ᱠᱟᱫᱮᱭᱟ᱾ ᱛᱮ ᱤᱱᱠᱟ ᱵᱟᱲᱟ ᱠᱟᱛᱮ ᱛᱟᱭᱚᱢ ᱛᱮ ᱟᱞᱮᱨᱮᱱ ᱠᱚᱭᱮᱠᱴᱤ ᱤᱧ ᱞᱟᱹᱭ ᱵᱟᱲᱟ ᱠᱚᱣᱟ ᱡᱮ ᱟᱛᱳ ᱨᱮ ᱵᱟᱨᱭᱟ ᱠᱚᱲᱟ ᱠᱤᱱ ᱵᱟᱹᱲᱤᱡ ᱟᱠᱟᱫᱟ᱾ ᱤᱱᱟᱹ ᱯᱚᱨ ᱚᱲᱟᱜ ᱤᱧ ᱦᱮᱡ ᱮᱱᱟ, ᱚᱲᱟᱜ ᱦᱮᱡ ᱠᱟᱛᱮ ᱛᱟᱭᱚᱢ ᱛᱮ ᱫᱚᱠᱟᱱᱤᱧ ᱟᱨᱦᱚᱸᱧ ᱪᱟᱞᱟᱣ ᱮᱱᱟ᱾ ᱫᱚᱠᱟᱱ ᱪᱟᱞᱟᱣ ᱵᱟᱲᱟ ᱠᱟᱛᱮ ᱯᱷᱤᱨ ᱚᱱᱠᱟ ᱥᱚᱱᱫᱷᱟ ᱤᱱᱠᱟᱹ 4ᱴᱟ ᱵᱟᱝ ᱫᱚ 5ᱴᱟ ᱫᱤᱠ ᱠᱚ ᱟᱵᱟᱨ ᱠᱚ ᱦᱮᱡ ᱮᱱᱟ᱾ ᱦᱮᱡ ᱠᱟᱛᱮ ᱠᱚ ᱢᱮᱛᱟᱹᱧ ᱠᱟᱱᱟ ᱟᱵᱟᱨ ᱡᱮ ᱵᱟᱝ, ᱟᱨᱦᱚᱸ ᱦᱚᱲ ᱫᱚᱠᱚ ᱡᱟᱹᱥᱛᱤ ᱜᱮᱭᱟ ᱟᱯᱮ ᱟᱛᱳ ᱨᱮᱱ ᱫᱚ᱾ ᱛᱟᱦᱚᱞᱮ ᱟᱨᱦᱚᱸᱧ ᱠᱩᱞᱤ ᱠᱮᱫ ᱠᱚᱣᱟ, ᱟᱨᱦᱚᱸ ᱛᱤᱱᱟᱹᱜ ᱦᱚᱲ? ᱞᱟᱹᱭ ᱟᱹᱫᱤᱧᱟ ᱠᱚ ᱡᱮ ᱱᱚᱰᱮ ᱢᱤᱫᱴᱮᱡ ᱢᱟᱱᱮ ᱥᱚᱧᱡᱚᱭ ᱵᱚᱠᱚᱛ ᱛᱮ ᱢᱤᱫᱴᱮᱡ ᱠᱚᱲᱟ ᱢᱮᱱᱟᱭᱟ, ᱧᱩᱛᱩᱢ ᱛᱟᱭ ᱪᱮᱫ ᱠᱟ ᱧᱩᱛᱩᱢ ᱛᱟᱭ, ᱠᱟᱹᱥᱤ ᱧᱩᱛᱩᱢ ᱛᱟᱭ ᱩᱱᱤ ᱠᱚᱲᱟᱣᱟᱜ ᱧᱩᱛᱩᱢ᱾ ᱩᱱᱤ ᱠᱚ ᱞᱟᱹᱭ ᱟᱹᱫᱤᱧᱟ, ᱟᱨ ᱱᱚᱰᱮ ᱢᱤᱫᱴᱮᱡ ᱥᱩᱵᱤᱱ ᱧᱩᱛᱩᱢ ᱠᱚᱲᱟ ᱠᱚ᱾ ᱛᱟᱦᱚᱞᱮ ᱯᱩᱱ ᱦᱚᱲ ᱠᱚ ᱦᱩᱭᱱᱟ᱾ ᱛᱮ ᱩᱱᱠᱩ ᱠᱚᱴᱷᱮᱱ ᱩᱱᱠᱩ ᱫᱚᱦᱚ ᱵᱟᱲᱟ ᱠᱟᱛᱮ ᱜᱮ ᱤᱧ ᱫᱚᱧ ᱪᱟᱞᱟᱣ ᱮᱱᱟ ᱡᱮ ᱩᱱᱠᱩ ᱠᱚᱣᱟᱜ ᱚᱲᱟᱜ ᱡᱮ ᱱᱚᱝᱠᱟ ᱱᱚᱝᱠᱟ ᱡᱮ ᱠᱚᱲᱟ ᱜᱤᱫᱽᱨᱟᱹ ᱠᱚ ᱵᱟᱹᱲᱤᱡ ᱠᱟᱜ ᱛᱟᱵᱚᱱᱟ, ᱢᱟ ᱛᱟᱦᱚᱞᱮ ᱜᱟᱞᱢᱟᱨᱟᱣ ᱵᱚᱱ ᱫᱩᱲᱩᱵᱚᱜᱼᱟ ᱥᱮ ᱵᱚᱱ ᱪᱮᱫ ᱞᱮᱠᱟ ᱵᱚᱱ ᱢᱤᱴᱤᱝᱟ, ᱚᱱᱟ ᱵᱤᱥᱚᱭ ᱛᱮ᱾ ᱟᱨ ᱠᱷᱟᱡ ᱵᱚᱱ ᱫᱩᱲᱩᱵ ᱞᱮᱱᱠᱷᱟᱡ ᱫᱚ ᱵᱟᱛᱨᱟᱣ ᱠᱚᱜᱼᱟ᱾ ᱩᱱᱫᱚ ᱚᱱᱠᱟ ᱚᱲᱟᱜ ᱠᱚᱣᱟ ᱟᱛᱳ ᱠᱚᱨᱮᱱ ᱠᱚᱭᱮᱠᱴᱤ ᱦᱚᱲ᱾ ᱛᱮ ᱚᱱᱛᱮ ᱠᱷᱚᱡ ᱞᱟᱹᱭ ᱵᱟᱲᱟ ᱠᱟᱛᱮ ᱱᱩᱠᱩ ᱟᱵᱟᱨ ᱠᱚ ᱪᱟᱞᱟᱣ ᱮᱱᱟ᱾ ᱪᱟᱞᱟᱣ ᱵᱟᱲᱟ ᱠᱟᱛᱮ ᱛᱟᱨᱯᱚᱨᱮ ᱚᱱᱟ ᱠᱚ ᱯᱟᱥᱱᱟᱣ ᱵᱟᱲᱟᱭᱮᱱᱟ ᱦᱚᱲ ᱠᱚᱴᱷᱮᱡ᱾ ᱛᱟᱭᱚᱢ ᱛᱮ ᱟᱞᱮ ᱦᱚᱸ ᱧᱤᱫᱟᱹ ᱞᱮ ᱪᱟᱞᱟᱣ ᱮᱱᱟ, ᱤᱧ ᱟᱨ ᱢᱤᱫᱴᱮᱱ ᱵᱟᱨᱭᱟ ᱠᱚᱲᱟ ᱞᱤᱧ ᱪᱟᱞᱟᱣ ᱮᱱᱟ ᱩᱱᱠᱩ ᱴᱷᱮᱡ, ᱡᱮ ᱢᱟ ᱜᱟᱞᱢᱟᱨᱟᱣ ᱵᱚᱱ ᱫᱩᱲᱩᱵᱚᱜᱼᱟ, ᱛᱟᱦᱚᱞᱮ ᱱᱤᱭᱟᱹ ᱠᱚ ᱵᱤᱥᱚᱭ ᱛᱮ ᱜᱤᱫᱽᱨᱟᱹ ᱠᱚ ᱵᱟᱹᱲᱤᱡ ᱟᱠᱟᱫᱟ᱾ ᱛᱮ ᱩᱱᱠᱩ ᱴᱷᱮᱡ ᱪᱟᱞᱟᱣ ᱠᱟᱛᱮ ᱠᱩᱲᱤ ᱡᱚᱱᱟᱜ ᱟᱡ ᱵᱟᱵᱟᱭ ᱢᱮᱱᱫᱟ ᱡᱮ ᱫᱩᱲᱩᱵ ᱴᱩᱲᱩᱵ ᱵᱟᱝ ᱦᱩᱭᱩᱜᱼᱟ, ᱰᱟᱭᱨᱮᱠᱴ ᱞᱮ ᱠᱮᱥᱟ᱾ ᱤᱱᱟᱹᱛᱮ ᱟᱨ ᱪᱮᱫ ᱡᱳᱨ ᱵᱮᱵᱚᱥᱛᱷᱟ ᱦᱚᱸ ᱵᱟᱝ ᱦᱩᱭ ᱞᱮᱱᱟ ᱚᱸᱰᱮ ᱦᱚᱸ᱾ ᱤᱱᱟᱹᱜᱮ ᱤᱧᱟᱹᱜ ᱠᱟᱛᱷᱟ ᱫᱚ ᱵᱟᱰᱟᱭ ᱯᱮ᱾ ᱢᱟᱹᱡᱷᱤ ᱵᱟ, ᱱᱩᱠᱩ ᱡᱟᱦᱟᱸᱭ ᱵᱟᱹᱵᱩ ᱛᱟᱠᱚ ᱡᱚᱲᱤᱛᱚ ᱢᱮᱱᱛᱮ ᱢᱚᱱᱮᱭᱮᱫ ᱠᱚᱣᱟ, ᱠᱚ ᱢᱚᱱᱮᱭᱮᱫ ᱠᱚᱣᱟ ᱩᱱᱠᱩ ᱟᱨᱠᱤ, ᱱᱩᱠᱩᱣᱟᱜ ᱩᱢᱮᱨ ᱫᱚ ᱛᱤᱱᱟᱹᱜ ᱜᱟᱱ ᱦᱩᱭᱩᱜᱼᱟ ᱟᱨᱠᱤ? ᱪᱮᱫ ᱞᱮᱠᱟ ᱵᱚᱭᱚᱥ ᱛᱟᱠᱚ ᱱᱩᱠᱩ ᱠᱚᱣᱟᱜ? ᱱᱩᱠᱩᱣᱟᱜ ᱵᱚᱭᱚᱥ ᱢᱮᱱᱟᱜᱼᱟ, ᱢᱤᱫᱴᱮᱡ ᱢᱮᱱᱟᱭᱟ ᱠᱚᱲᱟ ᱡᱷᱟᱱᱟ ᱫᱚ ᱚᱱᱠᱟ 28 ᱵᱚᱪᱷᱚᱨ, 22 ᱵᱚᱪᱷᱚᱨ ᱢᱤᱫᱴᱮᱡ ᱢᱮᱱᱟᱭᱟ, ᱟᱨ ᱢᱤᱫᱴᱮᱡ ᱢᱮᱱᱟᱭᱟ ᱚᱱᱠᱟ 23 ᱵᱚᱪᱷᱚᱨ ᱜᱟᱱ, ᱟᱨ ᱢᱤᱫᱴᱮᱡ ᱢᱮᱱᱟᱭᱟ ᱠᱟᱹᱴᱤᱡ ᱢᱟᱹᱪᱷᱤ ᱠᱚᱲᱟ ᱢᱮᱱᱟᱭᱟ, ᱱᱚᱰᱮ ᱢᱮᱱᱟᱭᱟ ᱤᱱᱠᱟ 12 ᱵᱚᱪᱷᱚᱨ ᱞᱮᱠᱟ, ᱦᱚᱭᱛᱳ 12-13 ᱵᱚᱪᱷᱚᱨ ᱦᱩᱭᱩᱜᱼᱟ ᱵᱚᱭᱚᱥ᱾ ᱰᱟᱺᱜᱩᱣᱟᱹ ᱠᱚᱲᱟ ᱫᱚ ᱡᱚᱛᱚ ᱫᱚ ᱵᱟᱝ ᱠᱟᱱᱟ ᱠᱚ, ᱢᱟᱱᱮ ᱵᱟᱨᱭᱟ ᱢᱮᱱᱟᱜ ᱠᱤᱱᱟ ᱵᱟᱹᱦᱩ ᱡᱚᱝ ᱠᱚᱲᱟ, ᱩᱱᱤ ᱢᱤᱫᱴᱮᱡ ᱡᱳᱜᱮᱥ ᱧᱩᱛᱩᱢ ᱠᱚᱲᱟ, ᱩᱱᱤ ᱠᱟᱱᱟᱭ ᱵᱟᱹᱦᱩ ᱡᱚᱝ ᱠᱚᱲᱟ, ᱟᱨᱦᱚᱸ ᱚᱸᱰᱮ ᱢᱤᱫᱴᱮᱡ ᱧᱩᱛᱩᱢ ᱨᱚᱵᱤᱱᱫᱨᱚᱱᱟᱛᱷ ᱠᱚ ᱢᱮᱛᱟᱭ ᱠᱟᱱᱟ, ᱩᱱᱤ ᱠᱚ ᱢᱮᱛᱟᱭᱟ, ᱩᱱᱤ ᱦᱚᱸ ᱵᱟᱹᱦᱩ ᱡᱚᱝ ᱠᱚᱲᱟ ᱠᱟᱱᱟᱭ᱾ ᱟᱨ ᱵᱟᱨᱭᱟ ᱠᱚᱲᱟ, ᱢᱟᱱᱮ ᱪᱷᱚ ᱡᱚᱱ ᱠᱚᱛᱮ ᱠᱚ ᱞᱟᱹᱭᱮᱫ ᱠᱚᱣᱟ, ᱪᱷᱚ ᱡᱚᱱ ᱨᱮᱢᱟ ᱢᱤᱫᱴᱮᱡ ᱫᱚ ᱪᱟᱞᱟᱣ ᱦᱩᱭᱱᱟ ᱦᱟᱱᱛᱮ ᱵᱟᱹᱭᱥᱟᱹᱠᱷ ᱠᱩᱸᱰᱤ ᱥᱮᱱᱤᱡ ᱠᱚᱲᱟ ᱠᱟᱱᱟᱭ, ᱟᱨ ᱢᱤᱫᱴᱮᱡ ᱫᱚ ᱦᱟᱱᱟ ᱫᱚᱞᱵᱟᱲᱤ ᱥᱮᱱᱤᱡ ᱠᱟᱱᱟᱭ ᱦᱟᱱᱛᱮ᱾ ᱟᱫᱚ ᱩᱱᱠᱤᱱᱟᱜ ᱫᱚ ᱤᱱᱟᱹᱜ ᱫᱚ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱞᱮ ᱟᱹᱛᱩ ᱨᱮᱱ ᱨᱮᱭᱟᱜ ᱫᱚ ᱩᱱᱠᱩ ᱯᱩᱱ ᱦᱚᱲᱟᱜ ᱧᱩᱛᱩᱢ ᱜᱮ ᱢᱟᱱᱮᱧ ᱞᱟᱹᱭ ᱫᱟᱲᱮᱭᱟᱜ ᱠᱟᱱᱟ ᱤᱧ᱾ ᱟᱫᱚ ᱱᱩᱠᱩ ᱠᱚᱣᱟᱜ ᱚᱲᱟᱜ ᱨᱮᱢ ᱪᱟᱞᱟᱣ ᱞᱮᱱᱟ, ᱱᱚᱣᱟ ᱟᱹᱛᱩ ᱨᱮᱦᱚᱸ ᱟᱯᱮ ᱟᱢᱨᱮᱱ ᱡᱮᱢᱚᱱ ᱥᱟᱯᱟᱵ ᱯᱮ ᱟᱨᱠᱤ, ᱡᱮᱢᱚᱱ ᱢᱟᱹᱡᱷᱤ ᱨᱮᱱ ᱫᱚ ᱜᱚᱰᱮᱛ ᱠᱚ ᱛᱟᱦᱮᱱᱟ, ᱯᱟᱨᱟᱱᱤᱠ ᱠᱚ ᱛᱟᱦᱮᱱᱟ, ᱩᱱᱠᱩ ᱠᱚ ᱟᱛᱮᱢ ᱫᱩᱲᱩᱵ ᱞᱮᱱᱟ? ᱦᱮᱸ᱾ ᱫᱩᱲᱩᱵ ᱠᱟᱛᱮ ᱟᱫᱚ ᱱᱚᱜᱼᱚ ᱱᱩᱠᱩᱣᱟᱜ ᱵᱚᱭᱟᱱ ᱨᱮ ᱪᱮᱫ ᱠᱚ ᱞᱟᱹᱭ ᱠᱟᱫᱟ? ᱱᱩᱠᱩ ᱠᱚ ᱜᱚᱛᱟᱣ ᱟᱠᱟᱱᱟ, ᱚᱱᱟ ᱚᱱᱠᱟ ᱠᱚ ᱵᱟᱹᱲᱤᱡ ᱠᱚ ᱠᱟᱹᱢᱤ ᱠᱟᱫᱟ ᱢᱮᱱᱛᱮ ᱠᱚ ᱜᱚᱛᱟᱣ ᱟᱠᱟᱱᱟ ᱥᱮ? ᱵᱟᱝ, ᱩᱱᱠᱩ ᱥᱚᱸᱜᱮ ᱫᱚ ᱠᱳᱱᱳ ᱧᱟᱯᱟᱢ ᱵᱟᱝ ᱦᱩᱭ ᱞᱮᱱᱟ᱾ ᱤᱱᱟᱹ ᱵᱚᱞᱮ ᱥᱮᱛᱟᱜ ᱫᱷᱟᱹᱵᱤᱡ ᱰᱮᱴ ᱛᱟᱦᱮᱸ ᱠᱟᱱ ᱛᱟᱞᱮᱭᱟ, ᱟᱞᱮ ᱢᱮᱱ ᱥᱮᱛᱟᱜ ᱵᱚᱱ ᱜᱟᱞᱢᱟᱨᱟᱣᱟ, ᱮᱱ ᱦᱤᱞᱳᱜ ᱫᱚ ᱦᱟᱺᱰᱤ ᱠᱚᱠᱚ ᱧᱩ ᱵᱟᱲᱟ ᱟᱠᱟᱫ ᱛᱟᱦᱮᱱᱟ, ᱚᱱᱟ ᱠᱷᱟᱹᱛᱤᱨ ᱛᱮ ᱜᱟᱞᱢᱟᱨᱟᱣ ᱚᱱᱠᱟ ᱵᱟᱝ ᱦᱩᱭᱩᱜᱼᱟ᱾ ᱢᱮᱞᱟ ᱫᱚᱥᱟᱨ ᱦᱤᱞᱳᱜ ᱠᱟᱱᱟ᱾ ᱛᱮ ᱚᱱᱟ ᱠᱷᱟᱹᱛᱤᱨ ᱛᱮ ᱰᱮᱴ ᱞᱤᱫᱟᱹᱧ ᱵᱚᱞᱮ ᱜᱟᱯᱟ ᱥᱮᱛᱟᱜ ᱵᱚᱱ ᱫᱩᱲᱩᱵ ᱠᱟᱛᱮ ᱵᱚᱱ ᱜᱟᱞᱢᱟᱨᱟᱣᱟ᱾ ᱛᱟᱦᱚᱞᱮ ᱱᱩᱠᱩ ᱠᱚᱲᱟ ᱠᱚᱢᱟ ᱛᱟᱭᱚᱢ ᱛᱮ ᱩᱱ ᱦᱤᱞᱳᱜ ᱧᱤᱫᱟᱹ ᱜᱮᱠᱚ ᱤᱫᱤ ᱠᱮᱫ ᱠᱚᱣᱟ, ᱩᱱᱠᱩ ᱥᱚᱸᱜᱮ ᱫᱩᱲᱩᱵ ᱧᱟᱯᱟᱢ ᱜᱮ ᱵᱟᱝ ᱦᱩᱭ ᱞᱮᱱᱟ ᱢᱚᱡᱽ ᱛᱮ᱾ ᱢᱟᱱᱮ ᱟᱵᱚᱱᱟᱜ, ᱢᱟᱱᱮ ᱟᱯᱮᱭᱟᱜ ᱟᱛᱳ ᱨᱮ ᱵᱟᱯᱮ ᱫᱩᱲᱩᱵ ᱠᱟᱱᱟ? ᱵᱟᱝ, ᱠᱚᱲᱟ ᱢᱟᱠᱚ ᱤᱫᱤ ᱠᱮᱫ ᱠᱚ, ᱛᱟᱛᱮ ᱦᱟᱹᱭ ᱪᱷᱟᱹᱭ ᱨᱟᱠᱟᱵ ᱮᱱᱟ, ᱫᱤᱦᱟᱹᱞ ᱠᱚ ᱤᱫᱤ ᱠᱮᱫ ᱠᱚᱣᱟ᱾ ᱟᱨ ᱥᱮᱛᱟᱜ ᱫᱷᱟᱹᱵᱤᱡ ᱫᱩᱲᱩᱵ ᱨᱮᱭᱟᱜ ᱠᱟᱛᱷᱟ ᱛᱟᱦᱮᱸ ᱠᱟᱱᱟ ᱚᱱᱠᱟ᱾ ᱢᱟᱹᱡᱷᱤ ᱵᱟᱵᱟ, ᱟᱨ ᱢᱤᱫᱴᱟᱝ ᱠᱟᱛᱷᱟ, ᱛᱮᱦᱮᱧ ᱫᱤᱥᱚᱢ ᱫᱩᱱᱤᱭᱟᱹ ᱨᱮᱱ ᱦᱚᱲ ᱠᱚ ᱧᱮᱞ ᱢᱮᱭᱟ, ᱱᱚᱣᱟ ᱠᱚ ᱯᱮᱭᱟ ᱯᱩᱱᱭᱟ ᱢᱤᱰᱤᱭᱟ ᱛᱟᱞᱟᱛᱮ᱾ ᱟᱵᱚᱱᱟᱜ ᱥᱟᱱᱛᱟᱲ ᱥᱟᱶᱛᱟ ᱨᱮ ᱱᱚᱝᱠᱟᱱ ᱜᱷᱚᱴᱚᱱᱟ ᱠᱚᱫᱚ ᱢᱟᱲᱟᱝ ᱫᱚ ᱵᱟᱝ ᱧᱮᱞ ᱠᱟᱱᱟ᱾ ᱵᱟᱝ ᱱᱚᱜᱼᱚᱭ ᱡᱮ ᱡᱩᱢᱤᱫ ᱠᱟᱛᱮ ᱢᱤᱫᱴᱟᱝ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱥᱮ ᱵᱟᱹᱦᱩᱲᱤᱭᱟᱹ ᱪᱮᱛᱟᱱ ᱱᱟᱦᱟᱪᱟᱨ, ᱟᱢ ᱢᱤᱫᱴᱟᱝ ᱢᱟᱹᱡᱷᱤ ᱵᱟᱵᱟ ᱠᱟᱱ ᱛᱟᱵᱚᱱᱟᱢ, ᱚᱠᱟ ᱢᱮᱫ ᱛᱮᱢ ᱧᱮᱞ ᱮᱫᱟ ᱱᱚᱜᱼᱚᱭ ᱥᱟᱱᱛᱟᱲ ᱥᱟᱶᱛᱟ ᱨᱮᱱ ᱜᱤᱫᱽᱨᱟᱹ ᱠᱚᱦᱚᱸ ᱥᱮ ᱠᱩᱲᱤ ᱜᱤᱫᱽᱨᱟᱹ ᱠᱚᱲᱟ ᱜᱤᱫᱽᱨᱟᱹ ᱠᱚᱦᱚᱸ ᱱᱚᱝᱠᱟᱱ ᱜᱷᱚᱴᱚᱱᱟ ᱠᱚ ᱜᱷᱚᱴᱟᱣ ᱮᱫᱟ? ᱪᱮᱫ ᱮᱢ ᱢᱚᱱᱮᱭᱮᱫᱟ, ᱱᱚᱣᱟ ᱫᱚ ᱵᱟᱹᱲᱤᱡ ᱠᱚ ᱠᱟᱹᱢᱤᱭᱮᱫᱟ ᱥᱮ ᱱᱟᱯᱟᱭ ᱠᱚ ᱠᱟᱹᱢᱤᱭᱮᱫᱟ? ᱱᱤᱭᱟᱹ ᱵᱟᱹᱲᱤᱡ ᱜᱮ ᱧᱮᱞ ᱴᱷᱤᱠᱚᱜ ᱠᱟᱱᱟ᱾ ᱱᱤᱭᱟᱹ ᱡᱤᱱᱤᱥ ᱫᱚ ᱢᱤᱫᱴᱮᱡ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱞᱮᱱᱠᱷᱟᱱ ᱫᱚ ᱵᱟᱹᱲᱤᱡ ᱜᱮ ᱥᱟᱵᱚᱜᱼᱟ᱾ ᱟᱨ ᱢᱤᱫᱴᱟᱝ ᱠᱟᱛᱷᱟ, ᱱᱟᱦᱟᱜ ᱡᱩᱜᱽ ᱨᱮ ᱱᱚᱜᱼᱚᱭ ᱡᱮ ᱠᱩᱲᱤ ᱜᱤᱫᱽᱨᱟᱹ ᱠᱚ ᱢᱟᱱᱮ ᱧᱤᱫᱟᱹ ᱧᱩᱛᱟᱹ ᱦᱟᱱᱛᱮ ᱱᱟᱛᱮ ᱠᱚ ᱪᱟᱞᱟᱜ ᱠᱟᱱᱟ, ᱱᱟᱱᱟ ᱦᱩᱱᱟᱹᱨ ᱮᱱᱮᱡ ᱨᱮ, ᱯᱚᱨᱚᱵᱽ ᱨᱮ, ᱡᱟᱦᱟᱱᱟᱜ ᱠᱚᱨᱮ᱾ ᱟᱨ ᱱᱚᱜᱼᱚ ᱱᱚᱰᱮ ᱡᱟᱦᱟᱱᱟᱜ ᱟᱢᱟᱜ ᱞᱟᱹᱭ ᱛᱮᱱᱟᱜ ᱢᱮᱱᱟᱜᱼᱟ? ᱱᱚᱜᱼᱚᱭ ᱡᱮ ᱟᱭᱳ ᱵᱟᱵᱟ ᱦᱚᱸᱠᱚ ᱦᱮᱣᱞᱚᱜ ᱠᱟᱱ ᱜᱮᱭᱟ, ᱡᱮ ᱤᱭᱟᱹ ᱢᱟᱱᱮ ᱟᱭᱳ ᱵᱟᱵᱟ ᱫᱚ ᱪᱮᱫ ᱞᱮᱠᱟᱧ ᱞᱟᱹᱭᱟ, ᱚᱱᱟ ᱫᱚ ᱠᱟᱛᱷᱟ ᱦᱩᱭᱩᱜ ᱠᱟᱱᱟ, ᱚᱠᱚᱭ ᱫᱚᱠᱚ ᱪᱟᱞᱟᱜ ᱠᱟᱱᱟ ᱢᱮᱞᱟ ᱪᱷᱟᱛᱟ, ᱫᱟᱬᱟᱱ ᱠᱟᱱ ᱜᱮᱭᱟ ᱠᱚ᱾ ᱟᱨ ᱱᱤᱭᱟᱹ ᱫᱚ ᱜᱚᱜᱚ ᱵᱟᱵᱟ ᱴᱷᱮᱡ ᱠᱟᱱᱟ᱾ ᱱᱤᱛᱚᱜ ᱡᱩᱫᱤ ᱩᱱᱤ ᱨᱮᱱ ᱟᱡ ᱨᱮᱱ ᱜᱤᱫᱽᱨᱟᱹ ᱡᱩᱫᱤ ᱢᱚᱡᱽ ᱛᱮ ᱩᱱᱤ ᱡᱩᱫᱤ ᱵᱟᱭ ᱧᱮᱞ ᱫᱟᱲᱮᱣᱟᱭ ᱠᱷᱟᱡ ᱥᱮ ᱢᱚᱡᱽ ᱛᱮ ᱵᱟᱭ ᱤᱭᱟᱹ ᱫᱟᱲᱮᱣᱟᱭ ᱠᱷᱟᱡ, ᱱᱤᱭᱟᱹ ᱫᱚ ᱩᱱᱠᱩᱣᱟᱜ ᱚᱲᱟᱜ ᱨᱮ ᱯᱷᱮᱢᱤᱞᱤ ᱵᱮᱯᱟᱨ ᱠᱟᱱᱟ᱾ ᱱᱤᱭᱟᱹ ᱠᱚ ᱵᱤᱥᱚᱭ ᱛᱮᱢᱟ ᱤᱧ ᱫᱚ ᱚᱱᱠᱟ ᱵᱟᱹᱧ ᱨᱚᱲ ᱫᱟᱲᱮᱭᱟᱜ ᱠᱟᱱᱟ, ᱪᱮᱫᱟᱜ ᱡᱮ ᱱᱤᱡᱮᱨᱮᱱ ᱜᱤᱫᱽᱨᱟᱹ ᱡᱩᱫᱤ ᱰᱟᱱᱴᱟᱣ ᱠᱚ ᱦᱩᱭᱩᱜᱼᱟ, ᱪᱮᱫ ᱞᱮᱠᱟ ᱵᱟᱝ ᱞᱮᱠᱟ, ᱠᱚᱲᱟ ᱠᱟᱱᱮ ᱠᱩᱲᱤ ᱠᱟᱱᱮ, ᱧᱮᱞ ᱫᱟᱵᱚᱱ ᱫᱤᱥᱚᱢ᱾ ᱵᱟᱰᱟᱭ ᱥᱟᱱᱟ ᱠᱚᱣᱟ, ᱱᱚᱜᱼᱚᱭ ᱡᱮ ᱦᱮᱣᱞᱚᱜ ᱜᱮᱭᱟ ᱠᱚ ᱟᱵᱚᱱᱟᱜ ᱥᱟᱱᱛᱟᱲ ᱥᱟᱶᱛᱟ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ, ᱟᱠᱚ ᱠᱩᱥᱤ ᱞᱮᱠᱟᱛᱮ ᱯᱟᱛᱟ ᱯᱚᱨᱚᱵᱽ ᱧᱤᱫᱟᱹ ᱠᱚ ᱪᱟᱞᱟᱜ ᱠᱟᱱᱟ, ᱟᱨ ᱚᱱᱟ ᱠᱷᱟᱹᱛᱤᱨ ᱜᱮ ᱱᱚᱝᱠᱟᱱ ᱫᱩᱨᱜᱷᱚᱴᱚᱱᱟ ᱠᱷᱟᱹᱞᱤ ᱟᱢᱟᱜ ᱱᱚᱣᱟ ᱩᱛᱛᱚᱨ ᱫᱤᱱᱟᱡᱽᱯᱩᱨ ᱥᱮ ᱫᱚᱠᱠᱷᱤᱱ ᱫᱤᱱᱟᱡᱽᱯᱩᱨ ᱡᱮᱞᱟ ᱥᱩᱢᱩᱝ ᱨᱮᱫᱚ ᱵᱟᱝ ᱦᱩᱭᱩᱜ ᱠᱟᱱᱟ, ᱜᱚᱴᱟ ᱥᱟᱱᱛᱟᱲ ᱟᱛᱳ ᱮᱞᱟᱠᱟ ᱠᱚᱨᱮ ᱜᱮ ᱱᱚᱣᱟ ᱦᱩᱭᱩᱜ ᱠᱟᱱᱟ᱾ ᱢᱤᱫᱴᱟᱝ ᱵᱮᱫᱷᱤ ᱞᱮᱠᱟ ᱵᱟᱢ ᱵᱩᱡᱷᱟᱹᱣᱮᱫᱼᱟ, ᱨᱳᱜᱽ ᱟᱡᱟᱨ ᱞᱮᱠᱟ? ᱱᱤᱭᱟᱹ ᱢᱤᱫᱴᱮᱡ ᱨᱳᱜᱽ ᱞᱮᱠᱟ ᱜᱮ ᱢᱟᱱᱮ ᱦᱩᱭ ᱠᱟᱱᱟ᱾ ᱢᱟᱱᱮ ᱟᱭᱢᱟ ᱡᱟᱭᱜᱟ ᱨᱮ ᱤᱧ ᱦᱚᱸᱧ ᱟᱸᱡᱚᱢ ᱵᱟᱲᱟᱭᱮᱫᱟ ᱱᱚᱝᱠᱟ ᱦᱩᱭᱩᱜ ᱠᱟᱱᱟ, ᱦᱟᱸᱰᱮ ᱦᱚᱸ ᱱᱚᱰᱮ ᱦᱩᱭᱩᱜ ᱠᱟᱱᱟ᱾ ᱚᱱᱮ ᱚᱱᱠᱟ ᱠᱷᱟᱹᱛᱤᱨ ᱛᱮ ᱱᱤᱡᱮ ᱜᱮ ᱵᱟᱹᱲᱤᱡ ᱵᱩᱡᱷᱟᱹᱜ ᱠᱟᱱᱟ ᱟᱸᱡᱚᱢ ᱛᱮᱦᱚᱸ, ᱡᱮ ᱱᱤᱭᱟᱹ ᱜᱮᱧ ᱢᱮᱱᱟ ᱡᱮ ᱪᱮᱫᱟᱜ ᱱᱤᱭᱟᱹ ᱡᱤᱱᱤᱥ ᱠᱚ ᱱᱚᱝᱠᱟ ᱵᱟᱹᱲᱤᱡ ᱫᱟ? ᱱᱤᱭᱟᱹ ᱦᱚᱸ ᱮᱴᱟᱜ ᱡᱟᱹᱛ ᱢᱟ ᱮᱴᱟᱜ ᱡᱟᱹᱛ ᱠᱚ ᱵᱟᱹᱲᱤᱡ ᱠᱟᱱ, ᱟᱵᱚ ᱦᱚᱲ ᱦᱚᱸᱵᱚᱱ ᱤᱭᱟᱹᱜ ᱠᱟᱱᱟ, ᱵᱟᱹᱲᱤᱡᱚᱜ ᱠᱟᱱᱟ᱾ ᱢᱟᱹᱡᱷᱤ ᱵᱟᱵᱟ, ᱟᱨ ᱢᱤᱫᱴᱟᱝ ᱠᱩᱠᱞᱤ, ᱩᱱᱤ ᱠᱩᱲᱤ ᱜᱤᱫᱽᱨᱟᱹ ᱯᱟᱦᱴᱟ ᱨᱮᱱ ᱡᱟᱦᱟᱸᱭ ᱠᱚ ᱦᱮᱡ ᱞᱮᱱᱟ, ᱩᱱᱠᱩ ᱟᱢ ᱪᱮᱫ ᱵᱚᱭᱟᱱ ᱠᱚ ᱮᱢᱟᱫ ᱢᱮᱭᱟ? ᱢᱟᱱᱮ ᱩᱱᱤ ᱠᱩᱲᱤ ᱜᱤᱫᱽᱨᱟᱹ ᱚᱠᱟ ᱠᱷᱚᱱ ᱩᱱᱠᱩ ᱠᱚ ᱥᱟᱵ ᱤᱫᱤ ᱠᱮᱫᱮᱭᱟ, ᱜᱚᱦᱚᱲ ᱤᱫᱤ ᱠᱮᱫᱮᱭᱟ, ᱜᱚᱜ ᱤᱫᱤ ᱠᱮᱫᱮᱭᱟ, ᱥᱮ ᱚᱲᱟᱜ ᱠᱷᱚᱱ ᱠᱚ ᱤᱫᱤ ᱠᱮᱫᱮᱭᱟ? ᱚᱱᱟ ᱪᱮᱫ ᱚᱱᱟ ᱨᱮᱭᱟᱜ ᱵᱮᱭᱟᱱ ᱫᱚ ᱵᱟᱠᱚ ᱮᱢ ᱟᱠᱟᱫᱤᱧᱟ ᱤᱧ ᱫᱚ ᱴᱳᱴᱟᱞ ᱫᱚ᱾ ᱠᱷᱟᱹᱞᱤ ᱮᱢᱱᱤ ᱠᱚ ᱦᱮᱡ ᱠᱟᱱᱟ, ᱦᱮᱡ ᱠᱟᱛᱮ ᱠᱚ ᱢᱟᱱᱮ ᱠᱚ ᱡᱟᱹᱵᱤᱫ ᱦᱚᱴᱚ ᱠᱟᱫᱟ ᱤᱧ ᱴᱷᱮᱱ᱾ ᱡᱮ ᱡᱟᱹᱵᱤᱫ ᱫᱚ ᱦᱩᱭᱩᱜ ᱠᱟᱱᱟ ᱡᱮ ᱟᱯᱮ ᱟᱛᱳ ᱨᱮᱱ ᱢᱟᱱᱮ ᱠᱚᱲᱟ ᱱᱚᱰᱮ ᱱᱩᱠᱩ ᱠᱚᱠᱚ ᱵᱟᱹᱲᱤᱡ ᱟᱠᱟᱫᱟ ᱱᱤᱭᱟᱹ ᱠᱚ ᱵᱤᱥᱚᱭ ᱛᱮ᱾ ᱟᱫᱚ ᱚᱠᱟ ᱨᱮᱠᱚ ᱵᱟᱹᱲᱤᱡ ᱠᱮᱫᱟ? ᱩᱱᱤ ᱚᱲᱟᱜ ᱨᱮᱠᱚ ᱤᱫᱤ ᱠᱮᱫᱮᱭᱟ ᱥᱮ? ᱚᱱᱟ ᱠᱚᱫᱚ ᱤᱧ ᱦᱚᱸ ᱵᱟᱹᱧ ᱠᱩᱞᱤ ᱠᱚᱣᱟ᱾ ᱛᱟᱭᱚᱢ ᱛᱮ ᱤᱧ ᱫᱚᱧ ᱢᱮᱱ ᱞᱮᱫᱟ ᱡᱮ ᱟᱯᱮ ᱨᱮᱱ ᱠᱚᱲᱟ ᱠᱟᱱᱟ ᱠᱚ, ᱛᱟᱭᱚᱢ ᱛᱮ ᱤᱧ ᱚᱱᱟᱛᱤᱧ ᱪᱟᱞᱟᱣ ᱦᱮᱡ ᱮᱱᱟ ᱩᱱᱠᱩ ᱠᱚᱴᱷᱮᱡ ᱚᱲᱟᱜ ᱴᱷᱮᱡ, ᱡᱮᱴᱟ ᱢᱟᱱᱮ ᱵᱟᱝ ᱡᱟᱱᱟᱣ ᱟᱠᱚ ᱠᱷᱟᱱ ᱦᱚᱸ ᱵᱟᱝ ᱵᱟᱛᱨᱟᱜ ᱠᱟᱱᱟ᱾ ᱚᱱᱟᱛᱤᱧ ᱡᱟᱱᱟᱣ ᱞᱟᱦᱟᱣᱟᱫ ᱠᱚᱣᱟ ᱡᱮ ᱱᱚᱝᱠᱟ ᱱᱚᱝᱠᱟ᱾ ᱫᱟᱨᱟᱭ ᱠᱟᱱ ᱫᱤᱱ ᱨᱮ ᱪᱮᱫ ᱞᱮᱠᱟᱱ ᱠᱟᱹᱢᱤ ᱦᱚᱨᱟᱢ ᱥᱟᱵᱟ ᱱᱚᱣᱟ ᱟᱛᱳ ᱨᱮ? ᱱᱤᱛᱚᱜ ᱢᱟ ᱯᱩᱞᱤᱥ ᱯᱨᱚᱥᱟᱥᱚᱱᱟᱜ ᱛᱤᱨᱮ ᱪᱟᱞᱟᱣ ᱮᱱᱟ᱾ ᱟᱵᱚᱱᱟᱜ ᱥᱟᱱᱛᱟᱲ ᱥᱚᱢᱟᱡᱽ ᱨᱮᱱᱟᱜ ᱱᱤᱭᱚᱢ ᱠᱟᱹᱱᱩᱱ ᱦᱤᱥᱟᱹᱵ ᱛᱮ ᱪᱮᱫ ᱞᱮᱠᱟᱱ ᱢᱟᱱᱮ ᱠᱟᱹᱢᱤ ᱦᱚᱨᱟ ᱯᱮ ᱥᱟᱵᱟ? ᱫᱟᱨᱟᱭ ᱠᱟᱱ ᱠᱟᱹᱢᱤ ᱦᱚᱨᱟ ᱥᱟᱵ ᱫᱚ ᱦᱩᱭᱩᱜ ᱠᱟᱱᱟ, ᱱᱤᱛᱚᱜ ᱫᱚ ᱟᱛᱳ ᱨᱮᱱ 10 ᱢᱮᱱᱟᱜ ᱠᱚᱛᱤᱧᱟ, ᱱᱩᱠᱩ ᱠᱚ ᱵᱤᱥᱚᱭ ᱛᱮ ᱫᱩᱲᱩᱵ ᱯᱟᱱᱛᱮ ᱠᱟᱛᱮ ᱠᱟᱹᱢᱤ ᱦᱚᱨᱟ ᱡᱟᱦᱟᱱᱟᱜ ᱪᱮᱫ ᱞᱮᱠᱟ ᱞᱮᱠᱷᱟᱱ ᱢᱚᱡᱚᱜᱼᱟ, ᱪᱮᱫ ᱞᱮᱠᱟ ᱞᱮᱠᱷᱟᱱ ᱵᱟᱝ ᱢᱚᱡᱚᱜᱼᱟ, ᱱᱩᱠᱩ ᱠᱚ ᱫᱩᱲᱩᱵ ᱯᱟᱱᱛᱮ ᱠᱟᱛᱮ ᱤᱧ ᱜᱟᱞᱢᱟᱨᱟᱣ ᱡᱩᱛ ᱠᱟᱛᱮ ᱠᱟᱹᱢᱤ ᱦᱚᱨᱟ ᱥᱟᱵ ᱦᱩᱭᱩᱜᱼᱟ᱾ ᱜᱟᱛᱮ ᱠᱚ, ᱟᱯᱮ ᱯᱮ ᱧᱮᱞ ᱠᱟᱜᱼᱟ ᱱᱚᱣᱟ ᱵᱷᱤᱰᱤᱭᱳ ᱨᱮ ᱡᱟᱦᱟᱸ ᱠᱚ ᱵᱟᱝ ᱵᱟᱲᱟᱭ ᱠᱟᱛᱷᱟ ᱠᱚ ᱱᱚᱣᱟ ᱵᱷᱤᱰᱤᱭᱳ ᱛᱟᱞᱟ ᱛᱮᱵᱚᱱ ᱥᱚᱫᱚᱨ ᱠᱮᱜᱼᱟ᱾ ᱡᱟᱦᱟᱸ ᱢᱟᱹᱡᱷᱤ ᱵᱟᱵᱟ, ᱱᱚᱰᱮᱱᱤᱡ ᱢᱟᱹᱡᱷᱤ ᱵᱟᱵᱟ ᱡᱟᱦᱟᱸ ᱠᱚᱭ ᱢᱮᱱ ᱠᱮᱜᱼᱟ, ᱡᱟᱦᱟᱸ ᱠᱚ ᱠᱟᱛᱷᱟ ᱟᱵᱚ ᱥᱳᱥᱟᱞ ᱢᱤᱰᱤᱭᱟ ᱨᱮ ᱮᱴᱟᱜ ᱮᱴᱟᱜ ᱨᱚᱠᱚᱢ ᱠᱟᱛᱮ ᱵᱚᱱ ᱟᱸᱡᱚᱢ ᱞᱮᱜᱼᱟ, ᱥᱮ ᱮᱴᱟᱜ ᱠᱚ ᱪᱮᱱᱮᱞ ᱨᱮ ᱱᱤᱭᱩᱡᱽ ᱠᱚᱨᱮ ᱠᱟᱹᱴᱤᱡ ᱠᱟᱹᱴᱤᱡ ᱦᱩᱰᱤᱧ ᱦᱩᱰᱤᱧ ᱡᱟᱦᱟᱸ ᱪᱮᱱᱮᱞ ᱠᱚᱨᱮ ᱟᱯᱞᱳᱰ ᱠᱟᱱᱟ ᱱᱚᱣᱟ ᱤᱫᱤ ᱠᱟᱛᱮ ᱠᱚᱱᱴᱮᱱᱴ ᱠᱚ ᱛᱮᱭᱟᱨ ᱠᱟᱜ ᱢᱮᱱᱛᱮ ᱚᱱᱟ ᱠᱚᱨᱮ ᱫᱚ ᱮᱴᱟᱜ ᱨᱚᱠᱚᱢ ᱠᱷᱚᱵᱚᱨ ᱠᱚᱵᱚᱱ ᱧᱟᱢ ᱠᱟᱜᱼᱟ᱾ ᱢᱮᱱᱛᱮ ᱛᱤᱦᱤᱧᱟᱜ ᱱᱚᱣᱟ ᱵᱷᱤᱰᱤᱭᱳ ᱨᱮ ᱠᱤᱱᱛᱩ ᱡᱟᱦᱟᱸ ᱥᱟᱹᱨᱤ ᱜᱷᱚᱴᱚᱱ ᱦᱩᱭ ᱠᱟᱱᱟ ᱚᱱᱟ ᱤᱫᱤ ᱠᱟᱛᱮ ᱠᱷᱚᱵᱚᱨ ᱠᱚᱵᱚᱱ ᱵᱟᱰᱟᱭ ᱧᱟᱢ ᱫᱟᱲᱮᱭᱟᱫᱟ᱾ ᱢᱮᱱᱠᱷᱟᱱ ᱱᱤᱛᱚᱝ ᱫᱤᱥᱚᱢ ᱛᱟᱞᱟ ᱨᱮ ᱫᱤᱥᱚᱢ ᱦᱚᱲ ᱴᱷᱮᱱ ᱱᱚᱣᱟ ᱜᱮ ᱠᱩᱠᱞᱤ ᱡᱟᱦᱟᱸ ᱠᱚ ᱫᱚᱦᱚ ᱟᱠᱟᱫ ᱚᱲᱟᱜ ᱨᱮᱱ ᱦᱚᱲ, ᱢᱮᱱᱠᱷᱟᱱ ᱤᱧᱟᱹᱜ ᱦᱚᱸ ᱢᱮᱱᱛᱮ ᱱᱚᱣᱟ ᱯᱟᱨᱥᱚᱱᱟᱞ ᱢᱤᱫᱴᱮᱱ ᱠᱩᱠᱞᱤ ᱛᱟᱦᱮᱱ ᱠᱟᱱᱟ ᱡᱮ ᱱᱩᱭ ᱢᱤᱫᱴᱮᱱ ᱥᱟᱱᱛᱟᱲ ᱛᱤᱨᱞᱟᱹ ᱪᱮᱛᱟᱱ ᱨᱮ ᱡᱟᱦᱟᱸ ᱱᱟᱦᱟᱪᱟᱨ ᱦᱩᱭ ᱠᱟᱱᱟ, ᱛᱚ ᱱᱩᱭᱟᱜ ᱡᱟᱦᱟᱸ ᱵᱷᱚᱵᱤᱥᱥᱚᱛ, ᱱᱩᱭ ᱵᱷᱚᱵᱤᱥᱥᱚᱛ ᱨᱮᱱᱟᱜ ᱢᱟᱱᱮ ᱢᱤᱫᱴᱮᱡ ᱵᱟᱹᱛᱤ ᱛᱮ ᱢᱟᱨᱥᱟᱞ ᱛᱮ ᱱᱤᱛ ᱫᱷᱟᱹᱵᱤᱡ ᱛᱮ ᱵᱟᱭ ᱧᱮᱞ ᱞᱮᱜᱼᱟᱭ, ᱡᱟᱦᱟᱸ ᱫᱚ ᱟᱹᱰᱤ ᱜᱟᱱ ᱩᱢᱮᱨ ᱟᱨᱦᱚᱸ ᱵᱟᱹᱠᱤ ᱛᱟᱦᱮᱸ ᱠᱟᱱ ᱛᱟᱭᱟ᱾ ᱟᱵᱚ ᱵᱚᱱ ᱵᱟᱰᱟᱭ ᱧᱟᱢ ᱠᱟᱜᱼᱟ ᱡᱮ ᱱᱩᱭᱟᱜ ᱩᱢᱮᱨ ᱫᱚ 17 ᱵᱚᱪᱷᱚᱨ ᱠᱮᱵᱚᱞ᱾ ᱛᱚ ᱱᱩᱭᱟᱜ ᱱᱚᱣᱟ ᱫᱷᱟᱹᱨᱛᱤ ᱡᱟᱠᱟᱛ ᱨᱮ ᱥᱮ ᱱᱚᱣᱟ ᱫᱷᱟᱹᱨᱛᱤ ᱯᱩᱨᱤ ᱨᱮ ᱧᱮᱧᱮᱞ ᱞᱮᱠᱟᱱ ᱟᱨᱦᱚᱸ ᱟᱭᱢᱟ ᱜᱚᱴᱟᱝ ᱡᱤᱱᱤᱥ ᱛᱟᱦᱮᱸ ᱠᱟᱱ ᱛᱟᱭᱟ᱾ ᱢᱮᱱᱠᱷᱟᱱ ᱱᱤᱛᱚᱜ ᱱᱚᱣᱟ ᱚᱠᱛᱚ ᱨᱮ ᱱᱚᱣᱟ ᱡᱟᱦᱟᱸ ᱩᱱᱤ ᱪᱮᱛᱟᱱ ᱨᱮᱠᱚ ᱱᱟᱦᱟᱪᱟᱨ ᱠᱮᱜᱼᱟ, ᱫᱤᱥᱚᱢ ᱛᱟᱞᱟᱨᱮ ᱱᱩᱭ ᱩᱠᱩ ᱟᱨ ᱩᱠᱩ ᱨᱮᱜᱮ ᱵᱚᱱ ᱫᱚᱦᱚᱭᱮᱫᱮ ᱠᱟᱱᱟ ᱥᱮ ᱛᱟᱦᱮᱱ ᱦᱩᱭᱩᱜ ᱠᱟᱱ ᱛᱟᱭᱟ᱾ ᱢᱮᱱᱠᱷᱟᱱ ᱱᱩᱭᱟᱜ ᱵᱷᱚᱵᱤᱥᱥᱚᱛ ᱥᱟᱢᱱᱮ ᱫᱤᱱ ᱨᱮ ᱡᱟᱦᱟᱸ ᱩᱡᱽᱡᱚᱞ ᱵᱷᱚᱵᱤᱥᱥᱚᱛ ᱛᱟᱦᱮᱸ ᱠᱟᱱ ᱛᱟᱭᱟ, ᱱᱚᱣᱟ ᱫᱚ ᱪᱮᱫ ᱪᱤᱠᱟᱹᱜᱼᱟ? ᱱᱚᱣᱟ ᱪᱮᱛᱟᱱ ᱨᱮ ᱟᱹᱰᱤ ᱢᱟᱨᱟᱝ ᱠᱩᱠᱞᱤ ᱤᱧ ᱫᱚᱦᱚᱭᱮᱫ ᱠᱟᱱᱟ᱾ ᱟᱯᱮ ᱜᱮ ᱱᱚᱣᱟ ᱤᱫᱤ ᱠᱟᱛᱮ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱱᱟ ᱜᱟᱛᱮ ᱠᱚ᱾ ᱟᱨᱦᱚᱸ ᱵᱚᱱ ᱧᱟᱯᱟᱢ ᱠᱟᱱᱟ ᱱᱮᱠᱥᱴ ᱵᱷᱤᱰᱤᱭᱳ ᱨᱮ᱾ ᱡᱩᱫᱤ ᱟᱨᱦᱚᱸ ᱡᱟᱦᱟᱸ ᱠᱚ ᱠᱟᱛᱷᱟ ᱠᱚ ᱨᱟᱠᱟᱵᱚᱜ ᱠᱟᱱᱟ, ᱱᱚᱣᱟ ᱠᱚ ᱤᱫᱤ ᱠᱟᱛᱮ ᱟᱨᱦᱚᱸ ᱟᱵᱚ ᱱᱟᱣᱟ ᱛᱮ ᱵᱷᱤᱰᱤᱭᱳ ᱵᱚᱱ ᱛᱮᱭᱟᱨᱟ᱾ ᱪᱚᱞᱚ, ᱠᱳᱭ ᱚᱥᱩᱵᱤᱫᱷᱟ ᱵᱟᱝ ᱠᱟᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾